ᱪᱤᱠᱤᱛᱥᱟ ᱥᱚᱝᱥᱛᱷᱟᱱ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱡᱚᱦᱟᱨ ᱥᱟᱱᱟᱢ ᱠᱚᱜᱮ, ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱮᱸᱰᱮᱠᱷᱟᱱ ᱠᱤᱪᱷᱩ ᱫᱤᱱ ᱦᱩᱭᱱᱟ, ᱟᱵᱚ ᱵᱚᱱ ᱧᱮᱞ ᱮᱫᱟ ᱢᱤᱫ ᱞᱮᱛᱟᱲ ᱢᱤᱫᱴᱟᱝ ᱠᱚᱱᱴᱨᱳᱵᱷᱟᱨᱥᱤ ᱟᱹᱰᱤ ᱡᱟᱹᱥᱛᱤ ᱨᱟᱠᱟᱵ ᱟᱠᱟᱱᱟ ᱚᱞᱪᱤᱠᱤ ᱵᱟᱵᱚᱫ᱾ ᱚᱞᱪᱤᱠᱤ ᱟᱯᱱᱟᱨᱟᱵᱚᱱ ᱥᱮ ᱵᱟᱵᱚᱱ ᱟᱯᱱᱟᱨᱟ? ᱚᱞᱪᱤᱠᱤ ᱚᱠᱚᱭ ᱠᱚᱠᱚ ᱟᱯᱱᱟᱨ ᱮᱫᱟ ᱟᱨ ᱚᱠᱚᱭ ᱠᱚᱫᱚ ᱵᱟᱝ ᱠᱚ ᱟᱯᱱᱟᱨ ᱮᱫᱟ, ᱱᱚᱣᱟ ᱵᱟᱵᱚᱫ ᱛᱮᱜᱮ ᱟᱹᱰᱤ ᱢᱟᱨᱟᱝ ᱢᱤᱫᱴᱟᱝ ᱨᱟᱯᱟᱪᱟᱜ ᱪᱟᱞᱟᱜ ᱠᱟᱱᱟ᱾ ᱟᱥᱚᱠᱟᱭᱛᱮ ᱱᱚᱣᱟ ᱨᱟᱯᱟᱪᱟᱜ ᱥᱤᱨᱡᱟᱹᱣ ᱟᱠᱟᱱᱟ ᱥᱟᱱᱛᱟᱲ ᱯᱟᱨᱜᱟᱱᱟ ᱨᱮ᱾ ᱟᱨ ᱱᱚᱣᱟ ᱥᱟᱱᱛᱟᱲ ᱯᱟᱨᱜᱟᱱᱟ ᱵᱟᱵᱚᱫ ᱛᱮ ᱛᱤᱦᱤᱧ ᱥᱟᱱᱟᱢ ᱴᱷᱟᱶ ᱨᱮᱜᱮ ᱧᱮᱞᱚᱜᱚᱜ ᱠᱟᱱᱟ ᱡᱮ ᱥᱟᱱᱛᱟᱲ ᱯᱟᱨᱜᱟᱱᱟ ᱨᱮ ᱡᱟᱦᱟᱸ ᱦᱩᱞᱥᱟᱹᱭ ᱦᱩᱭ ᱟᱠᱟᱱᱟ, ᱡᱮ ᱡᱟᱦᱟᱸᱭ ᱪᱤᱠᱤ ᱥᱟᱯᱳর্ᱴᱟᱨ ᱠᱚ ᱠᱟᱱᱟ ᱠᱚ, ᱩᱱᱠᱩ ᱠᱚᱣᱟᱜ ᱯᱩᱛᱲᱟᱹ ᱠᱚ ᱟᱛᱟᱨ ᱟᱠᱟᱫ ᱛᱟᱠᱚᱣᱟ, ᱥᱮ ᱡᱟᱦᱟᱸᱭ ᱪᱤᱠᱤ ᱥᱟᱯᱳর্ᱴᱟᱨ ᱠᱟᱱᱟ ᱠᱚ, ᱩᱱᱠᱩ ᱠᱚ ᱵᱤᱨᱳᱫᱷ ᱟᱠᱟᱫ ᱠᱚᱣᱟ᱾ ᱟᱨ ᱱᱚᱰᱮ ᱟᱸᱡᱚᱢ ᱟᱠᱟᱱᱟ ᱢᱤᱫᱴᱟᱝ ᱠᱟᱛᱷᱟ ᱡᱮ ᱚᱞᱪᱤᱠᱤ ᱱᱚᱰᱮ ᱢᱩᱨᱫᱟᱵᱟᱫᱽ, ᱟᱸᱡᱚᱢ ᱟᱠᱟᱱᱟ ᱚᱸᱰᱮ ᱡᱮ ᱫᱮᱵᱽᱱᱟᱜᱚᱨᱤ ᱞᱤᱯᱤ ᱡᱟᱦᱟᱸ ᱠᱟᱱᱟ, ᱚᱱᱟ ᱡᱤᱱᱫᱟᱵᱟᱫᱽ, ᱱᱚᱣᱟ ᱱᱟᱨᱟ ᱦᱚᱸ ᱚᱸᱰᱮ ᱠᱷᱚᱱ ᱟᱸᱡᱚᱢ ᱟᱠᱟᱱᱟ᱾ ᱮᱸᱰᱮᱠᱷᱟᱱ ᱨᱚᱯᱚᱲᱟᱵᱚᱱ ᱚᱱᱟ ᱵᱟᱵᱚᱫ ᱛᱮᱜᱮ, ᱢᱮᱱᱠᱷᱟᱱ ᱧᱮᱞᱟᱵᱚᱱ ᱢᱤᱫᱴᱟᱝ ᱚᱱᱟ ᱞᱟᱦᱟ ᱦᱩᱰᱤᱧ ᱢᱟᱪᱷᱟ ᱨᱮᱛᱮᱫ᱾ ᱚᱞᱪᱤᱠᱤ ᱥᱚᱝᱥᱛᱷᱟᱱ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱚᱞᱪᱤᱠᱤ ᱥᱚᱝᱥᱛᱷᱟᱱ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱚᱞᱪᱤᱠᱤ ᱥᱚᱝᱥᱛᱷᱟᱱ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱥᱮᱨᱢᱟ ᱯᱟᱨᱚᱢᱚᱜ ᱠᱟᱱᱟ, ᱢᱮᱱᱠᱷᱟᱱ ᱮᱱ ᱨᱮᱦᱚᱸ ᱥᱟᱱᱛᱟᱲ ᱥᱚᱢᱟᱡᱽ ᱨᱮᱭᱟᱜ ᱮᱯᱮᱨ ᱦᱮᱸᱰᱮᱡ ᱫᱚ ᱵᱟᱝ ᱪᱟᱵᱟ ᱟᱠᱟᱱᱟ᱾ ᱥᱟᱱᱛᱟᱲ ᱦᱚᱲ ᱠᱚ ᱚᱞ ᱵᱮᱞ ᱛᱟᱞᱟᱛᱮ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱯᱩᱛᱷᱤ ᱯᱟᱛᱷᱟᱢ ᱠᱚ ᱯᱟᱥᱱᱟᱣᱮᱫ ᱠᱟᱱᱟ᱾ ᱪᱮᱫ ᱞᱮᱠᱟᱨᱮ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱵᱩᱡᱷᱟᱹᱣᱟ ᱟᱨ ᱛᱟᱭᱚᱢ ᱨᱮ ᱵᱟᱝ ᱛᱟᱦᱮᱸ ᱠᱟᱛᱮ ᱚᱞ ᱯᱟᱲᱦᱟᱣ ᱛᱮᱠᱚ ᱞᱟᱦᱟᱜᱼᱟ, ᱟᱹᱠᱤᱞ ᱜᱮᱭᱟᱱ ᱛᱮᱠᱚ ᱞᱟᱦᱟᱜᱼᱟ, ᱚᱱᱟ ᱠᱟᱹᱢᱤ ᱨᱮ ᱠᱤᱪᱷᱩ ᱜᱟᱱ ᱦᱚᱲ ᱠᱚ ᱪᱷᱩᱴᱟᱹᱣ ᱟᱠᱟᱱᱟ ᱟᱨ ᱠᱤᱪᱷᱩ ᱜᱟᱱ ᱦᱚᱲ ᱫᱚ ᱩᱱᱠᱩ ᱡᱟᱛᱮ ᱠᱚ ᱚᱨ ᱛᱟᱭᱱᱚᱢ ᱠᱚᱢᱟ, ᱚᱱᱟᱛᱮ ᱠᱟᱴᱠᱚᱢ ᱞᱮᱠᱟ ᱠᱚ ᱨᱤᱢᱴᱟᱹ ᱠᱟᱛᱮ ᱠᱚ ᱚᱨ ᱯᱷᱮᱰᱮᱫ ᱠᱚᱣᱟ᱾ ᱚᱱᱠᱟ ᱜᱮ ᱢᱤᱫ ᱪᱤᱛᱟᱹᱨ ᱧᱮᱞ ᱮᱱᱟ, ᱡᱟᱦᱟᱸ ᱫᱚ ᱚᱞᱪᱤᱠᱤ ᱨᱮᱭᱟᱜ ᱠᱚ ᱵᱤᱨᱩᱫᱷ ᱮᱫ ᱠᱟᱱᱟ ᱫᱩᱢᱠᱟᱹ SKM ᱡᱮᱜᱮᱛ ᱵᱤᱨᱫᱟᱹᱜᱟᱲ ᱨᱮᱱ ᱯᱟᱹᱴᱷᱩᱣᱟᱹ ᱜᱤᱫᱽᱨᱟᱹ ᱠᱚ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱩᱱᱠᱩ ᱯᱟᱹᱴᱷᱩᱣᱟᱹ ᱜᱤᱫᱽᱨᱟᱹ ᱫᱚ ᱚᱞᱪᱤᱠᱤ ᱵᱟᱝ ᱠᱚ ᱠᱩᱥᱤᱭᱟᱜ ᱠᱟᱱᱟ᱾ ᱚᱞᱪᱤᱠᱤ ᱠᱚ ᱯᱟᱲᱦᱟᱣ ᱟᱠᱟᱫᱟ, ᱢᱮᱱᱠᱷᱟᱱ ᱪᱮᱫ ᱵᱟᱝ ᱠᱚ ᱞᱟᱹᱭ ᱦᱚᱪᱚᱭᱮᱫ ᱠᱟᱱ, ᱵᱮᱲᱵᱟᱜ ᱠᱟᱛᱷᱟ ᱠᱚ ᱵᱩᱡᱷᱟᱹᱣᱮᱫ ᱠᱟᱱᱟ, ᱚᱱᱟᱛᱮ ᱵᱟᱝ ᱴᱷᱤᱠ ᱠᱚ ᱵᱩᱡᱷᱟᱹᱣᱮᱫ ᱠᱟᱱᱛᱮ ᱥᱟᱱᱛᱟᱞ ᱯᱟᱨᱜᱟᱱᱟ ᱨᱮᱱ ᱥᱮ ᱰᱩᱢᱠᱟᱹ ᱨᱮᱱ ᱡᱟᱦᱟᱸᱭ ᱯᱟᱹᱴᱷᱩᱣᱟᱹ ᱜᱤᱫᱽᱨᱟᱹ ᱠᱚ, ᱩᱱᱠᱩ ᱫᱚ ᱚᱞᱪᱤᱠᱤ ᱡᱟᱛᱮ ᱰᱩᱢᱠᱟᱹ ᱨᱮ ᱟᱞᱚ ᱪᱟᱹᱞᱩᱜ ᱢᱟ, ᱡᱷᱟᱲᱠᱷᱚᱸᱰ ᱯᱚᱱᱚᱛ ᱨᱮ ᱟᱞᱚ ᱞᱟᱹᱜᱩᱜ ᱢᱟ, ᱚᱱᱟ ᱛᱮᱠᱚ ᱵᱤᱨᱩᱫᱷ ᱮᱫ ᱠᱟᱱᱟ᱾ ᱟᱨ ᱡᱟᱦᱟᱸᱭ ᱫᱩᱢᱠᱟᱹ ᱨᱮ ᱥᱮ ᱡᱷᱟᱲᱠᱷᱚᱸᱰ ᱨᱮ ᱚᱞᱪᱤᱠᱤ ᱠᱚ ᱯᱟᱥᱱᱟᱣᱮᱫ ᱠᱟᱱᱟ, ᱵᱷᱮᱜᱟᱨ ᱵᱷᱮᱜᱟᱨ ᱟᱛᱳ ᱴᱚᱞᱟ ᱠᱚᱨᱮ ᱠᱚ ᱪᱟᱞᱟᱜ ᱠᱟᱱᱟ, ᱥᱟᱱᱛᱟᱲ ᱦᱚᱲ ᱠᱚ ᱵᱩᱡᱷᱟᱹᱣ ᱠᱚ ᱠᱟᱱᱟ, ᱩᱱᱠᱩᱣᱟᱜ ᱯᱩᱛᱲᱟᱹ ᱦᱚᱸᱠᱚ ᱟᱛᱟᱨᱮᱫ ᱠᱟᱱᱟ ᱯᱟᱹᱴᱷᱩᱣᱟᱹ ᱜᱤᱫᱽᱨᱟᱹ ᱠᱚ᱾ ᱚᱞᱪᱤᱠᱤ ᱞᱤᱯᱤ ᱫᱚ ᱟᱞᱮ ᱵᱟᱞᱮ ᱠᱩᱥᱤᱭᱟᱜ ᱠᱟᱱᱟ, ᱪᱮᱫᱟᱜ ᱠᱤ ᱱᱚᱰᱮ ᱫᱚ ᱟᱹᱰᱤ ᱞᱟᱦᱟ ᱠᱷᱚᱱ ᱟᱞᱮ ᱮᱠᱮᱱ ᱫᱮᱣᱱᱟᱜᱽᱨᱤ ᱛᱮᱜᱮ ᱞᱮ ᱪᱮᱫ ᱟᱹᱜᱩ ᱠᱟᱜᱼᱟ ᱟᱨ ᱚᱱᱟ ᱜᱮᱞᱮ ᱵᱟᱰᱟᱭ ᱛᱮ ᱚᱱᱟ ᱜᱮᱞᱮ ᱥᱚᱢᱚᱨᱛᱷᱚᱠᱮᱫ ᱠᱟᱱᱟ᱾ ᱪᱮᱫᱟᱜ ᱠᱤ ᱚᱞᱪᱤᱠᱤ ᱫᱚ ᱮᱠᱫᱚᱢ ᱪᱮᱫ ᱦᱚᱸ ᱵᱟᱝ ᱧᱮᱞ ᱴᱷᱤᱠᱚᱜᱼᱟ, ᱚᱱᱟᱛᱮ ᱪᱮᱫ ᱦᱚᱸ ᱵᱟᱝ ᱵᱩᱡᱷᱟᱹᱜᱼᱟ᱾ ᱟᱨ ᱥᱮ ᱨᱚᱲ ᱠᱚᱨᱮ ᱦᱚᱸ ᱟᱹᱰᱤ ᱫᱩᱥᱨᱟ ᱜᱮ ᱵᱩᱡᱷᱟᱹᱜᱼᱟ, ᱡᱮ ᱯᱷᱮᱰᱚᱜ ᱨᱟᱠᱟᱵ ᱦᱚᱸ ᱠᱚ ᱢᱮᱱᱟ ᱟᱬᱜᱚᱱ ᱫᱟᱵᱚᱱ ᱥᱮ ᱟᱹᱵᱤᱱ ᱟᱹᱞᱤᱧ, ᱥᱮ ᱟᱨᱦᱚᱸ ᱠᱚ ᱢᱮᱱᱟ, ᱢᱤᱫ ᱦᱚᱲ ᱦᱚᱸ ᱜᱤᱫᱽᱨᱟᱹ ᱡᱮᱭᱥᱮ ᱠᱤ ᱞᱟᱹᱴᱩ ᱦᱚᱲᱮ ᱢᱮᱛᱟᱭᱟ, ᱩᱱᱤ ᱫᱚᱭ ᱢᱮᱛᱟᱭᱟ ᱟᱹᱵᱤᱱ ᱜᱮ᱾ ᱟᱫᱚ ᱚᱱᱠᱟ ᱫᱚ ᱵᱟᱝ ᱥᱟᱡᱟᱜ ᱠᱟᱱᱟ ᱱᱚᱣᱟ ᱥᱟᱱᱛᱟᱲ ᱯᱟᱨᱜᱟᱱᱟ ᱫᱚ᱾ ᱥᱩᱫ ᱥᱩᱫ ᱛᱮᱵᱚ ᱤᱱᱟᱹᱜ ᱫᱤᱱ ᱠᱷᱚᱱ ᱵᱚ ᱦᱮᱡ ᱠᱟᱱᱟ, ᱵᱚᱞᱮ ᱥᱩᱫ ᱜᱮᱵᱚ ᱨᱚᱲᱟ᱾ ᱟᱨ ᱡᱟᱦᱟᱱᱟᱜ ᱜᱮ ᱥᱩᱫ ᱜᱮ ᱦᱩᱭᱩᱜ ᱡᱟᱹᱨᱩᱲ ᱠᱟᱱᱟ ᱟᱵᱚ ᱥᱟᱱᱛᱟᱲ ᱯᱟᱨᱜᱟᱱᱟ ᱨᱮᱫᱚ᱾ ᱚᱱᱟᱛᱮ ᱚᱞᱪᱤᱠᱤ ᱫᱚᱵᱚ ᱵᱤᱨᱳᱫᱷᱮᱫ ᱠᱟᱱᱟ ᱟᱨ ᱵᱤᱨᱳᱫᱷ ᱦᱩᱭᱩᱜ ᱡᱟᱹᱨᱩᱲ ᱠᱟᱱ ᱜᱮᱭᱟ᱾ ᱯᱟᱹᱴᱷᱩᱣᱟᱹ ᱜᱤᱫᱽᱨᱟᱹ ᱠᱚᱣᱟᱜ ᱞᱟᱹᱭ, ᱚᱞᱪᱤᱠᱤ ᱛᱮ ᱡᱟᱦᱟᱸᱭ ᱠᱚ ᱚᱞ ᱯᱟᱲᱦᱟᱜᱼᱟ, ᱩᱱᱠᱩ ᱫᱚ ᱵᱟᱝᱢᱟ ᱵᱮᱲᱵᱟᱜ ᱠᱟᱛᱷᱟ ᱜᱮᱠᱚ ᱨᱚᱲᱟ᱾ ᱩᱱᱠᱩ ᱫᱚ ᱯᱩᱥᱴᱟᱹᱣ ᱥᱟᱹᱦᱤᱡ ᱠᱟᱛᱷᱟ ᱵᱟᱝ ᱠᱚ ᱨᱚᱲ ᱫᱟᱲᱮᱭᱟᱜᱼᱟ᱾ ᱚᱞᱪᱤᱠᱤ ᱛᱮ ᱡᱟᱦᱟᱸᱭ ᱯᱟᱲᱦᱟᱜᱼᱟ, ᱩᱱᱠᱩ ᱫᱚ ᱥᱟᱹᱜᱟᱹᱭ ᱵᱟᱝ ᱠᱚ ᱵᱟᱲᱟᱭᱟ᱾ ᱚᱞᱪᱤᱠᱤ ᱛᱮ ᱡᱟᱦᱟᱸᱭ ᱠᱚ ᱯᱟᱲᱦᱟᱜᱼᱟ, ᱩᱱᱠᱩ ᱫᱚ ᱥᱟᱱᱛᱟᱲ ᱥᱚᱢᱟᱡᱽ ᱨᱮᱭᱟᱜ ᱟᱹᱨᱤᱪᱟᱹᱞᱤ ᱦᱚᱸᱠᱚ ᱦᱤᱲᱤᱧ ᱩᱛᱟᱹᱨᱟ᱾ ᱱᱚᱜᱼᱚᱭ ᱱᱚᱝᱠᱟᱱ ᱟᱹᱰᱤ ᱜᱟᱱ ᱠᱟᱛᱷᱟ ᱜᱮ ᱯᱟᱹᱴᱷᱩᱣᱟᱹ ᱜᱤᱫᱽᱨᱟᱹ ᱠᱚ ᱨᱚᱲ ᱥᱚᱫᱚᱨ ᱟᱠᱟᱫᱟ᱾ ᱚᱱᱟᱛᱮ ᱩᱱᱠᱩ ᱯᱟᱹᱴᱷᱩᱣᱟᱹ ᱜᱤᱫᱽᱨᱟᱹ ᱫᱚ ᱚᱞᱪᱤᱠᱤ ᱠᱚ ᱵᱤᱨᱩᱫᱷᱮᱫ ᱠᱟᱱᱟ, ᱚᱞᱪᱤᱠᱤ ᱵᱟᱝ ᱠᱚ ᱠᱩᱥᱤᱭᱟᱜ ᱠᱟᱱᱟ ᱟᱨ ᱡᱷᱟᱲᱠᱷᱚᱸᱰ ᱯᱚᱱᱚᱛ ᱨᱮ ᱚᱞᱪᱤᱠᱤ ᱵᱟᱝ ᱠᱚ ᱦᱩᱭ ᱦᱚᱪᱚᱣᱟᱜᱼᱟ, ᱚᱱᱟ ᱨᱮᱭᱟᱜ ᱟᱹᱰᱤ ᱛᱮᱫ ᱜᱮ ᱵᱤᱨᱩᱫᱷ ᱠᱚ ᱥᱚᱫᱚᱨᱮᱫ ᱠᱟᱱᱟ᱾ ᱛᱮᱦᱮᱧ ᱱᱚᱣᱟ ᱚᱞᱪᱤᱠᱤ ᱞᱤᱯᱤ ᱵᱟᱵᱚᱫ ᱛᱮ ᱵᱤᱨᱳᱫᱷ ᱞᱮ ᱛᱤᱸᱜᱩ ᱟᱠᱟᱱᱟ᱾ ᱟᱨ ᱱᱚᱣᱟ ᱞᱟᱹᱜᱤᱫ ᱫᱚ ᱟᱞᱮ ᱟᱹᱰᱤ ᱠᱮᱴᱮᱡ ᱢᱚᱱᱮ ᱛᱮᱞᱮ ᱜᱚᱴᱟᱣ ᱠᱟᱫᱟ ᱡᱮ ᱟᱞᱮ ᱱᱚᱰᱮ ᱥᱟᱱᱛᱷᱟᱞ ᱯᱟᱨᱜᱟᱱᱟ ᱨᱮ ᱚᱞᱪᱤᱠᱤ ᱵᱟᱞᱮ ᱠᱩᱥᱤᱭᱟᱜᱼᱟ᱾ ᱟᱨ ᱱᱚᱣᱟ ᱫᱚ ᱱᱚᱣᱟ ᱤᱭᱟᱹ ᱛᱮᱞᱮ ᱢᱮᱱᱫᱟ, ᱪᱮᱫᱟᱜ ᱡᱮ ᱮᱱᱟᱱ ᱠᱷᱚᱡ ᱟᱞᱮ ᱡᱟᱱᱟᱢ ᱠᱷᱚᱡ ᱚᱠᱟᱴᱟᱜ ᱵᱷᱟᱥᱟ ᱞᱮ ᱪᱮᱫ ᱟᱠᱟᱫᱟ ᱟᱨ ᱞᱮ ᱨᱚᱲ ᱟᱹᱜᱩᱭᱮᱫ ᱠᱟᱱᱟ, ᱚᱱᱟ ᱪᱷᱟᱰᱟ ᱠᱟᱛᱮ ᱱᱤᱛᱚᱜ ᱱᱚᱣᱟ ᱵᱟᱞᱮ ᱟᱯᱱᱟᱨᱟ᱾ ᱡᱩᱫᱤ ᱱᱚᱝᱠᱟ ᱜᱮ ᱛᱟᱦᱮᱸ ᱠᱟᱱ ᱠᱷᱟᱡ ᱚᱞᱪᱤᱠᱤ ᱪᱮᱫᱟᱜ ᱩᱱᱟᱹᱜ ᱫᱤᱱ ᱫᱚ ᱪᱮᱫ ᱠᱚ ᱡᱟᱹᱯᱤᱫ ᱟᱠᱟᱫ ᱛᱟᱦᱮᱱᱟ? ᱪᱮᱫ ᱱᱤᱛᱚᱜ ᱜᱮ ᱱᱚᱣᱟ ᱚᱠᱛᱮ ᱨᱮᱱᱟᱜ 2023 ᱨᱮ ᱩᱱᱟᱹᱜ ᱫᱤᱱ ᱪᱟᱵᱟᱭᱮᱱᱟ ᱟᱨ ᱱᱤᱛᱚᱜ ᱚᱞᱪᱤᱠᱤ ᱠᱚ ᱡᱟᱱᱟᱢ ᱩᱰᱩᱠ ᱫᱟ, ᱥᱮ ᱱᱤᱛᱚᱜ ᱠᱚ ᱢᱮᱱᱫᱟ ᱵᱚᱞᱮ ᱱᱤᱛᱚᱜ ᱚᱞᱪᱤᱠᱤ ᱞᱟᱹᱜᱩ ᱦᱚᱱᱟ ᱪᱟᱦᱤᱭᱮ? ᱮᱱᱟᱱ ᱨᱮ ᱩᱱᱠᱩ ᱨᱮᱱ ᱯᱩᱨᱵᱚᱡᱽ ᱪᱮᱫᱟᱜ ᱵᱟᱠᱚ ᱤᱭᱟᱹ ᱞᱮᱫᱟ? ᱪᱮᱫ ᱞᱮᱠᱟ ᱟᱵᱚ ᱱᱤᱛᱚᱜ ᱵᱚᱱ ᱪᱮᱠᱟᱭᱮᱫ ᱠᱟᱱᱟ ᱡᱮ ᱟᱵᱚᱣᱟᱜ ᱚᱠᱟ ᱮᱱᱟᱱ ᱠᱷᱚᱱ ᱛᱟᱦᱮᱸ ᱠᱟᱱᱟ ᱚᱱᱟ ᱡᱤᱱᱤᱥ ᱟᱨ ᱱᱤᱛᱚᱜ ᱟᱵᱚ ᱚᱱᱟᱨᱮ ᱠᱟᱭᱚᱢ ᱢᱮᱱᱟᱜ ᱵᱚᱱᱟ᱾ ᱟᱨ ᱱᱤᱛᱚᱜ ᱱᱤᱭᱟᱹ ᱢᱚᱛᱚ ᱛᱮᱫᱚ ᱵᱟᱝ, ᱟᱵᱚ ᱵᱚᱱ ᱧᱮᱞ ᱞᱮᱠᱷᱟᱡ ᱵᱮᱭᱟᱱ ᱨᱮᱦᱚᱸ ᱟᱵᱚ ᱵᱚᱱ ᱧᱮᱞᱮᱫ ᱠᱟᱱᱟ ᱤᱝᱞᱤᱥ ᱨᱮᱦᱚᱸ ᱥᱮ ᱥᱟᱱᱛᱷᱟᱞᱤ ᱨᱮᱦᱚᱸ ᱥᱮ ᱮᱴᱟᱜ ᱵᱷᱟᱥᱟ ᱨᱮᱦᱚᱸ, ᱥᱚᱝᱥᱠᱨᱤᱛ ᱨᱮᱦᱚᱸ, ᱮᱠ ᱵᱚᱪᱚᱱ, ᱫᱳ ᱵᱚᱪᱚᱱ, ᱛᱤᱱ ᱵᱚᱪᱚᱱ ᱛᱟᱦᱮᱱ ᱠᱟᱱᱟ, ᱵᱚᱦᱩ ᱵᱚᱪᱚᱱ ᱛᱟᱦᱮᱱ ᱠᱟᱱᱟ᱾ ᱛᱚᱵᱮ ᱱᱚᱣᱟ ᱨᱮ ᱟᱵᱚ ᱵᱚᱱ ᱧᱮᱞ ᱮᱫᱟ, ᱚᱠᱟ ᱵᱮᱭᱟᱱ ᱠᱟᱱᱟ ᱚᱱᱟ ᱦᱚᱸᱠᱚ ᱵᱟᱹᱲᱤᱡ ᱮᱫᱟ, ᱟᱨ ᱞᱤᱯᱤ ᱢᱟ ᱥᱮ ᱵᱟᱹᱲᱤᱡ ᱜᱮ, ᱟᱨ ᱢᱤᱢᱤᱫ ᱡᱤᱱᱤᱥ ᱟᱵᱚᱣᱟᱜ ᱠᱟᱞᱪᱟᱨ ᱨᱮᱦᱚᱸ ᱥᱚᱸᱜᱮ ᱥᱚᱸᱜᱮ ᱛᱮ ᱟᱵᱚᱣᱟᱜ ᱥᱚᱝᱥᱠᱨᱤᱛᱤ ᱨᱮᱦᱚᱸ ᱢᱩᱥᱠᱤᱞᱟᱜ ᱡᱟᱱᱟᱢᱚᱜ ᱠᱟᱱᱟ᱾ ᱡᱮᱞᱮᱠᱟ ᱟᱵᱚ ᱵᱚᱱ ᱧᱮᱞ ᱮᱫᱟ, ᱚᱱᱟ ᱵᱚᱱ ᱨᱚᱲ ᱠᱮᱫᱟ, ᱟᱭᱢᱟ ᱦᱚᱲ ᱠᱚ ᱨᱚᱲ ᱠᱮᱫᱟ, ᱢᱤᱫ ᱦᱚᱲ ᱵᱟᱨ ᱦᱚᱲ ᱥᱮ ᱟᱵᱚ ᱵᱚᱱ ᱨᱚᱲᱮᱫ ᱠᱟᱱᱟ, ᱤᱧ ᱛᱮ ᱠᱷᱩᱫ ᱤᱧ, ᱟᱨ ᱩᱱᱠᱩ ᱫᱚᱠᱚ ᱢᱮᱱᱮᱫ ᱠᱟᱱᱟ ᱟᱹᱵᱤᱱ ᱥᱮ ᱟᱹᱞᱤᱧ, ᱚᱱᱠᱟ ᱠᱚ ᱨᱚᱲᱮᱫ ᱠᱟᱱᱟ᱾ ᱚᱠᱟ ᱫᱚ ᱟᱵᱚ ᱱᱚᱰᱮ ᱵᱚᱱ, ᱟᱵᱚᱣᱟᱜ ᱥᱚᱝᱥᱠᱨᱤᱛᱤ ᱚᱠᱟ ᱟᱹᱨᱤᱪᱟᱹᱞᱤ ᱛᱟᱦᱮᱱ ᱠᱟᱱᱟ, ᱵᱟᱯᱞᱟ ᱵᱤᱦᱟᱹ ᱦᱩᱭ ᱠᱟᱛᱮ ᱵᱟᱦᱚᱧᱦᱟᱨ ᱥᱮ ᱞᱟᱹᱴᱩ ᱦᱚᱲ ᱥᱚᱢᱢᱟᱱᱤᱛ ᱮᱢ ᱠᱟᱛᱮ ᱚᱱᱟ ᱟᱵᱮᱱ ᱫᱚᱵᱚᱱ ᱵᱮᱣᱦᱟᱨᱮᱫ ᱠᱟᱱᱟ᱾ ᱱᱚᱣᱟ ᱦᱚᱸ ᱢᱤᱫᱴᱮᱡ ᱵᱟᱹᱲᱤᱡᱟᱜ ᱠᱟᱱᱟ᱾ ᱟᱨ ᱢᱤᱫᱴᱮᱡ ᱡᱤᱱᱤᱥ ᱥᱚᱝᱥᱠᱨᱤᱛᱤ ᱟᱵᱚᱣᱟᱜ ᱯᱚᱨᱚᱵᱽ ᱯᱩᱨᱵᱟᱥ ᱚᱠᱟᱴᱟᱜ ᱥᱚᱦᱨᱟᱭ ᱯᱚᱨᱚᱵᱽ ᱵᱚᱱ ᱢᱟᱱᱟᱣᱮᱫ ᱠᱟᱱ, ᱩᱱᱠᱩ ᱯᱮ ᱫᱤᱱ ᱠᱚ ᱢᱟᱱᱟᱣᱮᱫ ᱠᱟᱱᱟ ᱟᱨ ᱟᱵᱚ ᱢᱚᱬᱮ ᱫᱤᱱ ᱵᱚᱱ ᱢᱟᱱᱟᱣᱮᱫ ᱠᱟᱱᱟ᱾ ᱟᱨ ᱩᱱᱠᱩ ᱚᱠᱟ ᱟᱠᱚ ᱠᱚ ᱢᱮᱱᱮᱫ ᱠᱟᱱᱟ, ᱱᱩᱠᱩ ᱠᱚ ᱵᱟᱹᱲᱤᱡ ᱮᱫ ᱠᱟᱱᱟ, ᱢᱮᱱᱠᱷᱟᱱ ᱱᱚᱣᱟ ᱫᱚ ᱟᱥᱞᱤᱭᱟᱛ ᱵᱟᱝ ᱠᱟᱱᱟ᱾ ᱛᱤᱱᱨᱮ ᱟᱵᱚ ᱵᱚᱱ ᱧᱮᱞ ᱠᱮᱭᱟ ᱥᱚᱦᱨᱟᱭ ᱯᱚᱨᱚᱵᱽ ᱟᱵᱚ ᱢᱚᱬᱮ ᱫᱤᱱ ᱵᱚᱱ ᱢᱟᱱᱟᱣᱮᱫ ᱠᱟᱱᱟ, ᱢᱚᱬᱮ ᱫᱤᱱ ᱨᱮᱭᱟᱜ ᱢᱤᱢᱤᱫ ᱞᱮᱠ ᱵᱷᱟᱜᱽ ᱢᱮᱱᱟᱜ ᱛᱟᱵᱚᱱᱟ, ᱟᱨ ᱮᱠᱮᱱ ᱯᱷᱟᱞᱛᱩ ᱜᱮ ᱫᱚ ᱵᱟᱵᱚᱱ ᱢᱟᱱᱟᱣ ᱮᱫᱟ᱾ ᱟᱨ ᱡᱩᱫᱤ ᱚᱱᱠᱟ ᱜᱮ ᱩᱱᱟᱹᱜ ᱚᱵᱡᱮᱠᱥᱚᱱ ᱛᱟᱦᱮᱸ ᱠᱟᱱ ᱛᱟᱠᱚᱣᱟ, ᱛᱚᱵᱮ ᱪᱮᱫᱟᱜ ᱱᱤᱛᱚᱜ 2023 ᱨᱮᱜᱮ ᱪᱮᱫᱟᱜ, ᱮᱱᱟᱱ ᱠᱷᱚᱱ ᱪᱮᱫᱟᱜ ᱵᱟᱝ ᱛᱟᱦᱮᱸ ᱠᱟᱱ ᱛᱟᱠᱚᱣᱟ? ᱱᱤᱭᱟᱹ ᱜᱮ ᱟᱞᱮᱭᱟᱜ ᱵᱤᱨᱳᱫᱷ ᱫᱚ, ᱡᱮᱢᱚᱱ ᱱᱚᱣᱟ ᱚᱞ ᱪᱤᱠᱤ ᱞᱤᱯᱤ ᱟᱞᱮ ᱥᱟᱱᱛᱟᱲ ᱯᱟᱨᱜᱟᱱᱟ ᱨᱮ ᱵᱟᱞᱮ ᱪᱟᱞᱟᱣ ᱦᱚᱪᱚᱜᱼᱟ᱾ ᱟᱨ ᱡᱩᱫᱤ ᱥᱟᱞᱠᱷᱟᱱ ᱢᱩᱨᱢᱩ ᱱᱚᱣᱟᱭ ᱢᱮᱱᱮᱫ ᱠᱟᱱ ᱠᱷᱟᱡ, ᱩᱱᱟᱹᱜ ᱫᱤᱱ ᱫᱚ ᱪᱮᱫ ᱮ ᱪᱤᱠᱟᱹᱭᱮᱫ ᱛᱟᱦᱮᱱᱟ? ᱱᱤᱛᱚᱜ ᱦᱟᱲᱟᱢᱚᱜ ᱠᱟᱱᱟ ᱟᱨ ᱱᱤᱛᱚᱜ ᱚᱞ ᱪᱤᱠᱤ ᱤᱭᱟᱹ ᱛᱤᱸᱜᱩᱭ ᱞᱟᱹᱜᱤᱫ ᱮ ᱢᱮᱱᱮᱫ ᱠᱟᱱᱟ᱾ ᱡᱩᱫᱤ ᱟᱜᱟᱨ ᱮᱱᱟᱱ ᱠᱷᱚᱡ ᱢᱮᱱᱮᱫ ᱠᱟᱱ ᱠᱷᱟᱡ, ᱪᱮᱫᱟᱜ ᱟᱡ ᱨᱮᱱ ᱩᱱᱟᱹᱜ ᱩᱲᱤᱥᱥᱟ ᱨᱮᱱ ᱢᱮᱱᱟᱜ ᱠᱚᱣᱟ, ᱩᱲᱤᱥᱥᱟ ᱨᱮᱱ ᱦᱚᱲ ᱪᱮᱫ ᱞᱟᱹᱜᱤᱫ ᱵᱟᱭ ᱡᱟᱜᱽᱨᱩᱠ ᱞᱮᱫ ᱠᱚᱣᱟ? ᱩᱱᱟᱹᱜ ᱫᱤᱱ ᱫᱚᱭ ᱡᱟᱹᱯᱤᱫ ᱠᱟᱜ ᱛᱟᱦᱮᱱᱟ, ᱩᱲᱤᱥᱥᱟ ᱠᱷᱚᱡ ᱠᱚ ᱞᱟᱜᱟ ᱠᱮᱫᱮᱭᱟ, ᱱᱤᱛᱚᱜ ᱥᱟᱱᱛᱟᱲ ᱯᱟᱨᱜᱟᱱᱟ ᱨᱮ ᱚᱞ ᱪᱤᱠᱤ ᱟᱹᱜᱩᱭ ᱨᱮ᱾ ᱟᱨᱮ ᱟᱯᱱᱟ ᱫᱮᱥ ᱨᱮ, ᱟᱢᱟᱜ ᱡᱟᱭᱜᱟ ᱨᱮ, ᱩᱲᱤᱥᱥᱟ ᱨᱮ ᱱᱚᱣᱟ ᱞᱟᱹᱜᱩᱭ ᱢᱮᱥᱮ, ᱠᱳᱭ ᱫᱤᱠᱠᱟᱛ ᱵᱟᱹᱱᱩᱜᱼᱟ, ᱢᱮᱱᱠᱷᱟᱱ ᱥᱟᱱᱛᱟᱲ ᱯᱟᱨᱜᱟᱱᱟ ᱨᱮ ᱟᱞᱮ ᱚᱞ ᱪᱤᱠᱤ ᱞᱤᱯᱤ ᱵᱟᱞᱮ ᱞᱟᱹᱜᱩ ᱦᱚᱪᱚᱣᱟᱜᱼᱟ᱾ ᱩᱱᱠᱩᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱡᱟᱦᱟᱸ ᱫᱚ ᱩᱲᱤᱥᱥᱟ ᱨᱮ ᱡᱟᱦᱟᱸ ᱞᱮᱠᱟ ᱨᱚᱲ ᱠᱚ ᱢᱮᱱᱟᱜ ᱟᱠᱟᱫᱟ, ᱚᱱᱟ ᱠᱚ ᱨᱚᱲ ᱫᱚ ᱡᱷᱟᱲᱠᱷᱚᱸᱰ ᱨᱮ ᱵᱟᱹᱱᱩᱜᱼᱟ᱾ ᱡᱟᱦᱟᱸ ᱨᱚᱲ ᱠᱚ ᱵᱟᱝᱜᱟᱞ ᱨᱮ ᱢᱮᱱᱟᱜ ᱟᱠᱟᱫᱟ, ᱚᱱᱟ ᱠᱚ ᱨᱚᱲ ᱨᱮ ᱡᱷᱟᱲᱠᱷᱚᱸᱰ ᱨᱮ ᱵᱟᱹᱱᱩᱜᱼᱟ, ᱫᱩᱢᱠᱟᱹ ᱨᱮ ᱵᱟᱹᱱᱩᱜᱼᱟ᱾ ᱟᱠᱚᱣᱟᱜ ᱨᱚᱲ ᱥᱟᱶ ᱩᱲᱤᱥᱥᱟ ᱨᱮᱭᱟᱜ ᱨᱚᱲ, ᱵᱟᱝᱜᱟᱞ ᱨᱮᱭᱟᱜ ᱨᱚᱲ ᱵᱟᱝ ᱢᱮᱥᱟᱜ ᱠᱟᱱᱟ᱾ ᱚᱱᱟᱛᱮ ᱩᱱᱠᱩᱣᱟᱜ ᱞᱟᱹᱭ ᱫᱚ ᱱᱤᱭᱟᱹ ᱜᱮ, ᱟᱠᱚ ᱡᱟᱦᱟᱸ ᱫᱮᱵᱽᱱᱟᱜᱽᱨᱤ ᱛᱮᱠᱚ ᱚᱞ ᱯᱟᱲᱦᱟᱜ ᱠᱟᱱᱟ, ᱢᱮᱱᱮᱫ ᱦᱤᱱᱫᱤ ᱛᱮᱠᱚ ᱚᱞ ᱯᱟᱲᱦᱟᱜ ᱠᱟᱱᱟ, ᱟᱠᱚ ᱫᱚ ᱦᱤᱱᱫᱤ ᱜᱮᱠᱚ ᱠᱷᱚᱡᱽ ᱠᱟᱱᱟ᱾ ᱚᱞ ᱪᱤᱠᱤ ᱡᱟᱛᱮ ᱡᱷᱟᱲᱠᱷᱚᱸᱰ ᱥᱮ ᱰᱩᱢᱠᱟᱹ ᱨᱮ ᱵᱟᱝ ᱪᱟᱹᱞᱩᱜ ᱢᱟ, ᱚᱱᱟ ᱞᱟᱹᱜᱤᱫ ᱛᱮᱜᱮ ᱡᱟᱹᱥᱛᱤ ᱠᱷᱚᱱ ᱵᱤᱨᱩᱫᱷ ᱫᱚᱠᱚ ᱥᱚᱫᱚᱨᱮᱫ ᱠᱟᱱᱟ᱾ ᱟᱨ ᱛᱮᱦᱮᱧ ᱫᱚ ᱯᱩᱛᱞᱟ ᱞᱮ ᱡᱮᱨᱮᱫ ᱠᱮᱫ ᱛᱟᱠᱚᱣᱟ, ᱛᱤᱱᱟᱹᱜ ᱚᱞᱪᱤᱠᱤ ᱥᱚᱢᱚᱨᱛᱷᱚᱠ ᱢᱮᱱᱟᱜ ᱠᱚᱣᱟ, ᱩᱱᱠᱩᱣᱟᱜ ᱯᱩᱛᱞᱟ ᱞᱮ ᱫᱚᱦᱚᱱ ᱠᱮᱫᱟ᱾ ᱟᱨ ᱯᱩᱛᱞᱟ ᱱᱚᱣᱟ ᱤᱭᱟᱹ ᱛᱮᱞᱮ ᱫᱚᱦᱚᱱ ᱠᱮᱫᱟ, ᱪᱮᱫᱟᱜ ᱡᱮ ᱩᱱᱠᱩ ᱠᱚ ᱢᱮᱱᱫᱟ ᱱᱚᱰᱮ ᱡᱮᱢᱚᱱ ᱚᱞᱪᱤᱠᱤ ᱛᱮ ᱯᱟᱲᱦᱟᱣ ᱦᱩᱭᱩᱜ, ᱚᱞᱪᱤᱠᱤ ᱞᱟᱹᱜᱩ ᱢᱟ᱾ ᱟᱨ ᱚᱞᱪᱤᱠᱤ ᱞᱮ ᱟᱞᱮ ᱮᱠᱮᱱ ᱱᱚᱰᱮ ᱯᱟᱲᱦᱟᱣ ᱠᱩᱲᱤ ᱠᱚᱲᱟ ᱢᱮᱱᱟᱜ ᱠᱚᱣᱟ, ᱮᱠᱮᱱ ᱜᱨᱮᱡᱩᱭᱮᱴ, ᱮᱠᱮᱱ ᱯᱤᱡᱤ, ᱡᱟᱦᱟᱸᱭ ᱨᱤᱥᱟᱨᱪ ᱫᱟᱠᱚ, ᱯᱤᱮᱭᱤᱪᱰᱤ ᱫᱟᱠᱚ, ᱟᱭᱢᱟ ᱠᱩᱲᱤ ᱠᱚᱲᱟ ᱢᱮᱱᱟᱜ ᱠᱚᱣᱟ ᱡᱟᱦᱟᱸᱭ ᱫᱚ ᱥᱟᱱᱛᱟᱞᱤ ᱥᱴᱟᱰᱤ ᱩᱱᱠᱩ ᱠᱚ ᱯᱟᱲᱦᱟᱣ ᱠᱟᱫᱟ, ᱩᱱᱠᱩ ᱠᱚ ᱵᱟᱲᱟᱭᱟ᱾ ᱚᱞᱪᱤᱠᱤ ᱨᱮ ᱟᱭᱢᱟ ᱞᱮᱠᱟᱱᱟᱜ ᱵᱤᱲᱵᱟ ᱠᱟᱛᱷᱟ, ᱟᱭᱢᱟ ᱞᱮᱠᱟᱱᱟᱜ ᱚᱱᱛᱮ ᱵᱩᱜᱽᱲᱤ, ᱩᱲᱤᱥᱥᱟ, ᱵᱟᱝᱜᱟᱞ ᱨᱮᱭᱟᱜ ᱠᱟᱛᱷᱟ ᱢᱮᱱᱟᱜᱼᱟ, ᱚᱠᱟ ᱫᱚ ᱱᱚᱰᱮ ᱟᱵᱚᱣᱟᱜ ᱥᱟᱱᱛᱟᱞ ᱥᱚᱱᱚᱛ, ᱥᱟᱱᱛᱟᱞ ᱯᱟᱨᱜᱟᱱᱟ, ᱱᱚᱰᱮ ᱫᱤᱥᱚᱢ ᱟᱵᱚᱣᱟᱜ ᱚᱠᱟ ᱨᱚᱲ ᱪᱟᱞ, ᱚᱠᱟ ᱥᱤᱵᱤᱞ ᱟᱨ ᱥᱩᱱᱫᱚᱨ ᱟᱲᱟᱝ ᱠᱟᱱ ᱱᱚᱰᱮᱱᱟᱜ, ᱚᱱᱟ ᱡᱤᱱᱤᱥ ᱟᱹᱰᱤ ᱩᱱᱠᱩ ᱥᱚᱸᱜᱮ ᱟᱹᱰᱤ ᱵᱮᱲᱵᱟᱜᱚᱜ ᱠᱟᱱᱟ ᱟᱨ ᱛᱟᱞᱢᱮᱞ ᱵᱟᱹᱱᱩᱜᱼᱟ᱾ ᱢᱤᱫ ᱞᱮᱠᱟᱛᱮ ᱵᱮᱱ ᱧᱮᱞ ᱞᱮᱠᱷᱟᱡ ᱥᱟᱱᱛᱟᱲ, ᱱᱚᱰᱮ ᱵᱚᱱ ᱚᱞ ᱮᱫᱟ ᱟᱵᱚ ᱫᱚ ᱥᱟᱱᱛᱟᱞ ᱠᱟᱱᱟ ᱵᱚᱱ, ᱟᱹᱫᱤᱵᱟᱹᱥᱤ ᱫᱚ ᱥᱟᱱᱛᱟᱞ ᱠᱟᱱᱟ ᱵᱚᱱ, ᱞᱮᱠᱤᱱ ᱩᱱᱠᱩ ᱫᱚᱠᱚ ᱢᱮᱱᱫᱟ ᱟᱵᱚ ᱫᱚᱵᱚᱱ ᱥᱟᱱᱛᱟᱲ ᱠᱟᱱᱟ, ᱥᱟᱱᱛᱟᱲ ᱠᱟᱱᱟ ᱵᱚᱱ᱾ ᱦᱤᱡᱩᱜ ᱫᱤᱱ ᱟᱞᱮ ᱥᱚᱛᱟᱨ ᱠᱚ ᱢᱮᱛᱟᱣ ᱞᱮᱭᱟ, ᱚᱱᱟ ᱡᱤᱱᱤᱥ ᱪᱤᱠᱟ ᱞᱮ ᱮᱠᱥᱮᱯᱴᱟ? ᱟᱞᱮ ᱫᱚ ᱵᱟᱞᱮ ᱮᱠᱥᱮᱯᱴ ᱫᱟᱲᱮᱭᱟᱜᱼᱟ᱾ ᱚᱱᱟᱛᱮ ᱚᱞᱪᱤᱠᱤ ᱫᱚ ᱯᱩᱱ ᱡᱳᱨᱫᱟᱨ ᱛᱮᱞᱮ ᱵᱤᱨᱳᱫᱷ ᱫᱟ᱾ ᱟᱨ ᱱᱚᱰᱮ ᱚᱞᱪᱤᱠᱤ ᱵᱟᱞᱮ ᱞᱟᱜᱟᱣ ᱦᱚᱪᱚᱣᱟᱜᱼᱟ᱾ ᱟᱨ ᱛᱤᱱᱟᱹᱜ ᱥᱴᱩᱰᱮᱱᱴ ᱠᱩᱲᱤ ᱠᱚᱲᱟ, ᱯᱟᱲᱦᱟᱜ ᱠᱩᱲᱤ ᱠᱚᱲᱟ ᱢᱮᱱᱟᱜ ᱠᱚᱣᱟ, ᱯᱩᱱ ᱨᱩᱯ ᱥᱮᱫ ᱫᱚ ᱞᱮ ᱵᱤᱨᱳᱫᱷ ᱫᱟ ᱟᱨ ᱵᱟᱞᱮ ᱞᱟᱜᱟᱣ ᱦᱚᱪᱚᱣᱟᱜᱼᱟ᱾ ᱪᱮᱫᱟᱜ ᱯᱮ ᱧᱮᱞ ᱞᱮᱠᱷᱟᱡ ᱟᱭᱢᱟ ᱞᱮᱠᱟᱱᱟᱜ ᱩᱫᱟᱦᱚᱨ ᱢᱮᱱᱟᱜᱼᱟ᱾ ᱢᱤᱫ ᱦᱚᱲ ᱫᱚᱠᱚ ᱢᱮᱛᱟ ᱠᱚᱣᱟ ᱟᱹᱞᱤᱧ, ᱤᱧ ᱫᱟᱫᱟ ᱦᱚᱧ ᱢᱮᱛᱟᱣᱟᱭᱟ ᱟᱵᱮᱱ, ᱟᱨ ᱟᱵᱮᱱ ᱫᱚ ᱡᱟᱶᱟᱭ ᱜᱚᱢᱠᱮ ᱥᱮ ᱵᱟᱞᱟᱭᱟ ᱥᱟᱠᱟᱭ ᱠᱚ ᱜᱟᱞᱢᱟᱨᱟᱣ ᱟᱹᱞᱤᱧ ᱟᱵᱮᱱ ᱫᱚ, ᱢᱤᱫ ᱦᱚᱲ ᱦᱚᱸ ᱟᱹᱞᱤᱧ, ᱥᱟᱢᱱᱮ ᱨᱮ ᱦᱩᱱᱤ ᱢᱮᱛᱟᱭ ᱟᱵᱮᱱ᱾ ᱱᱚᱣᱟ ᱫᱚ ᱥᱟᱱᱛᱟᱞ ᱯᱟᱨᱜᱟᱱᱟ ᱫᱚ ᱱᱚᱝᱠᱟ ᱫᱚ ᱵᱟᱝ ᱠᱟᱱᱟ᱾ ᱫᱟᱜ ᱠᱚ ᱚᱞ ᱫᱟ ᱩᱱᱠᱩ, ᱟᱞᱮ ᱯᱟᱲᱦᱟᱣ ᱫᱟ, ᱟᱞᱮ ᱦᱚᱸᱞᱮ ᱵᱟᱲᱟᱭ ᱜᱮᱭᱟ, ᱟᱭᱢᱟ ᱚᱞᱪᱤᱠᱤ ᱠᱚᱲᱟ ᱠᱩᱲᱤ ᱠᱚ ᱵᱟᱲᱟᱭᱟ, ᱩᱱᱠᱩ ᱞᱮ ᱧᱮᱞ ᱫᱟ, ᱟᱞᱮ ᱞᱮ ᱯᱟᱲᱦᱟᱣ ᱫᱟ, ᱦᱚᱲ ᱞᱟᱹᱭ ᱛᱮᱫᱚ ᱵᱟᱝ᱾ ᱫᱟᱜ, ᱟᱵᱚ ᱢᱮᱱ ᱫᱟ ᱫᱟᱜ, ᱩᱱᱠᱩ ᱠᱚ ᱚᱞ ᱫᱟ ᱫᱟᱜᱽ, ᱫᱟᱜᱽ ᱠᱚ ᱚᱞ ᱫᱟ, ᱫᱟᱜ ᱫᱚ ᱵᱟᱠᱚ ᱚᱞ ᱫᱟ᱾ ᱫᱤᱥᱚᱢ ᱢᱟᱺᱡᱷᱤ ᱛᱷᱟᱱ ᱨᱮ ᱱᱤᱛᱚᱜ ᱯᱮ ᱧᱮᱞ ᱫᱟᱲᱮᱭᱟᱜᱼᱟ, ᱥᱟᱱᱛᱟᱲ ᱠᱚ ᱚᱞ ᱠᱟᱫᱟ, ᱥᱟᱱᱛᱟᱲ᱾ ᱟᱯᱮ ᱧᱮᱞ ᱠᱟᱛᱮ ᱯᱮ ᱪᱟᱞᱟᱣ ᱫᱟᱲᱮᱭᱟᱜᱼᱟ᱾ ᱟᱨ ᱢᱮᱱᱟᱜᱼᱟ ᱟᱭᱢᱟ ᱡᱤᱱᱤᱥ ᱧᱮᱞ ᱠᱟᱛᱮ ᱥᱟᱱᱛᱟᱲ ᱠᱚ ᱚᱞ ᱫᱟ᱾ ᱚᱱᱮᱧ ᱢᱮᱱ ᱠᱮᱫ ᱞᱮᱠᱟ, ᱯᱷᱤᱨ ᱛᱮ ᱚᱱᱟ ᱠᱟᱛᱷᱟᱧ ᱫᱚᱦᱲᱟᱭᱮᱫᱟ, ᱦᱤᱡᱩᱜ ᱠᱟᱱ ᱫᱤᱱ ᱨᱮ ᱡᱩᱫᱤ ᱥᱚᱛᱟᱨ ᱠᱚ ᱢᱤᱛᱟᱹᱧᱟ, ᱚᱱᱟ ᱡᱤᱱᱤᱥ ᱫᱚ ᱠᱟᱹᱵᱷᱤ ᱵᱟᱹᱧ ᱮᱠᱥᱮᱯᱴᱟ᱾ ᱱᱚᱸᱰᱮᱱᱟᱜ ᱚᱠᱟ ᱥᱤᱵᱤᱞ ᱥᱩᱱᱫᱚᱨ ᱟᱲᱟᱝ ᱠᱟᱱ ᱥᱟᱱᱛᱟᱲ ᱯᱟᱨᱜᱟᱱᱟ ᱨᱮᱭᱟᱜ, ᱥᱟᱱᱛᱟᱲ ᱯᱟᱨᱜᱟᱱᱟ ᱫᱚ ᱥᱟᱱᱛᱟᱲ ᱠᱚᱣᱟᱜ ᱜᱟᱲ ᱠᱟᱱᱟ᱾ ᱟᱨ ᱱᱚᱸᱰᱮᱱᱟᱜ ᱢᱤᱢᱤᱫ ᱥᱤᱵᱤᱞ ᱥᱩᱱᱫᱚᱨ ᱟᱲᱟᱝ ᱟᱹᱰᱤ ᱡᱩᱫᱟᱹ ᱜᱮ ᱢᱮᱱᱟᱜᱼᱟ᱾ ᱵᱟᱦᱨᱮ ᱨᱮ ᱱᱚᱸᱰᱮᱱᱟᱜ ᱰᱮᱵᱷᱞᱚᱯ ᱧᱮᱞᱛᱮ ᱱᱚᱸᱰᱮ ᱟᱭᱢᱟ ᱠᱩᱲᱤ ᱠᱚᱲᱟ ᱠᱚ ᱯᱟᱲᱦᱟᱜ ᱠᱟᱱᱟ, ᱥᱟᱱᱛᱟᱲ ᱠᱚ ᱯᱤᱮᱭᱤᱪᱰᱤ ᱫᱟ, ᱯᱟᱲᱦᱟᱜ ᱠᱟᱱᱟ ᱠᱚ, ᱯᱤᱡᱤ ᱫᱟ ᱠᱚ, ᱱᱮᱴ ᱠᱚ ᱯᱟᱥ ᱫᱟ᱾ ᱱᱚᱸᱰᱮᱱᱟᱜ ᱰᱮᱵᱷᱞᱚᱯ ᱧᱮᱞᱛᱮ ᱩᱱᱠᱩ ᱠᱚ ᱡᱟᱞᱟᱱᱚᱜ ᱠᱟᱱᱟ᱾ ᱩᱱᱠᱩ ᱱᱚᱸᱰᱮ ᱥᱠᱨᱤᱯᱴ ᱠᱚ ᱵᱮᱱᱟᱣ ᱠᱟᱫᱟ, ᱞᱮᱠᱤᱱ ᱚᱱᱟ ᱥᱠᱨᱤᱯᱴ ᱫᱚ ᱱᱚᱸᱰᱮᱱᱟᱜ ᱟᱞᱮ ᱥᱩᱫᱷᱛᱟ ᱵᱟᱞᱮ ᱵᱩᱡᱷᱟᱹᱣ ᱫᱟ, ᱚᱱᱟ ᱛᱮᱞᱮ ᱵᱤᱨᱳᱫᱷ ᱫᱟ᱾ ᱚᱞᱪᱤᱠᱤ ᱡᱟᱵ ᱵᱮᱱᱟᱣ ᱞᱮᱱᱟ, ᱚᱱᱟ ᱠᱷᱚᱡ ᱞᱟᱦᱟᱨᱮ ᱥᱟᱫᱷᱩ ᱨᱟᱢᱪᱟᱸᱫᱽ, ᱩᱱᱤ ᱦᱚᱸ ᱥᱠᱨᱤᱯᱴ ᱮ ᱵᱮᱱᱟᱣ ᱞᱮᱫᱟ᱾ ᱠᱩᱪ ᱠᱩᱪ ᱵᱟᱝ ᱥᱩᱫᱷᱛᱟ ᱵᱟᱝ ᱠᱷᱟᱹᱛᱤᱨ ᱛᱮ ᱩᱱᱤᱭᱟᱜ ᱦᱚᱸ ᱵᱟᱠᱚ ᱮᱠᱥᱮᱯᱴ ᱞᱮᱫ ᱛᱟᱭᱟ᱾ ᱩᱱ ᱥᱚᱢᱚᱭ ᱚᱠᱟ ᱨᱮᱯᱮ ᱛᱟᱦᱮᱸ ᱠᱟᱱᱟ ᱟᱯᱮ ᱫᱚ? ᱪᱮᱫᱟᱜ ᱵᱟᱯᱮ ᱮᱠᱥᱮᱯᱴ ᱞᱮᱫᱟ ᱚᱱᱟ ᱡᱤᱱᱤᱥ? ᱪᱮᱫᱟᱜ ᱵᱟᱯᱮ ᱥᱚᱢᱚᱨᱛᱷᱚᱱ ᱞᱮᱫᱟ? ᱦᱚᱲ ᱜᱮᱛᱟᱭ ᱵᱮᱱᱟᱣ ᱞᱮᱫᱟ ᱩᱱᱤ ᱦᱚᱸ᱾ ᱚᱱᱟ ᱥᱠᱨᱤᱯᱴ ᱦᱚᱸ ᱪᱮᱫ ᱛᱟᱦᱮᱸ ᱠᱟᱱᱟ ᱢᱤᱫᱴᱮᱱ, ᱪᱮᱫ ᱫᱟᱸᱫᱮᱨ, ᱢᱚᱡᱽ ᱫᱟᱸᱫᱮᱨ, ᱚᱱᱟ ᱡᱤᱱᱤᱥ ᱪᱮᱫᱟᱜ ᱵᱟᱝ ᱮᱠᱥᱮᱯᱴ ᱞᱮᱱᱟ? ᱚᱱᱟ ᱛᱚ ᱦᱚᱲ ᱜᱮ ᱵᱮᱱᱟᱣ ᱞᱮᱫᱟ᱾ ᱚᱞ ᱪᱤᱠᱤ ᱠᱚ ᱵᱮᱱᱟᱣ ᱠᱮᱫᱟ, ᱚᱸᱰᱮᱱ ᱠᱚ ᱞᱟᱹᱜᱤᱫ ᱠᱚ ᱵᱮᱱᱟᱣ ᱠᱮᱫᱟ, ᱡᱟᱵᱨᱟᱱ ᱩᱱᱠᱩᱣᱟᱜ ᱠᱚ ᱵᱟᱲᱦᱟᱣᱟ᱾ ᱱᱚᱣᱟ ᱫᱚ ᱢᱤᱫᱴᱮᱱ ᱡᱟᱦᱟᱸ ᱛᱮᱜᱮ ᱞᱮ ᱵᱩᱡᱷᱟᱹᱣ ᱫᱟ, ᱨᱟᱡᱽᱱᱤᱛᱤᱠ ᱥᱚᱝᱜᱚᱴᱷᱚᱱ, ᱟᱹᱰᱤ ᱢᱚᱡᱽ ᱚᱱᱟ ᱨᱟᱡᱽᱱᱤᱛᱤᱠ ᱚᱱᱟ ᱢᱩᱫᱽᱫᱟ ᱵᱮᱱᱟᱣ ᱞᱟᱹᱜᱤᱫ ᱱᱚᱣᱟ ᱠᱟᱱ ᱛᱟᱠᱚᱣᱟ᱾ ᱟᱨ ᱦᱟᱢᱮᱥᱟ ᱡᱳᱨᱫᱟᱨ ᱚᱞ ᱪᱤᱠᱤ ᱞᱮ ᱵᱤᱨᱳᱫᱟ᱾ ᱟᱨ ᱱᱚᱰᱮ ᱥᱟᱱᱛᱟᱞ ᱯᱟᱨᱜᱟᱱᱟ ᱨᱮ ᱛᱤᱱᱟᱹᱜ ᱠᱩᱲᱤ ᱠᱚᱲᱟ ᱠᱚ ᱯᱟᱲᱦᱟᱜ ᱠᱟᱱ ᱥᱟᱱᱛᱟᱞ ᱛᱮ, ᱩᱱᱠᱩ ᱠᱚ ᱵᱩᱡᱽ ᱫᱟᱲᱮᱭᱟᱜ ᱠᱟᱱᱟ ᱟᱨ ᱠᱚ ᱵᱟᱰᱟᱭ ᱫᱟᱲᱮᱭᱟᱜ ᱠᱟᱱᱟ ᱥᱟᱹᱨᱤᱭᱟᱜ ᱛᱮ ᱪᱮᱫ ᱠᱟᱱᱟ ᱢᱮᱱᱛᱮ᱾ ᱱᱤᱛ ᱦᱚᱸ ᱟᱭᱢᱟ ᱞᱮᱠᱟ NGO ᱠᱷᱚᱡ, ᱥᱚᱝᱥᱛᱷᱟ ᱠᱷᱚᱡ ᱚᱞ ᱪᱤᱠᱤ ᱠᱚ ᱢᱮᱴᱨᱤᱠ ᱠᱚ ᱯᱟᱥ ᱦᱚᱪᱚ ᱠᱟᱜ ᱠᱚᱣᱟ, ᱤᱱᱴᱟᱨ ᱠᱚ ᱯᱟᱥ ᱦᱚᱪᱚ ᱠᱟᱜ ᱠᱚᱣᱟ, ᱩᱱᱠᱩ ᱱᱤᱭᱟᱹ ᱢᱮᱱ ᱠᱟᱛᱮ ᱠᱚ ᱜᱩᱢᱨᱟᱣ ᱠᱟᱜ ᱠᱚᱣᱟ, ᱱᱩᱠᱨᱤ ᱞᱮ ᱮᱢᱟ ᱯᱮᱭᱟ, ᱱᱩᱠᱨᱤ ᱯᱮ ᱧᱟᱢᱟ ᱢᱤᱫ ᱫᱤᱱ, ᱞᱟᱹᱲᱦᱟᱹᱭᱚᱜ ᱯᱮ, ᱱᱚᱣᱟ ᱯᱨᱤᱯᱷᱟᱨᱮᱱᱥ ᱮᱢᱟᱣᱟᱜ ᱯᱮ, ᱟᱨ ᱱᱚᱣᱟ ᱵᱟᱲᱦᱟᱣᱟ ᱮᱢᱟᱣᱟᱜ ᱯᱮ, ᱱᱩᱠᱨᱤ ᱯᱮ ᱧᱟᱢᱟ᱾ ᱱᱚᱣᱟ ᱡᱤᱱᱤᱥ ᱯᱨᱚᱞᱳᱵᱷᱚᱱ ᱟᱨ ᱱᱚᱣᱟ ᱡᱤᱱᱤᱥ ᱡᱷᱟᱸᱥᱟ ᱠᱚ ᱮᱢ ᱠᱟᱜ ᱠᱚᱣᱟ᱾ ᱞᱮᱠᱤᱱ ᱪᱤᱠᱟᱛᱮ ᱵᱷᱟᱭ ᱥᱟᱱᱛᱟᱞᱤ ᱡᱟᱵ ᱵᱷᱟᱥᱟ ᱨᱮᱭᱟᱜ ᱵᱟᱦᱟᱞᱤ ᱦᱩᱭᱩᱜᱼᱟ, ᱛᱚ ᱞᱤᱯᱤ ᱟᱫᱷᱟᱨ ᱛᱮᱫᱚ ᱵᱟᱝ ᱵᱟᱦᱟᱞᱤ ᱦᱩᱭᱩᱜᱼᱟ᱾ ᱥᱟᱱᱛᱟᱞᱤ ᱵᱤᱥᱚᱭ ᱡᱟᱦᱟᱸᱭ ᱯᱟᱲᱦᱟᱣ ᱠᱟᱱᱟ, ᱡᱟᱦᱟᱸᱭ ᱰᱤᱜᱽᱨᱤ ᱠᱟᱱᱟ, ᱚᱱᱟ ᱛᱮᱜᱮ ᱱᱩᱠᱨᱤᱭ ᱧᱟᱢᱟ᱾ ᱥᱟᱱᱛᱟᱞᱤ ᱞᱤᱯᱤ ᱛᱮᱢ ᱜᱨᱮᱡᱩᱭᱮᱥᱚᱱ ᱠᱟᱫᱟ, ᱥᱟᱱᱛᱟᱞᱤ ᱞᱤᱯᱤ ᱛᱮᱢ ᱡᱚ ᱵᱷᱤ ᱡᱟᱦᱟᱱᱟᱜ ᱜᱮᱢ ᱯᱟᱲᱦᱟᱣ ᱠᱟᱱ, ᱚᱱᱟ ᱫᱚ ᱱᱩᱠᱨᱤ ᱫᱚ ᱵᱟᱢ ᱧᱟᱢᱟ᱾ ᱟᱨ ᱩᱱᱠᱩ ᱡᱚᱵᱚᱨᱡᱚᱥᱛᱤ ᱩᱱᱠᱩ ᱵᱚᱞᱮ ᱪᱮᱫ ᱯᱮ ᱢᱮᱱ ᱠᱮᱭᱟ, ᱡᱷᱟᱸᱥᱟ ᱠᱚ ᱮᱢ ᱠᱟᱜ ᱠᱚᱣᱟ, ᱟᱠᱚᱣᱟᱜ ᱱᱩᱠᱨᱤ ᱯᱮ ᱧᱟᱢᱟ ᱢᱮᱱᱛᱮ, ᱚᱱᱟ ᱫᱚ NGO ᱠᱷᱚᱡ ᱥᱟᱨᱴᱤᱯᱷᱤᱠᱮᱴ ᱠᱚ ᱮᱢᱟ ᱠᱚ ᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱡᱟᱦᱟᱸᱭ ᱠᱚ ᱵᱤᱨᱩᱫᱷᱮᱫ ᱠᱟᱱᱟ, ᱩᱱᱠᱩ ᱫᱚ ᱵᱟᱝᱢᱟ ᱥᱤᱫᱩ ᱠᱟᱹᱱᱦᱩ ᱢᱩᱨᱢᱩ ᱵᱤᱥᱥᱚᱵᱤᱫᱽᱫᱟᱞᱚᱭ ᱨᱮᱱ ᱯᱟᱹᱴᱷᱩᱣᱟᱹ ᱜᱤᱫᱽᱨᱟᱹ ᱠᱟᱱᱟ ᱠᱚ᱾ ᱩᱱᱠᱩ ᱫᱚ ᱟᱹᱰᱤ ᱟᱭᱢᱟ ᱜᱟᱱ ᱠᱚ ᱯᱟᱲᱦᱟᱣ ᱟᱠᱟᱱᱟ, ᱢᱮᱱᱠᱷᱟᱱ ᱯᱟᱲᱦᱟᱣ ᱠᱟᱛᱮ ᱠᱚ ᱧᱮᱞ ᱟᱠᱟᱫᱟ ᱡᱮ ᱚᱞ ᱪᱤᱠᱤ ᱛᱮᱫᱚ ᱚᱞ ᱵᱟᱝ ᱜᱟᱱᱚᱜ ᱠᱟᱱᱟ, ᱚᱞ ᱪᱤᱠᱤ ᱛᱮ ᱡᱟᱦᱟᱸ ᱞᱮᱠᱟ ᱠᱚ ᱚᱞ ᱟᱠᱟᱫᱟ, ᱚᱱᱟ ᱫᱚ ᱨᱚᱲ ᱵᱟᱝ ᱜᱟᱱᱚᱜ ᱠᱟᱱᱟ᱾ ᱚᱱᱠᱟ ᱞᱮᱠᱟ ᱜᱮ ᱚᱞ ᱪᱤᱠᱤ ᱨᱮᱭᱟᱜ ᱟᱹᱰᱤ ᱛᱮᱫ ᱜᱮ ᱠᱚ ᱫᱩᱥᱟᱹᱣᱮᱫ ᱠᱟᱱᱟ᱾ ᱩᱱᱠᱩ ᱯᱟᱹᱴᱷᱩᱣᱟᱹ ᱜᱤᱫᱽᱨᱟᱹ ᱫᱚ ᱡᱟᱦᱟᱸ ᱦᱩᱰᱤᱧ ᱩᱢᱮᱨ ᱠᱷᱚᱱ ᱠᱚ ᱯᱟᱲᱦᱟᱣ ᱟᱹᱜᱩ ᱟᱠᱟᱫᱟ, ᱚᱱᱟ ᱛᱮᱜᱮ ᱠᱚ ᱚᱞ ᱯᱟᱲᱦᱟᱣᱟ, ᱡᱟᱛᱮ ᱵᱷᱮᱜᱟᱨ ᱵᱷᱮᱜᱟᱨ ᱴᱷᱟᱶ ᱨᱮ ᱱᱤᱛ ᱱᱟᱦᱟᱜ ᱡᱩᱜᱽ ᱨᱮᱱ ᱯᱟᱹᱴᱷᱩᱣᱟᱹ ᱜᱤᱫᱽᱨᱟᱹ ᱠᱚ ᱯᱨᱟᱭᱢᱟᱨᱤ ᱥᱠᱩᱞ ᱨᱮ ᱥᱮ KG ᱨᱮᱠᱚ ᱯᱟᱲᱦᱟᱜ ᱠᱟᱱᱟ, ᱩᱱᱠᱩ ᱞᱟᱹᱜᱤᱫ ᱦᱚᱸ ᱡᱟᱛᱮ ᱚᱞ ᱪᱤᱠᱤ ᱛᱮ ᱚᱞ ᱯᱟᱲᱦᱟᱣ ᱵᱳᱭ ᱡᱷᱟᱲᱠᱷᱚᱸᱰ ᱨᱮ ᱟᱞᱚ ᱪᱟᱞᱟᱜ ᱢᱟ, ᱟᱞᱚ ᱞᱟᱹᱜᱩᱜ ᱢᱟ, ᱚᱱᱟ ᱞᱟᱹᱜᱤᱫ ᱦᱚᱸᱠᱚ ᱵᱤᱨᱩᱫᱷᱮᱫ ᱠᱟᱱ ᱜᱮᱭᱟ᱾ ᱱᱚᱣᱟ ᱠᱟᱛᱷᱟ ᱦᱚᱸᱠᱚ ᱞᱟᱹᱭᱮᱫ ᱠᱟᱱᱟ, ᱡᱟᱦᱟᱸᱭ ᱦᱚᱲ ᱚᱞᱪᱤᱠᱤ ᱠᱚ ᱠᱩᱥᱤᱭᱟᱜ ᱠᱟᱱᱟ, ᱩᱱᱠᱩ ᱫᱚ ᱛᱤᱥ ᱦᱚᱸ ᱵᱟᱝ ᱠᱚ ᱤᱠᱟᱹ ᱠᱚᱣᱟ᱾ ᱡᱟᱦᱟᱸ ᱞᱮᱠᱟ ᱰᱟᱦᱟᱨ ᱨᱮ ᱪᱟᱞᱟᱣ ᱠᱟᱛᱮᱫ ᱩᱱᱠᱩ ᱯᱩᱛᱞᱟᱹ ᱠᱚ ᱟᱛᱟᱨᱮᱫ ᱠᱟᱱ ᱛᱟᱠᱚᱣᱟ, ᱥᱟᱢᱟᱝ ᱫᱟᱯᱨᱟᱢ ᱧᱟᱯᱟᱢ ᱨᱮᱦᱚᱸ ᱩᱱᱠᱩ ᱥᱟᱶ ᱡᱩᱠᱛᱤ ᱛᱚᱨᱠᱚ ᱛᱮ ᱠᱚ ᱞᱟᱹᱭ ᱟᱠᱚᱣᱟ, ᱡᱟᱛᱮ ᱟᱠᱚᱣᱟᱜ ᱡᱟᱦᱟᱸ ᱡᱷᱟᱲᱠᱷᱚᱸᱰ ᱨᱮᱫᱚ ᱫᱮᱵᱽᱱᱟᱜᱽᱨᱤ ᱜᱮ ᱛᱟᱦᱮᱱ ᱢᱟ ᱟᱨ ᱫᱮᱵᱽᱱᱟᱜᱽᱨᱤ ᱛᱮᱜᱮ ᱩᱱᱠᱩ ᱠᱚ ᱚᱞᱚᱜ ᱯᱟᱲᱦᱟᱜ ᱢᱟ, ᱦᱟᱯᱮᱱ ᱫᱤᱱ ᱨᱮᱱ ᱜᱤᱫᱽᱨᱟᱹ ᱦᱚᱸ ᱡᱟᱛᱮ ᱫᱮᱵᱽᱱᱟᱜᱽᱨᱤ ᱛᱮᱜᱮ ᱠᱚ ᱚᱞ ᱯᱟᱲᱦᱟᱣ ᱫᱟᱲᱮᱭᱟᱜ ᱢᱟ, ᱚᱱᱟ ᱠᱟᱛᱷᱟ ᱜᱮᱠᱚ ᱞᱟᱹᱭᱮᱫ ᱠᱟᱱᱟ᱾ ᱵᱷᱮᱜᱟᱨ ᱵᱷᱮᱜᱟᱨ ᱦᱚᱱᱚᱛ ᱯᱚᱱᱚᱛ ᱨᱮ ᱞᱮᱠᱟᱜᱮ ᱫᱩᱢᱠᱟᱹ ᱨᱮᱦᱚᱸ ᱚᱞᱪᱤᱠᱤ ᱪᱷᱟᱨᱟᱣ ᱯᱟᱥᱱᱟᱜ ᱠᱟᱱᱛᱮ ᱡᱟᱦᱟᱸᱭ ᱚᱞᱪᱤᱠᱤ ᱠᱚ ᱵᱤᱨᱩᱫᱮᱫ ᱠᱟᱱᱟ, ᱩᱱᱠᱩ ᱫᱚ ᱟᱹᱰᱤ ᱛᱮᱫ ᱜᱮ ᱨᱟᱹᱜᱤ ᱠᱚ ᱵᱩᱡᱷᱟᱹᱣᱮᱫ ᱠᱟᱱᱟ᱾ ᱨᱟᱹᱜᱤ ᱵᱟᱝ ᱠᱚ ᱥᱟᱢᱵᱲᱟᱣ ᱫᱟᱲᱮᱭᱟᱜ ᱠᱟᱱᱛᱮ ᱰᱟᱦᱟᱨ ᱨᱮ ᱪᱟᱞᱟᱣ ᱠᱟᱛᱮ ᱯᱟᱹᱴᱷᱩᱣᱟᱹ ᱜᱤᱫᱽᱨᱟᱹ ᱠᱚᱫᱚ ᱩᱱᱠᱩᱣᱟᱜ ᱯᱩᱛᱞᱟᱹ ᱠᱚ ᱟᱛᱟᱨᱮᱫ ᱠᱟᱱ ᱛᱟᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱚᱞᱪᱤᱠᱤ ᱥᱚᱢᱚᱨᱛᱷᱚᱱ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱮᱱᱛᱮᱠᱷᱟᱱ ᱛᱮᱦᱮᱧ ᱞᱮᱠᱟᱱ ᱫᱤᱱ ᱨᱮ ᱚᱞᱪᱤᱠᱤ ᱵᱟᱵᱚᱫ ᱛᱮ ᱟᱭᱢᱟ ᱠᱟᱛᱷᱟ ᱜᱮ ᱥᱟᱢᱟᱝ ᱨᱮ ᱦᱮᱡ ᱟᱠᱟᱱᱟ᱾ ᱵᱟᱰᱟᱭ ᱠᱟᱜ ᱞᱟᱹᱠ ᱠᱟᱱᱟ, ᱚᱞᱪᱤᱠᱤ ᱡᱟᱦᱟᱸ ᱫᱚ 1925 ᱠᱷᱚᱱ ᱮᱛᱚᱦᱚᱵ ᱠᱟᱛᱮ 2025 ᱫᱟᱨᱟᱭ ᱠᱟᱱᱛᱮ 100 ᱥᱮᱨᱢᱟ, ᱤᱠᱟᱹᱧ ᱠᱷᱚᱡᱚᱜ ᱠᱟᱱᱟ, 100 ᱥᱮᱨᱢᱟ ᱦᱩᱭᱩᱜ ᱞᱟᱹᱜᱤᱫᱚᱜ ᱠᱟᱱᱟ᱾ ᱟᱨ ᱱᱚᱣᱟ 100 ᱥᱮᱨᱢᱟ ᱨᱮ ᱱᱚᱰᱮ ᱚᱞᱪᱤᱠᱤ ᱡᱚᱛᱚ ᱦᱚᱲ ᱠᱚ ᱪᱮᱫ ᱢᱟ, ᱚᱱᱟ ᱠᱷᱟᱹᱛᱤᱨ ᱛᱮ ᱢᱤᱥᱚᱱ ᱚᱞᱪᱤᱠᱤ ᱠᱟᱹᱢᱤ ᱦᱚᱨᱟ ᱦᱚᱸ ᱟᱭᱢᱟ ᱴᱷᱟᱶ ᱨᱮ ᱮᱦᱚᱵ ᱟᱠᱟᱱᱟ᱾ ᱡᱷᱟᱲᱠᱷᱚᱸᱰ ᱨᱮᱱᱟᱜ ᱦᱚᱸ ᱟᱭᱢᱟ ᱴᱷᱟᱶ ᱨᱮ, ᱩᱲᱤᱥᱥᱟ ᱨᱮᱦᱚᱸ, ᱵᱮᱝᱜᱚᱞ ᱨᱮᱦᱚᱸ, ᱟᱥᱟᱢ ᱨᱮᱦᱚᱸ, ᱡᱟᱦᱟᱸ ᱠᱚᱨᱮ ᱜᱮ ᱥᱟᱱᱛᱟᱲ ᱦᱚᱯᱚᱱ ᱢᱮᱱᱟᱜ ᱟᱠᱟᱫ ᱠᱚᱣᱟ, ᱚᱱᱟ ᱠᱚᱨᱮ ᱜᱮ ᱱᱚᱣᱟ ᱢᱤᱥᱚᱱ ᱚᱞᱪᱤᱠᱤ ᱠᱟᱹᱢᱤ ᱦᱚᱨᱟ ᱮᱛᱚᱦᱚᱵ ᱟᱠᱟᱱᱟ᱾ ᱢᱮᱱᱠᱷᱟᱱ ᱴᱷᱤᱠ ᱱᱚᱣᱟ ᱛᱟᱠ ᱨᱮ ᱥᱟᱱᱛᱟᱞ ᱯᱟᱨᱜᱟᱱᱟ ᱨᱮᱱᱟᱜ ᱱᱚᱣᱟ ᱜᱷᱚᱴᱚᱱᱟ ᱟᱹᱰᱤ ᱢᱟᱨᱟᱝ ᱢᱤᱫᱴᱟᱝ ᱠᱩᱠᱞᱤ ᱥᱤᱨᱡᱟᱹᱣ ᱟᱠᱟᱫᱟᱭ ᱱᱤᱛ ᱦᱚᱲ ᱦᱚᱯᱚᱱ ᱠᱚ ᱛᱟᱞᱟᱨᱮ᱾ ᱨᱚᱯᱚᱲᱟᱵᱚᱱ ᱚᱱᱟ ᱠᱚ ᱵᱟᱵᱚᱫ ᱛᱮᱜᱮ᱾ ᱮᱱᱛᱮᱠᱷᱟᱱ ᱡᱟᱦᱟᱸᱭ ᱱᱚᱣᱟ ᱨᱮᱱ ᱯᱨᱚᱴᱮᱥᱴᱟᱨ ᱠᱟᱱᱟ ᱠᱚ, ᱩᱱᱠᱩ ᱥᱟᱞᱟᱜ ᱵᱚᱱ ᱨᱚᱯᱚᱲᱟ, ᱡᱟᱦᱟᱸᱭ ᱥᱟᱯᱳᱨᱴᱟᱨ ᱠᱟᱱᱟ ᱠᱚ, ᱩᱱᱠᱩ ᱥᱟᱞᱟᱜ ᱦᱚᱸᱵᱚᱱ ᱨᱚᱯᱚᱲᱟ᱾ ᱱᱤᱛ ᱟᱵᱚ ᱥᱟᱞᱟᱜ ᱯᱨᱚᱴᱮᱥᱴᱟᱨ ᱡᱚᱯᱲᱟᱣ ᱠᱟᱛᱮ ᱢᱮᱱᱟᱭ ᱠᱟᱫᱮᱭᱟ ᱥᱩᱱᱤᱞ ᱢᱩᱨᱢᱩ, ᱡᱟᱦᱟᱸᱭ ᱫᱚ ᱚᱞᱪᱤᱠᱤ ᱵᱤᱨᱳᱫᱷ ᱨᱮ ᱢᱮᱱᱟᱭ ᱠᱟᱫᱮᱭᱟ᱾ ᱜᱚᱢᱠᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ, ᱡᱚᱦᱟᱨ ᱜᱮ᱾ ᱡᱚᱦᱟᱨ, ᱡᱚᱦᱟᱨ᱾ ᱮᱠᱟᱞ, ᱜᱚᱢᱠᱮ, ᱯᱳᱭᱞᱳ ᱨᱮᱜᱮ ᱟᱢ ᱴᱷᱮᱱ ᱢᱤᱫᱴᱟᱝ ᱠᱩᱠᱞᱤ ᱟᱛᱮ ᱤᱧ ᱪᱟᱞᱟᱜᱼᱟ, ᱡᱮ ᱡᱟᱦᱟᱸ ᱚᱠᱛᱚ ᱚᱞᱪᱤᱠᱤ 100 ᱥᱮᱨᱢᱟᱭ ᱞᱮᱵᱮᱫᱚᱜ ᱞᱟᱹᱜᱤᱫᱚᱜ ᱠᱟᱱᱟ, ᱡᱟᱦᱟᱸ ᱚᱠᱛᱚ ᱥᱟᱱᱟᱢ ᱥᱟᱱᱛᱟᱲ ᱦᱚᱯᱚᱱ ᱵᱮᱥᱤᱨ ᱵᱷᱟᱜᱽ ᱜᱮᱠᱚ ᱢᱚᱱᱮ ᱟᱠᱟᱫᱟ ᱡᱮ ᱚᱞᱪᱤᱠᱤ ᱵᱚᱱ ᱟᱯᱱᱟᱨᱟ, ᱥᱟᱱᱛᱟᱲᱤ ᱯᱟᱹᱨᱥᱤ ᱞᱟᱹᱜᱤᱫ ᱢᱤᱫᱴᱟᱝ ᱡᱚᱛᱷᱟᱛ ᱪᱤᱠᱤ ᱠᱟᱱᱟ ᱢᱮᱱᱛᱮ ᱥᱮ ᱞᱤᱯᱤ ᱠᱟᱱᱟ ᱢᱮᱱᱛᱮ, ᱟᱯᱮᱭᱟᱜ ᱵᱤᱨᱳᱫᱷ ᱨᱮᱱᱟᱜ ᱠᱟᱨᱚᱱ ᱫᱚ ᱛᱟᱦᱚᱞᱮ ᱚᱠᱟ ᱴᱷᱮᱱ? ᱟᱞᱮᱭᱟᱜ ᱵᱤᱨᱳᱫᱷ ᱨᱮᱱᱟᱜ ᱠᱟᱨᱚᱱ ᱫᱚ ᱱᱤᱭᱟᱹ ᱠᱟᱱᱟ ᱡᱮ ᱚᱠᱟ ᱧᱮᱞ ᱢᱮ, ᱪᱮᱫ ᱠᱚ ᱢᱮᱱᱟ, ᱢᱮᱱ ᱠᱟᱣᱫᱟ ᱠᱚ, ᱢᱚᱛᱞᱚᱵ ᱟᱵᱚ ᱵᱷᱟᱨᱚᱛ ᱫᱤᱥᱚᱢ ᱨᱮ ᱯᱨᱚᱛᱮᱠ 20-25 ᱠᱤᱞᱳᱢᱤᱴᱟᱨ ᱨᱮ ᱵᱷᱟᱥᱟ ᱨᱮᱭᱟᱜ ᱚᱱᱛᱚᱨ ᱦᱩᱭᱩᱜ ᱠᱟᱱᱟ᱾ ᱟᱫᱚ ᱴᱷᱤᱠ ᱜᱮᱭᱟ, ᱚᱱᱟ ᱵᱷᱟᱥᱟ ᱨᱮᱭᱟᱜ ᱚᱱᱛᱚᱨ ᱢᱟᱱ ᱞᱤᱭᱟ ᱦᱩᱭᱩᱜ ᱠᱟᱱᱟ 20-25 ᱠᱤᱞᱳᱢᱤᱴᱟᱨ ᱨᱮ, ᱚᱱᱟ ᱢᱟ ᱴᱷᱤᱠ ᱜᱮ, ᱡᱚᱛᱚ ᱦᱚᱲ ᱵᱚᱱ ᱢᱟᱱᱟᱜ ᱠᱟᱱᱟ᱾ ᱪᱮᱫᱟᱜ ᱡᱮ ᱵᱷᱳᱜᱳᱞᱤᱠ ᱟᱫᱷᱟᱨ ᱛᱮ ᱥᱟᱱᱟᱢ ᱦᱚᱲ ᱫᱚ ᱢᱤᱫ ᱞᱮᱠᱟ ᱵᱟᱵᱚᱱ ᱛᱟᱦᱮᱸ ᱫᱟᱲᱮᱭᱟᱜᱼᱟ᱾ ᱮᱠᱟᱞ᱾ ᱟᱨ ᱨᱚᱦᱚᱱ ᱥᱚᱦᱚᱱ, ᱡᱚᱢ ᱧᱩ, ᱮᱢᱟᱱ ᱛᱮᱭᱟᱜ ᱚᱱᱠᱟ ᱵᱷᱮᱜᱟᱨ ᱛᱟᱦᱮᱱ ᱠᱟᱱᱟ, ᱧᱮᱞᱚᱜᱚᱜ ᱠᱟᱱᱟ ᱟᱨ ᱵᱚᱱ ᱧᱮᱞ ᱟᱹᱜᱩ ᱟᱠᱟᱫᱟ᱾ ᱟᱫᱚ ᱪᱤᱠᱤ ᱞᱮᱠᱟᱛᱮ ᱫᱚ ᱵᱤᱨᱳᱫᱷ ᱨᱮᱭᱟᱜ ᱱᱤᱭᱟᱹ ᱜᱮ ᱠᱟᱨᱚᱱ ᱫᱚ ᱠᱟᱱᱟ ᱡᱮ ᱚᱠᱟ ᱪᱤᱠᱤ ᱢᱮᱱᱟᱜᱼᱟ, ᱥᱟᱱᱛᱟᱞ ᱯᱟᱨᱜᱟᱱᱟ ᱨᱮ ᱪᱮᱫ ᱞᱮᱠᱟ ᱨᱚᱲᱚᱜ ᱠᱟᱱᱟ, ᱚᱱᱟ ᱟᱞᱮᱭᱟᱜ ᱢᱮᱱ ᱨᱮᱭᱟᱜ ᱢᱚᱛᱞᱚᱵ ᱠᱟᱱᱟ, ᱡᱩᱫᱤ ᱡᱟᱦᱟᱱᱟᱜ ᱪᱤᱠᱤ ᱠᱟᱱ ᱠᱷᱟᱡ ᱫᱚ ᱡᱟᱦᱟᱸᱭ ᱡᱟᱢᱥᱮᱫᱽᱯᱩᱨ ᱨᱮ, ᱩᱲᱤᱥᱥᱟ ᱨᱮ ᱡᱟᱦᱟᱸ ᱞᱮᱠᱟ ᱠᱚ ᱨᱚᱲᱟ, ᱚᱱᱠᱟ ᱦᱚᱸ ᱡᱮᱢᱚᱱ ᱚᱞᱚᱜ, ᱟᱨ ᱥᱟᱱᱛᱟᱞ ᱯᱟᱨᱜᱟᱱᱟ ᱨᱮ ᱪᱮᱫ ᱞᱮᱠᱟ ᱠᱚ ᱨᱚᱲᱟ, ᱚᱱᱠᱟ ᱦᱚᱸ ᱡᱮᱢᱚᱱ ᱚᱞᱚᱜ᱾ ᱱᱤᱭᱟᱹ ᱞᱮᱠᱟᱛᱮ ᱟᱞᱮ ᱫᱚ ᱱᱚᱣᱟ ᱞᱮ ᱵᱤᱨᱳᱫᱷᱮᱫ ᱠᱟᱱᱟ᱾ ᱪᱮᱫᱟᱜ ᱡᱮ ᱟᱞᱮ ᱥᱮᱱᱟᱜ ᱠᱟᱛᱷᱟ ᱫᱚ ᱚᱱᱟ ᱚᱞ ᱪᱤᱠᱤ ᱛᱮ ᱵᱟᱝ ᱚᱞᱚᱜ ᱠᱟᱱᱟ᱾ ᱪᱮᱫ ᱞᱮᱠᱟᱱ ᱠᱟᱛᱷᱟ ᱵᱟᱝ ᱚᱞᱚᱜ ᱠᱟᱱᱟ ᱜᱚᱝᱠᱮ? ᱚᱱᱟ ᱫᱟᱹᱭᱠᱟᱹ ᱱᱟᱥᱮᱱᱟᱜ ᱞᱟᱹᱭ ᱢᱮ ᱡᱮ ᱚᱠᱟ ᱞᱮᱠᱟᱱᱟᱜ ᱠᱟᱛᱷᱟ ᱠᱚ ᱟᱯᱮᱭᱟᱜ ᱵᱟᱝ ᱚᱞᱚᱜᱚᱜ ᱠᱟᱱᱟ ᱚᱞ ᱪᱤᱠᱤ ᱛᱮ? ᱦᱮᱸ, ᱢᱮᱱ ᱨᱮᱭᱟᱜ ᱢᱚᱛᱞᱚᱵ ᱡᱮᱭᱥᱮ ᱢᱮᱱ ᱠᱮᱭᱟ ᱵᱚᱱ, ᱢᱮᱫ, ᱢᱮᱫ ᱦᱩᱭᱱᱟ᱾ ᱟᱫᱚ ᱚᱱᱟ ᱢᱮᱫ ᱡᱟᱭᱜᱟ ᱨᱮ ᱚᱱᱟ ᱢᱮᱫ ᱚᱞᱚᱜ ᱠᱟᱱᱟ᱾ ᱪᱮᱫ ᱚᱞᱚᱜ ᱠᱟᱱᱟ? ᱟᱫᱚ ᱚᱠᱟ ᱫᱷᱚᱣᱱᱤ ᱨᱮᱭᱟᱜ ᱩᱪᱪᱟᱨᱚᱱ ᱦᱩᱭᱩᱜ ᱠᱟᱱᱟ, ᱟᱲᱟᱝ ᱦᱩᱭᱩᱜ ᱠᱟᱱᱟ ᱢᱮᱫ, ᱢᱮᱫ᱾ ᱢᱮᱫ᱾ ᱫᱚ ᱞᱟᱜᱟᱜ ᱠᱟᱱᱟ, ᱡᱮᱭᱥᱮ ᱟᱞᱮ ᱥᱮᱫ ᱫᱚ ᱢᱟᱱᱮ ᱩᱫ, ᱡᱟᱦᱟᱸ ᱟᱢ ᱮ ᱩᱫ ᱡᱟᱦᱟᱸ ᱦᱩᱭᱩᱜᱚᱜ ᱠᱟᱱᱟ, ᱚᱱᱟᱨᱮ ᱟᱯᱮ ᱢᱮᱫ ᱯᱮ ᱩᱪᱪᱟᱨᱚᱱ ᱫᱟ ᱛᱚ, ᱩᱪᱨᱟᱹᱣ ᱫᱟ ᱛᱚ? ᱜᱚᱝᱠᱮ, ᱤᱧᱟᱹᱜ ᱠᱟᱛᱷᱟ ᱟᱸᱡᱚᱢᱚᱜ ᱠᱟᱱᱟ? ᱦᱮᱸ, ᱵᱚᱞᱮ ᱚᱱᱟ ᱢᱮᱫ, ᱦᱮᱸ, ᱦᱮᱸ᱾ ᱢᱟᱱᱮ ᱟᱢ, ᱮ, ᱩᱫ, ᱱᱚᱣᱟᱛᱮ ᱟᱯᱮ ᱢᱮᱫ ᱯᱮ ᱩᱪᱨᱟᱹᱣ ᱫᱟ ᱛᱚ? ᱦᱮᱸ, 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 ᱦᱮᱸ᱾ ᱦᱮᱸ, ᱟᱫᱚ ᱜᱚᱝᱠᱮ, ᱚᱞᱪᱤᱠᱤ ᱨᱮᱱᱟᱜ ᱢᱤᱫᱴᱟᱝ ᱦᱩᱰᱤᱧ ᱢᱟᱪᱷᱟ ᱢᱤᱫᱴᱟᱝ ᱨᱩᱞ ᱨᱮᱜᱩᱞᱮᱥᱚᱱ ᱠᱚᱦᱚᱸ ᱱᱚᱰᱮ ᱢᱮᱱᱟᱜ ᱟᱠᱟᱫᱟ᱾ ᱚᱦᱚᱫ ᱨᱮᱱᱟᱜ ᱢᱤᱫᱴᱟᱝ ᱵᱮᱣᱦᱟᱨ ᱢᱮᱱᱟᱜᱼᱟ, ᱚᱱᱟ ᱠᱤ ᱵᱟᱰᱟᱭ ᱢᱮᱱᱟᱜᱼᱟ? ᱦᱮᱸ, ᱦᱮᱸ, ᱚᱦᱚᱫ ᱢᱮᱱᱟᱜᱼᱟ ᱢᱤᱫᱴᱟᱝ᱾ ᱦᱮᱸ, ᱟᱫᱚ ᱚᱱᱟ ᱚᱦᱚᱫ ᱫᱚ ᱚᱠᱟ ᱴᱷᱮᱱ ᱵᱮᱣᱦᱟᱨᱚᱜᱼᱟ, ᱚᱱᱟ ᱠᱤ ᱵᱟᱰᱟᱭ ᱢᱮᱱᱟᱜᱼᱟ? ᱦᱮᱸ᱾ ᱚᱦᱚᱫ ᱨᱮᱱᱟᱜ ᱵᱮᱣᱦᱟᱨ? ᱚᱦᱚᱫ ᱫᱚ ᱚᱠᱟ ᱚᱱᱟ ᱛᱩᱨᱩ, ᱦᱮᱸ, ᱦᱮᱸ, ᱡᱮᱭᱥᱮ ᱚᱱᱟ ᱤᱭᱟᱹ ᱪᱮᱫ ᱠᱚ ᱢᱮᱱᱟ, ᱚ, ᱟ, ᱮ, ᱤ, ᱩ, ᱱᱚᱣᱟ ᱠᱚ ᱤᱭᱟᱹ ᱢᱮᱱᱟᱜᱼᱟ, ᱱᱚᱣᱟ ᱤᱭᱟᱹ ᱨᱮᱜᱮ ᱚᱦᱚᱫ ᱨᱮᱭᱟᱜ ᱫᱚ ᱵᱮᱣᱦᱟᱨ᱾ ᱚ, ᱟ, ᱤ, ᱩ, ᱮ ᱨᱮᱫᱚ ᱚᱦᱚᱫ ᱛᱚ ᱵᱟᱝ ᱵᱮᱣᱦᱟᱨᱚᱜᱼᱟ ᱜᱚᱝᱠᱮ᱾ ᱜᱚᱝᱠᱮ, ᱱᱚᱰᱮ ᱡᱚᱠᱷᱚᱱ ᱚᱞᱪᱤᱠᱤ ᱯᱮ ᱵᱤᱨᱳᱫᱷ ᱮᱫᱟ, ᱚᱱᱟ ᱨᱮᱱᱟᱜ ᱮᱠᱫᱚᱢ ᱯᱟᱠᱠᱟ ᱥᱟᱹᱵᱩᱛ ᱦᱚᱭᱛᱳ ᱟᱯᱮ ᱴᱷᱮᱱ ᱢᱮᱱᱟᱜ ᱟᱠᱟᱫᱟ, ᱡᱟᱦᱟᱸ ᱠᱷᱟᱹᱛᱤᱨ ᱯᱮ ᱵᱤᱨᱳᱫᱷ ᱮᱫᱟ᱾ ᱚᱱᱟ ᱞᱮᱠᱟᱨᱮ ᱟᱢ ᱴᱷᱮᱱ ᱱᱚᱣᱟ ᱵᱟᱰᱟᱭ ᱨᱮᱱᱟᱜ ᱦᱚᱸ ᱞᱟᱹᱠᱛᱤ ᱢᱮᱱᱟᱜ ᱟᱠᱟᱫᱟ ᱡᱮ ᱚᱞᱪᱤᱠᱤ ᱡᱟᱦᱟᱸ ᱟᱲᱟᱝ ᱠᱚ ᱢᱮᱱᱟᱜ ᱟᱠᱟᱫ ᱛᱟᱵᱚᱱᱟ, ᱚᱱᱟ ᱟᱲᱟᱝ ᱨᱮ ᱛᱟᱹᱯᱩᱜ ᱠᱮᱪᱮᱫ ᱟᱲᱟᱝ ᱛᱤᱱᱟᱹᱜ ᱜᱟᱱ ᱢᱮᱱᱟᱜ ᱛᱟᱵᱚᱱᱟ, ᱚᱱᱟ ᱵᱟᱰᱟᱭ ᱢᱮᱱᱟᱜᱼᱟ ᱠᱤ, ᱥᱩᱱᱤᱞ ᱜᱚᱝᱠᱮ? ᱠᱮᱪᱮᱫ ᱟᱲᱟᱝ ᱠᱟᱱᱟ, ᱚᱱᱟ ᱠᱮᱪᱮᱫ ᱟᱲᱟᱝ ᱠᱚᱫᱚ ᱠᱟᱱᱟ ᱡᱮᱭᱥᱮ ᱚᱱᱟ ᱛᱤᱱᱟᱹᱜ ᱪᱤᱠᱤ ᱢᱮᱱᱟᱜᱼᱟ ᱛᱚ? ᱦᱳᱭ, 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 ᱚᱱᱟ ᱡᱟᱦᱟᱸ ᱛᱟᱹᱯᱩᱜ ᱠᱮᱪᱮᱫ ᱟᱲᱟᱝ ᱟᱨᱠᱤ᱾ ᱥᱣᱚᱨ ᱪᱮᱫ ᱠᱟᱱᱟ, ᱨᱟᱦᱟ ᱪᱤᱠᱤ, ᱟᱫᱚ ᱚᱱᱟ ᱚᱠᱟ ᱵᱮᱧᱡᱚᱱ ᱢᱮᱱᱟᱜᱼᱟ, ᱚᱱᱟ ᱜᱮ ᱛᱟᱹᱯᱩᱜ ᱠᱮᱪᱮᱫ, ᱚᱱᱟ ᱠᱚᱱᱥᱚᱱᱮᱱᱴ ᱜᱮ ᱠᱮᱪᱮᱫ ᱟᱲᱟᱝ ᱪᱤᱠᱤ ᱦᱩᱭᱩᱜ ᱠᱟᱱᱟ᱾ ᱟᱫᱚ ᱡᱟᱦᱟᱸ ᱛᱤᱱᱟᱹᱜ ᱠᱚᱱᱥᱚᱱᱮᱱᱴ ᱢᱮᱱᱟᱜ ᱟᱠᱟᱫᱟ, ᱚᱱᱟ ᱡᱚᱛᱚ ᱠᱚᱜᱮ ᱛᱟᱹᱯᱩᱜ ᱠᱮᱪᱮᱫ ᱟᱲᱟᱝ ᱠᱟᱱᱟ? ᱟᱫᱚ ᱡᱮᱭᱥᱮ ᱱᱚᱣᱟ ᱟᱵᱚ ᱱᱚᱰᱮ ᱵᱚᱱ ᱧᱮᱞ ᱫᱟᱲᱮᱭᱟᱜᱼᱟ, ᱱᱚᱰᱮ ᱤᱧᱟᱹᱜ ᱛᱤᱨᱮ ᱚᱞ ᱪᱤᱠᱤ ᱨᱮᱭᱟᱜ ᱠᱤᱛᱟᱹᱵ ᱢᱮᱱᱟᱜᱼᱟ᱾ ᱟᱫᱚ ᱱᱚᱰᱮ ᱟᱵᱚ ᱱᱚᱣᱟ ᱵᱚᱱ ᱧᱮᱞ ᱫᱟᱲᱮᱭᱟᱜᱼᱟ, ᱡᱮᱭᱥᱮ ᱟᱡ ᱨᱮᱦᱚᱸ ᱦᱟᱞᱟᱱᱛ, ᱡᱮᱭᱥᱮ ᱱᱚᱰᱮ ᱵᱚᱱ ᱢᱮᱱ ᱠᱮᱭᱟ ᱚᱛ, ᱚᱛ, ᱚᱜ, ᱚᱝ, ᱚᱞ᱾ ᱟᱫᱚ ᱚᱛ ᱨᱮᱦᱚᱸ ᱛᱚ ᱨᱮ ᱚᱠᱟ ᱢᱮᱱᱟᱜᱼᱟ, ᱛᱚ ᱫᱚ ᱚᱱᱟ ᱠᱮᱪᱮᱫ ᱜᱮ ᱧᱮᱞᱚᱜ ᱠᱟᱱᱟ᱾ ᱫᱮᱣᱱᱟᱜᱚᱨᱤ ᱦᱤᱥᱟᱹᱵ ᱤᱭᱟᱹ ᱨᱮᱢ ᱧᱮᱞ ᱞᱮᱠᱷᱟᱡ, ᱚᱜ ᱦᱚᱸ ᱚᱱᱟ ᱜᱚ ᱫᱚ ᱠᱮᱪᱮᱫ ᱜᱮᱭᱟ᱾ ᱚᱜ ᱫᱚ ᱵᱟᱝ ᱩᱪᱨᱟᱹᱜᱼᱟ ᱜᱚᱝᱠᱮ, ᱚᱱᱟ ᱫᱚ ᱚᱜ ᱩᱪᱨᱟᱹᱜᱼᱟ ᱛᱚ, ᱚᱱᱟ ᱨᱮᱱᱟᱜ ᱩᱪᱨᱟᱹᱣ ᱛᱚ ᱚᱜ ᱠᱟᱱᱟ᱾ ᱴᱷᱤᱠ, ᱚᱜ, ᱚᱱᱟ ᱨᱮᱭᱟᱜ ᱩᱪᱨᱟᱹᱣ ᱫᱚ ᱚᱜ ᱠᱟᱱᱟ, ᱴᱷᱤᱠ ᱜᱮᱭᱟ᱾ ᱟᱫᱚ ᱢᱟᱱ ᱞᱤᱭᱟ, ᱟᱫᱚ ᱡᱮᱭᱥᱮ ᱚᱱᱟ ᱡᱟᱭᱜᱟ ᱨᱮ ᱟᱵᱚ ᱢᱤᱫᱴᱮᱡ ᱦᱩᱭᱩᱜ ᱠᱟᱱᱟ ᱥᱮᱱᱴᱮᱱᱥ ᱵᱚᱱ ᱧᱮᱞ ᱠᱷᱟᱡ ᱫᱟᱜᱽ, ᱫᱟᱜᱽ ᱟᱨ ᱫᱟᱜ ᱨᱮ ᱚᱱᱛᱚᱨ ᱱᱚᱰᱮ ᱪᱮᱫ ᱜᱮ ᱵᱟᱠᱚ ᱢᱮᱱ ᱫᱟᱲᱮ ᱠᱟᱣᱫᱟ᱾ ᱮᱠᱟᱞ, ᱚᱱᱟ ᱚᱱᱛᱚᱨ ᱢᱟ ᱢᱮᱱᱟᱜ ᱜᱮᱭᱟ᱾ ᱫᱟᱜ, ᱩᱫ, ᱟ, ᱚᱜ, ᱱᱚᱣᱟ ᱛᱮᱫᱚ ᱫᱟᱜ ᱦᱩᱭᱮᱱᱟ, ᱟᱨ ᱩᱫ, ᱟ, ᱚᱜ, ᱚᱦᱚᱫ, ᱱᱚᱣᱟ ᱛᱮᱫᱚ ᱫᱟᱜᱽ ᱦᱩᱭᱮᱱᱟ᱾ ᱡᱚᱠᱷᱚᱱ ᱜᱮ ᱚᱱᱟ ᱛᱟᱹᱯᱩᱜ ᱠᱮᱪᱮᱫ ᱟᱲᱟᱝ ᱯᱟᱨᱦᱟᱲ ᱦᱚᱪᱚᱭ ᱦᱩᱭᱩᱜᱚᱜᱼᱟ, ᱩᱱᱫᱚ ᱚᱱᱟ ᱚᱦᱚᱫ ᱵᱮᱣᱦᱟᱨ ᱦᱩᱭᱩᱜᱼᱟ᱾ ᱥᱩᱱᱤᱞ ᱜᱚᱢᱠᱮ, ᱚᱱᱟ ᱚᱦᱚᱫ ᱜᱮ ᱱᱚᱰᱮ ᱨᱮᱱᱟᱜ ᱯᱷᱟᱨᱟᱠ ᱫᱚ᱾ ᱟᱫᱚ ᱮᱱᱛᱮᱠᱷᱟᱱ ᱪᱤᱠᱟᱹ ᱞᱮᱠᱟᱨᱮ ᱟᱯᱮ ᱯᱮ ᱢᱮᱱᱫᱟ ᱡᱮ ᱚᱱᱟ ᱫᱟᱜ ᱫᱚ ᱫᱟᱜᱽ ᱩᱪᱨᱟᱹᱜ ᱠᱟᱱᱟ? ᱟᱫᱚ ᱚᱱᱟ ᱞᱮᱠᱟ ᱨᱮᱜᱮ ᱡᱮᱭᱥᱮ ᱱᱚᱰᱮ ᱵᱚᱱ ᱧᱮᱞᱮᱫ ᱠᱟᱱᱟ, ᱟᱫᱚ ᱚᱠᱟ ᱠᱮᱪᱮᱫ ᱟᱲᱟᱝ ᱢᱮᱱᱟᱜᱼᱟ ᱱᱚᱰᱮ, ᱛᱚᱵᱮ ᱚᱱᱟ ᱦᱤᱥᱟᱹᱵ ᱛᱮᱵᱚᱱ ᱧᱮᱞ ᱞᱮᱠᱷᱟᱡ ᱠᱮᱪᱮᱫ ᱢᱟ ᱟᱭᱢᱟ ᱩᱛᱟᱹᱨ ᱜᱮ ᱢᱮᱱᱟᱜ ᱱᱚᱣᱟ ᱨᱮᱢᱟ᱾ ᱮᱠᱟᱞ, ᱮᱠᱟᱞ᱾ ᱛᱟᱹᱯᱩᱜ ᱠᱮᱪᱮᱫ ᱟᱲᱟᱝ ᱨᱮᱱᱟᱜ ᱚᱠᱟ ᱚᱠᱟ ᱠᱚ ᱟᱲᱟᱝ ᱡᱚᱠᱷᱚᱱ ᱯᱟᱨᱦᱟᱲᱚᱜᱼᱟ, ᱚᱱᱟᱨᱮ ᱚᱦᱚᱫ ᱞᱟᱜᱟᱜᱼᱟ᱾ ᱡᱮᱞᱮᱠᱟ ᱟᱢᱤᱧ ᱞᱟᱹᱭᱟᱢ ᱠᱟᱱᱟ, ᱡᱮᱢᱚᱱ ᱢᱩ ᱴᱩᱰᱟᱹᱜ ᱜᱟᱹᱦᱞᱟᱹ ᱴᱩᱰᱟᱹᱜ ᱢᱮᱱᱟᱜᱼᱟ, ᱡᱟᱦᱟᱸ ᱢᱟᱱ ᱛᱟᱦᱟᱸ ᱛᱚ ᱢᱩ ᱴᱩᱰᱟᱹᱜ ᱜᱟᱹᱦᱞᱟᱹ ᱴᱩᱰᱟᱹᱜ ᱦᱚᱸ ᱛᱚ ᱵᱟᱝ ᱵᱮᱣᱦᱟᱨᱚᱜᱼᱟ ᱥᱮ, ᱚᱠᱛᱚ ᱱᱟᱹᱯᱤᱛ ᱚᱱᱟ ᱦᱚᱸ ᱵᱮᱣᱦᱟᱨᱚᱜᱼᱟ᱾ ᱚᱠᱟ ᱴᱷᱮᱱ ᱢᱩ ᱛᱮ ᱩᱪᱨᱟᱹᱜ ᱠᱟᱱᱟ, ᱚᱸᱰᱮ ᱢᱩ ᱴᱩᱰᱟᱹᱜ ᱵᱮᱣᱦᱟᱨᱚᱜ ᱠᱟᱱᱟ, ᱟᱨ ᱜᱟᱹᱦᱞᱟᱹ ᱡᱟᱦᱟᱸ ᱴᱷᱮᱱ ᱵᱮᱣᱦᱟᱨᱚᱜᱼᱟ, ᱚᱠᱛᱚ ᱱᱟᱹᱯᱤᱛ ᱚᱸᱰᱮ ᱜᱟᱹᱦᱞᱟᱹ ᱴᱩᱰᱟᱹᱜ ᱵᱮᱣᱦᱟᱨᱚᱜ ᱠᱟᱱᱟ᱾ ᱡᱟᱦᱟᱸ ᱢᱟᱱ ᱛᱟᱦᱟᱸ ᱛᱚ ᱟᱨ ᱜᱟᱹᱦᱞᱟᱹ ᱛᱚ ᱵᱟᱭ ᱵᱮᱣᱦᱟᱨ ᱫᱟᱲᱮᱭᱟᱜᱼᱟ᱾ ᱴᱷᱤᱠ ᱚᱱᱠᱟ ᱜᱮ ᱚᱦᱚᱫ ᱦᱚᱸ ᱛᱚ ᱠᱟᱱᱟ᱾ ᱨᱮᱞᱟ ᱢᱮᱱᱟᱜᱼᱟ, ᱯᱷᱟᱨᱠᱟ ᱢᱮᱱᱟᱜᱼᱟ, ᱚᱱᱟ ᱠᱚᱦᱚᱸ ᱛᱚ ᱚᱠᱛᱚ ᱱᱟᱹᱯᱤᱛ ᱜᱮ ᱵᱮᱣᱦᱟᱨᱚᱜᱼᱟ᱾ ᱱᱚᱣᱟ ᱜᱮᱛᱚ ᱨᱩᱞ ᱨᱮᱜᱩᱞᱮᱥᱚᱱ ᱠᱟᱱᱟ᱾ ᱚᱦᱚᱫ ᱨᱮ ᱚᱠᱟ ᱜ, ᱡ, ᱜ, ᱡ, ᱫ, ᱵ, ᱱᱤᱭᱟᱹ ᱠᱚ ᱡᱤᱱᱤᱥ ᱨᱮ ᱚᱦᱚᱫ ᱨᱮᱭᱟᱜ ᱵᱮᱣᱦᱟᱨ ᱱᱚᱣᱟ ᱚᱞᱪᱤᱠᱤ ᱨᱮ ᱢᱮᱱᱮᱫ ᱠᱟᱱᱟ᱾ ᱟᱸᱡᱚᱢᱚᱜ ᱠᱟᱱᱟ ᱜᱚᱝᱠᱮ? ᱟᱫᱚ ᱢᱟᱱᱞᱤᱭᱟ ᱚᱱᱟ ᱚᱞᱪᱤᱠᱤ ᱨᱮ, ᱦᱮᱸ, ᱦᱮᱸ, ᱟᱸᱡᱚᱢᱚᱜ ᱠᱟᱱᱟ᱾ ᱮᱠᱟᱞ᱾ ᱟᱫᱚ ᱱᱚᱣᱟ ᱯᱩᱱᱭᱟ ᱟᱠᱷᱚᱨ ᱚᱠᱟ ᱢᱮᱱᱟᱜᱼᱟ, ᱱᱤᱭᱟᱹ ᱨᱮᱜᱮ ᱤᱭᱟᱹ ᱢᱟ ᱮᱠᱟᱞ, ᱤᱧ ᱟᱢ ᱴᱷᱮᱱᱤᱧ ᱦᱤᱡᱩᱜᱚᱜ ᱠᱟᱱᱟ᱾ ᱟᱢᱟᱜ ᱡᱟᱦᱟᱸ ᱵᱤᱨᱳᱫᱷ ᱨᱮᱱᱟᱜ ᱠᱟᱛᱷᱟ ᱠᱚ ᱢᱮᱱᱫᱟ, ᱚᱱᱟ ᱠᱚ ᱵᱟᱵᱚᱫ ᱛᱮ ᱚᱵᱚᱥᱥᱳᱭ ᱨᱚᱯᱚᱲ ᱦᱩᱭᱩᱜᱼᱟ᱾ ᱟᱨ ᱟᱵᱚ ᱥᱟᱞᱟᱜ ᱱᱤᱛ ᱯᱮᱲᱟ ᱞᱮᱠᱟᱛᱮ ᱡᱚᱯᱲᱟᱣ ᱟᱠᱟᱱ ᱛᱟᱵᱚᱱᱟᱭ ᱟᱵᱚ ᱥᱟᱞᱟᱜ ᱪᱩᱱᱰᱟ ᱥᱚᱨᱮᱱ, ᱡᱟᱦᱟᱸᱭ ᱫᱚ ᱚᱞᱪᱤᱠᱤ ᱥᱟᱯᱳর্ᱴᱟᱨ ᱠᱟᱱᱟᱭ, ᱩᱱᱤ ᱦᱚᱸ ᱥᱟᱱᱛᱟᱲ ᱯᱟᱨᱜᱟᱱᱟ ᱠᱷᱚᱱᱟᱜ ᱜᱮ ᱠᱟᱱᱟᱭ᱾ ᱜᱚᱝᱠᱮ, ᱟᱢ ᱦᱚᱸ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ, ᱟᱨ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱮᱠᱟᱞ ᱜᱮ ᱜᱚᱝᱠᱮ, ᱢᱮᱱᱠᱷᱟᱱ ᱟᱯᱮ ᱥᱟᱱᱛᱟᱲ ᱯᱟᱨᱜᱟᱱᱟ ᱨᱮ ᱢᱤᱫ ᱥᱮᱫ ᱚᱞᱪᱤᱠᱤ ᱯᱮ ᱥᱟᱯᱳᱨᱴ ᱮᱫᱟ ᱟᱨ ᱢᱤᱫ ᱥᱮᱫ ᱠᱚ ᱵᱤᱨᱳᱫᱷ ᱮᱫᱟ᱾ ᱟᱢᱟᱜ ᱱᱚᱣᱟ ᱵᱟᱵᱚᱫ ᱛᱮ ᱡᱟᱦᱟᱱᱟᱜ ᱞᱟᱹᱭ ᱨᱮᱱᱟᱜ ᱢᱮᱱᱟᱜᱼᱟ ᱥᱮ ᱵᱟᱹᱱᱩᱜᱼᱟ? ᱦᱮᱸ, ᱧᱮᱞ ᱢᱟ ᱧᱮᱞᱚᱜ ᱠᱟᱱ ᱜᱮ, ᱚᱱᱠᱟ ᱜᱮᱠᱚ ᱵᱤᱨᱳᱫᱷᱮᱫ ᱠᱟᱱᱟ᱾ ᱟᱨ ᱥᱟᱯᱳᱨᱴ ᱦᱚᱸ ᱵᱟᱱᱟᱨ ᱜᱮ ᱢᱮᱱᱟᱜ ᱠᱚᱣᱟ ᱱᱚᱰᱮ᱾ ᱟᱫᱚ ᱚᱠᱚᱭ ᱵᱟᱭ ᱵᱟᱰᱟᱭ ᱠᱟᱱᱟ, ᱩᱱᱤ ᱜᱮ ᱵᱤᱨᱳᱫᱷᱮᱫ ᱠᱟᱱᱟ᱾ ᱟᱨ ᱚᱠᱚᱭ ᱡᱩᱫᱤ ᱵᱟᱰᱟᱭ ᱠᱟᱱᱟ ᱚᱞᱪᱤᱠᱤ, ᱮᱸᱰᱮᱠᱷᱟᱡ ᱩᱱᱤ ᱫᱚ ᱵᱟᱭ ᱵᱤᱨᱳᱫᱷ ᱮᱫᱟ᱾ ᱱᱚᱝᱠᱟᱱᱟᱜ ᱠᱟᱛᱷᱟ ᱠᱟᱱᱟ᱾ ᱟᱫᱚ ᱵᱟᱝᱢᱟ ᱚᱱᱮ ᱥᱩᱱᱤᱞ ᱜᱚᱝᱠᱮ ᱢᱮᱱᱟᱭ ᱠᱟᱫᱮᱭᱟ, ᱥᱩᱱᱤᱞ ᱜᱚᱝᱠᱮ ᱢᱮᱱᱟᱭ ᱠᱟᱫᱮᱭᱟ, ᱩᱱᱤ ᱢᱮᱱᱫᱟᱭ ᱡᱮ ᱡᱟᱦᱟᱸ ᱥᱟᱱᱛᱟᱞ ᱯᱟᱨᱜᱟᱱᱟ ᱨᱮᱱᱟᱜ ᱡᱟᱦᱟᱸ ᱠᱟᱛᱷᱟ ᱠᱚᱯᱮ ᱨᱚᱲ ᱠᱟᱱᱟ, ᱡᱮᱞᱮᱠᱟ ᱡᱟᱦᱟᱸ ᱫᱟᱜ ᱯᱮ ᱢᱮᱱᱫᱟ, ᱚᱱᱟ ᱫᱚ ᱚᱵᱚᱥᱥᱚ ᱥᱟᱱᱛᱟᱞ ᱯᱟᱨᱜᱟᱱᱟ ᱨᱮᱦᱚᱸ ᱫᱟᱜ ᱜᱮᱠᱚ ᱢᱮᱱᱟ, ᱩᱲᱤᱥᱥᱟ ᱨᱮᱦᱚᱸ ᱫᱟᱜ ᱜᱮᱠᱚ ᱢᱮᱱᱟ, ᱡᱷᱟᱲᱠᱷᱚᱸᱰ ᱨᱮ, ᱵᱮᱝᱜᱚᱞ ᱨᱮ, ᱟᱥᱟᱢ ᱨᱮ ᱫᱟᱜ ᱫᱚ ᱫᱟᱜ ᱜᱮᱠᱚ ᱢᱮᱱᱟ᱾ ᱟᱫᱚ ᱦᱚᱸᱜᱼᱚᱭ ᱱᱚᱣᱟ ᱫᱟᱜ ᱵᱟᱝᱢᱟ ᱪᱤᱠᱤᱛᱮ ᱵᱟᱝ ᱚᱞᱚᱜᱚᱜ ᱠᱟᱱᱟ, ᱱᱚᱝᱠᱟᱱ ᱠᱟᱛᱷᱟᱭ ᱢᱮᱱᱫᱟ, ᱡᱟᱦᱟᱸ ᱫᱚ ᱫᱟᱜᱽ ᱩᱪᱨᱟᱹᱜ ᱠᱟᱱᱟᱭ ᱢᱮᱱᱫᱟ᱾ ᱟᱫᱚ ᱱᱚᱣᱟ ᱞᱮᱠᱟᱨᱮ ᱚᱱᱟ ᱠᱷᱟᱹᱛᱤᱨ ᱛᱮ ᱩᱱᱠᱩ ᱪᱤᱠᱤ ᱠᱚ ᱵᱤᱨᱳᱫᱷᱮᱜᱼᱟ᱾ ᱟᱫᱚ ᱱᱚᱰᱮ ᱫᱚ ᱱᱟᱦᱟᱜ, ᱱᱚᱰᱮ ᱫᱚ ᱢᱤᱢᱤᱫ ᱜᱚᱴᱮᱡ ᱞᱤᱯᱤ ᱨᱮᱭᱟᱜ ᱥᱮᱭᱞᱤ ᱢᱮᱱᱟᱜᱼᱟ᱾ ᱪᱟᱦᱮ ᱫᱚ ᱨᱳᱢᱟᱱ ᱞᱤᱯᱤ ᱨᱮᱭᱟᱜ ᱜᱮ ᱦᱩᱭᱩᱜᱼᱟ, ᱪᱟᱦᱮ ᱫᱚ ᱫᱮᱵᱽᱱᱟᱜᱚᱨᱤ ᱨᱮᱭᱟᱜ ᱜᱮ ᱦᱩᱭᱩᱜᱼᱟ, ᱭᱟ ᱛᱚ ᱵᱟᱝᱞᱟ ᱨᱮᱭᱟᱜ ᱜᱮ ᱦᱩᱭᱩᱜᱼᱟ, ᱭᱟ ᱛᱚ ᱚᱞ ᱪᱤᱠᱤ ᱨᱮᱭᱟᱜ ᱜᱮ᱾ ᱱᱚᱣᱟ ᱠᱚ ᱨᱮᱭᱟᱜ ᱟᱯᱟᱱ ᱟᱹᱯᱤᱱ ᱢᱤᱫᱴᱮᱱ ᱱᱤᱭᱚᱢ ᱢᱮᱱᱟᱜᱼᱟ᱾ ᱟᱨ ᱚᱱᱟ ᱠᱚ ᱱᱤᱭᱚᱢ ᱱᱤᱭᱮ ᱜᱮ ᱢᱤᱫᱴᱮᱡ ᱯᱟᱹᱨᱥᱤ ᱫᱚ ᱢᱤᱫᱴᱮᱡ ᱪᱤᱠᱤᱛᱮ ᱚᱞ ᱫᱟᱲᱮᱭᱟᱜᱼᱟ᱾ ᱟᱫᱚ ᱱᱚᱝᱠᱟ ᱞᱮᱠᱟᱛᱮ ᱡᱟᱦᱟᱸᱴᱟᱜ ᱚᱞ ᱪᱤᱠᱤ ᱨᱮᱭᱟᱜ ᱠᱟᱱᱟ, ᱚᱱᱟ ᱟᱭᱟᱜ ᱱᱤᱭᱚᱢ ᱢᱮᱱᱟᱜ ᱟᱱᱟᱝ᱾ ᱫᱮᱵᱽᱱᱟᱜᱚᱨᱤ ᱨᱮᱭᱟᱜ ᱡᱟᱦᱟᱸᱴᱟᱜ ᱪᱤᱠᱤ ᱢᱮᱱᱟᱜᱼᱟ, ᱤᱭᱟᱹ ᱢᱮᱱᱟᱜᱼᱟ, ᱥᱠᱨᱤᱯᱴ ᱢᱮᱱᱟᱜ ᱟᱱᱟᱝ, ᱞᱤᱯᱤ ᱢᱮᱱᱟᱜᱼᱟ, ᱚᱱᱟ ᱟᱭᱟᱜ ᱱᱤᱭᱚᱢ ᱢᱮᱱᱟᱜ ᱟᱱᱟᱝ᱾ ᱟᱫᱚ ᱚᱱᱠᱟ ᱞᱮᱠᱟᱛᱮ ᱚᱞ ᱪᱤᱠᱤ ᱨᱮᱭᱟᱜ ᱡᱟᱦᱟᱸᱴᱟᱜ ᱚᱞᱚᱜᱚᱜ ᱠᱟᱱᱟ ᱫᱟ, ᱦᱮᱸ, ᱩᱫ, ᱟ ᱟᱨ ᱚ, ᱚᱱᱟ ᱚᱞ ᱪᱤᱠᱤ ᱨᱮᱭᱟᱜ ᱱᱤᱭᱚᱢ ᱞᱮᱠᱟᱛᱮ ᱴᱷᱤᱠ ᱜᱮᱭᱟ᱾ ᱮᱠᱟᱞ, ᱮᱠᱟᱞ᱾ ᱱᱚᱰᱮ ᱜᱮ ᱤᱧ ᱥᱩᱱᱤᱞ ᱜᱚᱢᱠᱮ ᱴᱷᱮᱱ ᱱᱚᱜᱼᱚᱭ ᱱᱚᱣᱟ ᱜᱮ ᱠᱩᱠᱞᱤᱧ ᱫᱚᱦᱚᱭᱮᱫ ᱛᱟᱦᱮᱸᱫ ᱡᱮ ᱪᱤᱠᱤ ᱨᱮᱱᱟᱜ ᱛᱚ ᱵᱷᱮᱜᱟᱨ ᱵᱷᱮᱜᱟᱨ ᱢᱤᱫᱴᱟᱝ ᱵᱮᱣᱦᱟᱨ ᱢᱮᱱᱟᱜ ᱟᱠᱟᱫᱟ, ᱡᱮᱞᱮᱠᱟ ᱢᱩ ᱴᱩᱰᱟᱹᱜ, ᱜᱟᱹᱦᱞᱟᱹ ᱴᱩᱰᱟᱹᱜ ᱚᱠᱛᱚ ᱱᱟᱹᱯᱤᱛ ᱵᱮᱣᱦᱟᱨᱚᱜᱼᱟ, ᱚᱱᱠᱟ ᱚᱦᱚᱫ ᱦᱚᱸ ᱵᱮᱣᱦᱟᱨᱚᱜᱼᱟ᱾ ᱢᱮᱱᱠᱷᱟᱱ ᱱᱚᱰᱮ ᱥᱩᱱᱤᱞ ᱜᱚᱢᱠᱮ, ᱟᱢ ᱴᱷᱤᱠ ᱵᱟᱢ ᱞᱟᱹᱭ ᱫᱟᱲᱮᱭᱟᱫᱟ ᱡᱮ ᱚᱱᱟ ᱠᱚᱨᱮᱱᱟᱜ ᱵᱮᱣᱦᱟᱨ ᱚᱠᱟ ᱞᱮᱠᱟ, ᱟᱢᱮᱢ ᱵᱟᱰᱟᱭᱟ ᱥᱮ ᱵᱟᱢ ᱵᱟᱰᱟᱭᱟ᱾ ᱢᱮᱱᱠᱷᱟᱱ ᱥᱩᱱᱤᱞ ᱜᱚᱢᱠᱮ ᱢᱤᱫᱴᱟᱝ, ᱮᱠᱟᱞ, ᱮᱠᱟᱞ, ᱪᱩᱱᱰᱟᱹ ᱜᱚᱢᱠᱮ, ᱟᱢ ᱴᱷᱮᱱᱤᱧ ᱦᱤᱡᱩᱜ ᱠᱟᱱᱟ᱾ ᱥᱩᱱᱤᱞ ᱜᱚᱢᱠᱮ ᱴᱷᱮᱱ ᱟᱨ ᱢᱤᱫᱴᱟᱝ ᱠᱩᱠᱞᱤ ᱟᱛᱮᱧ ᱦᱤᱡᱩᱜ ᱠᱟᱱᱟ ᱱᱟᱥᱮᱱᱟᱜ᱾ ᱤᱧ ᱨᱚᱲ ᱞᱮᱜᱮ᱾ ᱟᱪᱪᱷᱟ, ᱢᱟ᱾ ᱤᱧ ᱨᱚᱲ ᱞᱮᱜᱮ᱾ ᱜᱨᱟᱢᱟᱨ ᱢᱟ ᱵᱟᱵᱮᱱ ᱨᱚᱲᱮᱫ ᱠᱟᱱ᱾ ᱜᱨᱟᱢᱟᱨ ᱛᱮ ᱪᱟᱞᱟᱜ ᱵᱮᱱ ᱞᱟᱦᱟᱨᱮ᱾ ᱤᱱᱟᱹ ᱠᱟᱛᱮ ᱚᱱᱟ ᱴᱩᱰᱟᱹᱜ ᱠᱚᱫᱚ ᱚᱠᱟᱴᱟᱜ ᱰᱟᱭᱠᱨᱤᱴᱤᱠᱮᱞ ᱢᱟᱨᱠ ᱚᱠᱟ ᱴᱷᱮᱡ ᱞᱟᱜᱟᱜᱼᱟ, ᱚᱱᱟ ᱫᱚ ᱟᱞᱟᱜᱽ ᱠᱟᱛᱷᱟ ᱠᱟᱱᱟ᱾ ᱱᱚᱣᱟ ᱞᱟᱦᱟᱨᱮ ᱵᱮᱠᱚᱨᱚᱱ ᱨᱮ ᱯᱷᱮᱰ ᱞᱮᱱ ᱢᱟ, ᱟᱢᱟᱜ ᱵᱷᱟᱥᱟ ᱨᱮᱭᱟᱜ ᱵᱮᱠᱚᱨᱚᱱ ᱨᱮ, ᱞᱤᱯᱤ ᱨᱮᱭᱟᱜ ᱵᱮᱠᱚᱨᱚᱱ ᱨᱮ ᱦᱤᱡᱩᱜ ᱢᱮ, ᱫᱮᱵᱽᱱᱟᱜᱚᱨᱤ ᱨᱮᱭᱟᱜ, ᱭᱟ ᱛᱚ ᱚᱞᱪᱤᱠᱤ ᱨᱮᱭᱟᱜ, ᱭᱟ ᱛᱚ ᱨᱳᱢᱟᱱ ᱤᱭᱟᱹ ᱨᱮᱭᱟᱜ ᱞᱤᱯᱤ ᱨᱮᱭᱟᱜ, ᱱᱚᱣᱟ ᱨᱮᱢ ᱦᱤᱡᱩᱜᱼᱟ, ᱛᱚᱵᱮ ᱛᱚ ᱮᱴᱟᱜ ᱥᱮᱫ ᱮᱢ ᱪᱟᱞᱟᱜᱼᱟ᱾ ᱪᱮᱫ ᱞᱮᱠᱟ ᱚᱱᱟ ᱡᱟᱦᱟᱸᱴᱟᱜ ᱥᱚᱱᱫᱷᱤ ᱛᱟᱦᱮᱱᱟ, ᱥᱚᱱᱫᱷᱤ ᱛᱤᱱᱟᱹᱜ ᱞᱮᱠᱟ ᱦᱩᱭᱩᱜᱼᱟ, ᱱᱚᱣᱟ ᱵᱟᱰᱟᱭ ᱦᱩᱭᱩᱜᱼᱟ᱾ ᱪᱮᱫ ᱪᱮᱫ ᱥᱚᱱᱫᱷᱤ ᱠᱟᱱᱟ ᱦᱤᱱᱫᱤ ᱛᱮᱭᱟᱜ? ᱫᱮᱵᱽᱱᱟᱜᱚᱨᱤ ᱛᱮ ᱡᱩᱫᱤ ᱚᱞᱚᱜᱚᱜ ᱠᱟᱱᱟ, ᱮᱸᱰᱮᱠᱷᱟᱡ ᱫᱮᱵᱽᱱᱟᱜᱚᱨᱤ ᱟᱠᱷᱚᱨ ᱛᱮ ᱡᱩᱫᱤ ᱚᱞᱚᱜᱚᱜᱼᱟ ᱥᱟᱱᱛᱟᱲᱤ ᱵᱷᱟᱥᱟ, ᱮᱸᱰᱮᱠᱷᱟᱡ ᱡᱟᱦᱟᱸᱴᱟᱜ ᱱᱤᱭᱚᱢ ᱠᱟᱱᱟ ᱫᱮᱵᱽᱱᱟᱜᱚᱨᱤ ᱨᱮᱭᱟᱜ, ᱚᱱᱟ ᱱᱤᱭᱚᱢ ᱛᱮ ᱪᱟᱞᱟᱜᱼᱟ᱾ ᱪᱮᱫ ᱞᱮᱠᱟ ᱱᱟᱦᱟᱜ ᱢᱤᱫᱴᱮᱡ ᱩᱫᱟᱦᱚᱨᱚᱱ ᱤᱧ ᱞᱟᱹᱭᱮᱫ ᱠᱟᱱᱟ᱾ ᱥᱚᱪᱤᱫᱟᱱᱚᱱᱫ, ᱟᱵᱚ ᱵᱚ ᱯᱟᱲᱦᱟᱣ ᱟᱠᱟᱫᱟ, ᱱᱚᱣᱟ ᱨᱟᱥᱴᱨᱚ ᱞᱤᱯᱤ ᱠᱟᱱᱟ, ᱥᱚᱪᱤᱫᱟᱱᱚᱱᱫ᱾ ᱟᱫᱚ ᱚᱱᱟ ᱥᱚᱱᱫᱷᱤ ᱵᱤᱪᱷᱮᱫ ᱛᱟᱢ, ᱪᱮᱫ ᱞᱮᱠᱟᱢ ᱥᱚᱱᱫᱷᱤ ᱵᱤᱪᱷᱮᱫ ᱮᱫᱟ? ᱥᱟᱱᱫᱷᱤ, ᱚᱱᱟ ᱥᱟᱱᱫᱷᱤ ᱥᱚᱪᱤᱫᱟᱱᱚᱱᱫ, ᱥᱟᱱᱫᱷᱤ ᱥᱚᱵᱫ ᱠᱟᱱᱟ᱾ ᱵᱤᱪᱷᱮᱫ ᱢᱮ ᱚᱱᱟ ᱫᱚ᱾ ᱪᱮᱫ ᱞᱮᱠᱟ ᱟᱢ ᱵᱤᱪᱷᱮᱫᱮᱫ ᱠᱟᱱᱟ? ᱱᱚᱣᱟ ᱠᱚ ᱵᱟᱵᱚᱛ ᱨᱮ ᱥᱟᱹᱭᱞᱤ ᱡᱟᱦᱟᱸᱴᱟᱜ ᱠᱟᱱᱟ, ᱞᱤᱯᱤ ᱨᱮᱭᱟᱜ ᱢᱤᱢᱤᱫ ᱜᱚᱴᱮᱡ ᱱᱤᱭᱚᱢ ᱢᱮᱱᱟᱜᱼᱟ᱾ ᱟᱫᱚ ᱫᱮᱵᱽᱱᱟᱜᱚᱨᱤ ᱛᱮ ᱡᱟᱦᱟᱸᱴᱟᱜ ᱚᱞᱚᱜᱚᱜᱼᱟ, ᱚᱱᱟ ᱫᱮᱵᱽᱱᱟᱜᱚᱨᱤ ᱨᱮ ᱪᱮᱫ ᱞᱮᱠᱟ ᱠᱚ ᱚᱞᱟ, ᱚᱱᱠᱟ ᱦᱩᱭᱩᱜᱼᱟ᱾ ᱱᱚᱣᱟ ᱨᱮ ᱥᱟᱱᱛᱟᱲᱤ ᱡᱩᱫᱤᱢ ᱚᱞᱟ ᱫᱮᱵᱽᱱᱟᱜᱚᱨᱤ ᱞᱤᱯᱤ ᱛᱮ, ᱮᱸᱰᱮᱠᱷᱟᱱ ᱡᱟᱦᱟᱸᱴᱟᱜ ᱫᱮᱵᱽᱱᱟᱜᱚᱨᱤ ᱞᱤᱯᱤ ᱨᱮᱭᱟᱜ ᱱᱤᱭᱚᱢ ᱠᱟᱱᱟ, ᱚᱱᱟ ᱚᱱᱠᱟ ᱦᱩᱭᱩᱜᱼᱟ᱾ ᱟᱫᱚ ᱥᱚᱪᱤᱫᱟᱱᱚᱱᱫ, ᱟᱫᱚ ᱢᱟᱥᱮ ᱞᱟᱹᱭ ᱞᱮᱢ, ᱪᱮᱫ ᱞᱮᱠᱟᱢ ᱥᱟᱱᱫᱷᱤ ᱵᱤᱪᱷᱮᱫᱮᱫ ᱠᱟᱱᱟ? ᱚᱱᱟ ᱥᱟᱱᱫᱷᱤ ᱪᱮᱫ ᱞᱮᱠᱟᱢ ᱵᱤᱪᱷᱮᱫ ᱮᱫᱟ? ᱢᱟ, ᱵᱟᱱᱟ ᱦᱚᱲ ᱜᱮ ᱞᱟᱹᱭ ᱵᱮᱱ, ᱪᱮᱫ ᱞᱮᱠᱟ ᱵᱮᱱ ᱵᱤᱪᱷᱮᱫᱮᱫ ᱠᱟᱱᱟ ᱚᱱᱟ ᱥᱚᱵᱫ ᱦᱤᱱᱫᱤ ᱨᱮᱭᱟᱜ ᱥᱚᱪᱤᱫᱟᱱᱚᱱᱫ? ᱚᱱᱟ ᱵᱤᱪᱷᱮᱫ ᱵᱮᱱ ᱢᱟ᱾ ᱨᱚᱲ ᱠᱞᱤᱭᱟᱨ ᱵᱟᱝ ᱟᱸᱡᱚᱢᱚᱜ ᱠᱟᱱᱟ᱾ ᱥᱩᱱᱤᱞ ᱜᱚᱝᱠᱮ᱾ ᱟᱫᱚ ᱦᱟᱯᱞᱟᱢ, ᱛᱚᱵᱮ ᱨᱚᱲ ᱠᱞᱤᱭᱟᱨ ᱵᱟᱝ ᱟᱸᱡᱚᱢᱚᱜ ᱠᱟᱱᱟ᱾ ᱦᱮᱸ, ᱵᱟᱝ ᱟᱸᱡᱚᱢᱚᱜ ᱠᱟᱱᱟ? ᱱᱚᱰᱮ, ᱟᱸᱡᱚᱢᱚᱜ ᱠᱟᱱᱟ ᱤᱧᱟᱹᱜ ᱨᱚᱲ? ᱪᱩᱱᱰᱟᱹ ᱜᱚᱝᱠᱮ, ᱟᱸᱡᱚᱢ ᱫᱚ ᱟᱸᱡᱚᱢᱚᱜ ᱠᱟᱱᱟ, ᱢᱮᱱᱠᱷᱟᱱ ᱦᱮᱰᱯᱷᱳᱱ ᱮᱢ ᱞᱟᱜᱟᱣ ᱞᱮᱠᱷᱟᱱ ᱥᱮ ᱠᱞᱤᱭᱟᱨ ᱨᱚᱲ ᱟᱸᱡᱚᱢᱚᱜᱚᱜᱼᱟ, ᱮᱠᱫᱚᱢ ᱥᱟᱯᱷᱟ ᱥᱟᱹᱯᱷᱤ ᱨᱚᱲ ᱟᱸᱡᱚᱢᱚᱜᱚᱜᱼᱟ᱾ ᱵᱞᱩᱴᱩᱛᱷ ᱮᱥᱮ ᱞᱟᱜᱟᱣ, ᱵᱞᱩᱴᱩᱛᱷ ᱜᱮ ᱞᱟᱜᱟᱣ ᱢᱮᱱᱟᱜᱼᱟ᱾ ᱮᱠᱟᱞ ᱤᱧ, ᱪᱩᱱᱰᱟᱹ ᱜᱚᱝᱠᱮ, ᱟᱢ ᱴᱷᱮᱱ ᱤᱧ ᱦᱤᱡᱩᱜᱚᱜ ᱠᱟᱱᱟ, ᱚᱱᱟ ᱪᱤᱠᱤ ᱵᱟᱵᱚᱫ ᱛᱮ ᱦᱟᱸᱜ ᱤᱧ ᱦᱤᱡᱩᱜᱚᱜ ᱠᱟᱱᱟ, ᱟᱢ ᱴᱷᱮᱱ ᱤᱧ ᱨᱩᱣᱟᱹᱲ ᱦᱤᱡᱩᱜ ᱠᱟᱱᱟ᱾ ᱱᱟᱥᱮᱱᱟᱜ ᱤᱧ ᱪᱟᱞᱟᱜ ᱤᱧ ᱥᱩᱱᱤᱞ ᱜᱚᱝᱠᱮ ᱴᱷᱮᱱ᱾ ᱥᱩᱱᱤᱞ ᱜᱚᱝᱠᱮ, ᱮᱱᱛᱮ ᱠᱷᱟᱱ ᱟᱢ ᱡᱟᱦᱟᱸ ᱠᱚ ᱱᱚᱰᱮ ᱡᱩᱠᱛᱤᱢ ᱩᱫᱩᱜ ᱮᱫᱟ, ᱚᱱᱟ ᱡᱩᱠᱛᱤ ᱨᱮᱱᱟᱜ ᱢᱟ ᱡᱟᱦᱟᱱ ᱥᱴᱮᱱᱰ ᱜᱮ ᱵᱟᱝ ᱧᱮᱞ ᱧᱟᱢᱚᱜᱚᱜ ᱠᱟᱱᱟ᱾ ᱡᱮ ᱪᱤᱠᱤ ᱵᱤᱨᱳᱫᱷ ᱨᱮᱱᱟᱜ ᱚᱱᱟ ᱡᱚᱛᱷᱮᱥᱴᱚ ᱢᱤᱫᱴᱟᱝ ᱡᱩᱠᱛᱤ ᱠᱟᱱ ᱛᱟᱢᱟ ᱢᱮᱱᱛᱮ, ᱥᱮ ᱡᱩᱠᱛᱤ ᱠᱟᱱ ᱛᱟᱯᱮᱭᱟ ᱢᱮᱱᱛᱮ᱾ ᱟᱨ ᱪᱮᱫ ᱞᱚᱡᱤᱠ ᱱᱚᱰᱮ ᱢᱮᱱᱟᱜ ᱛᱟᱯᱮᱭᱟ ᱡᱟᱦᱟᱸ ᱠᱷᱟᱹᱛᱤᱨ ᱟᱯᱮ ᱪᱤᱠᱤ ᱯᱮ ᱵᱤᱨᱳᱫᱷᱮᱜᱼᱟ? ᱥᱩᱱᱤᱞ ᱜᱚᱝᱠᱮ᱾ ᱟᱫᱚ ᱱᱚᱜᱼᱚᱭ ᱪᱩᱱᱰᱟᱹ ᱜᱚᱝᱠᱮ, ᱟᱢ ᱴᱷᱮᱱᱤᱧ ᱦᱤᱡᱩᱜ ᱠᱟᱱᱟ, ᱪᱩᱱᱰᱟᱹ ᱜᱚᱝᱠᱮᱧ ᱦᱤᱡᱩᱜ ᱠᱟᱱᱟ, ᱥᱩᱱᱤᱞ ᱜᱚᱝᱠᱮᱧ ᱠᱩᱞᱤ ᱠᱟᱫᱮᱭᱟ ᱜᱚᱝᱠᱮ, ᱥᱩᱱᱤᱞ ᱜᱚᱝᱠᱮᱧ ᱠᱩᱞᱤ ᱠᱟᱫᱮᱭᱟ᱾ ᱥᱩᱱᱤᱞ ᱜᱚᱝᱠᱮ᱾ ᱚᱱᱟ ᱞᱟᱹᱜᱤᱫ ᱛᱮᱫᱚ ᱚᱠᱟ ᱱᱚᱰᱮᱱᱟᱜ ᱤᱭᱟᱹ ᱢᱮᱱᱟᱜᱼᱟ, ᱵᱮᱭᱟᱠᱚᱨᱚᱱ ᱢᱮᱱᱟᱜᱼᱟ, ᱱᱚᱣᱟ ᱵᱮᱭᱟᱠᱚᱨᱚᱱ ᱦᱤᱥᱟᱹᱵ ᱛᱮ ᱟᱭᱢᱟ ᱞᱮᱠᱟᱱᱟᱜ ᱚᱱᱠᱟᱱᱟᱜ ᱤᱭᱟᱹ ᱵᱚᱱ ᱧᱮᱞ ᱫᱟᱲᱮᱭᱟᱜᱼᱟ᱾ ᱪᱮᱫᱟᱜ ᱡᱮ ᱚᱠᱟ ᱞᱮᱠᱟᱱᱟᱜ ᱵᱮᱠᱚᱨᱚᱱ ᱠᱟᱛᱷᱟᱢ ᱢᱮᱱᱫᱟ, ᱚᱱᱟ ᱫᱟᱹᱭᱠᱟᱹ ᱥᱟᱞᱟᱜ ᱞᱟᱹᱭ ᱢᱮ᱾ ᱢᱤᱫ, ᱡᱮᱭᱥᱮ ᱢᱮᱱ ᱠᱮᱭᱟ, ᱡᱮᱭᱥᱮ ᱱᱚᱰᱮ ᱫᱚ ᱡᱟᱦᱟᱸᱭ ᱦᱚᱲ ᱮᱠ ᱵᱚᱪᱚᱱ, ᱫᱩᱭ ᱵᱚᱪᱚᱱ, ᱵᱚᱦᱩ ᱵᱚᱪᱚᱱ ᱱᱚᱣᱟ ᱤᱭᱟᱹ ᱨᱮ ᱢᱮᱱᱟᱜᱼᱟ᱾ ᱟᱫᱚ ᱚᱱᱠᱟ ᱜᱮ ᱟᱯᱮ ᱴᱷᱮᱱ ᱫᱚ ᱱᱚᱣᱟ, ᱢᱚᱛᱞᱚᱵ, ᱚᱸᱰᱮᱱᱟᱜ ᱵᱮᱭᱟᱠᱚᱨᱚᱱ ᱚᱱᱟ ᱦᱤᱥᱟᱹᱵ ᱛᱮ ᱡᱟᱦᱟᱸᱭ ᱦᱚᱲ ᱜᱮ ᱟᱹᱵᱤᱱ, ᱢᱚᱛᱞᱚᱵ, ᱫᱩᱭ ᱵᱚᱪᱚᱱ ᱠᱷᱚᱡ ᱜᱮ ᱠᱟᱛᱷᱟ ᱠᱚ ᱨᱟᱠᱟᱵᱚᱜ ᱠᱟᱱ ᱞᱮᱠᱟ ᱧᱮᱞᱚᱜ ᱠᱟᱱᱟ᱾ ᱡᱟᱦᱟᱸ ᱥᱟᱱᱛᱟᱲᱤ ᱵᱮᱠᱚᱨᱚᱱ ᱢᱮᱱᱟᱜ ᱟᱠᱟᱫᱟ, ᱜᱨᱟᱢᱟᱨ ᱢᱮᱱᱟᱜ ᱟᱠᱟᱫᱟ, ᱚᱱᱟᱨᱮ ᱞᱮᱠᱷᱟ ᱢᱮᱱᱟᱜ ᱟᱠᱟᱫᱟ, ᱞᱮᱠᱷᱟ ᱥᱮ ᱜᱚᱴᱟᱝ, ᱢᱤᱫ ᱜᱚᱴᱟᱝ, ᱵᱟᱨ ᱜᱚᱴᱟᱝ, ᱥᱟᱸᱜᱮ ᱜᱚᱴᱟᱝ, ᱥᱮ ᱢᱤᱫ ᱞᱮᱠᱷᱟ, ᱵᱟᱨ ᱞᱮᱠᱷᱟ, ᱥᱟᱸᱜᱮ ᱞᱮᱠᱷᱟ ᱢᱮᱱᱟᱜ ᱟᱠᱟᱫᱟ᱾ ᱟᱫᱚ ᱡᱟᱦᱟᱸ ᱵᱮᱱ ᱨᱮᱱᱟᱜ ᱵᱮᱣᱦᱟᱨ, ᱚᱱᱟ ᱫᱚ ᱥᱟᱹᱜᱟᱹᱭ ᱨᱮ ᱵᱮᱣᱦᱟᱨᱚᱜᱼᱟ᱾ ᱦᱚᱭᱛᱳ ᱠᱳᱱᱳ ᱢᱤᱫ ᱵᱟᱨ ᱡᱟᱭᱜᱟ ᱨᱮ ᱵᱮᱱ ᱨᱮᱱᱟᱜ ᱵᱷᱩᱞ ᱵᱮᱣᱦᱟᱨ ᱦᱩᱭᱩᱜᱚᱜ ᱠᱟᱱᱟ, ᱚᱱᱟ ᱠᱷᱟᱹᱛᱤᱨ ᱠᱤ ᱟᱢ, ᱚᱱᱟ ᱠᱷᱟᱹᱛᱤᱨ ᱜᱮ ᱠᱤ ᱪᱤᱠᱤ ᱯᱮ ᱵᱤᱨᱳᱫᱷᱮᱜᱼᱟ? ᱧᱮᱞ ᱢᱮ, ᱪᱤᱠᱤ ᱟᱞᱮᱭᱟᱜ ᱢᱮᱱ ᱨᱮᱭᱟᱜ ᱢᱚᱛᱞᱚᱵ ᱠᱟᱱᱟ, ᱪᱤᱠᱤ ᱫᱚ ᱡᱮᱭᱥᱮ ᱟᱯᱮ, ᱤᱧ ᱮᱦᱚᱵ ᱨᱮᱜᱤᱧ ᱢᱮᱱ ᱠᱮᱫᱟ, ᱪᱤᱠᱤ ᱫᱚ ᱚᱱᱠᱟᱱᱟᱜ ᱛᱟᱦᱮᱱ ᱡᱟᱹᱨᱩᱲ ᱠᱟᱱᱟ ᱡᱮ ᱡᱮᱢᱚᱱ ᱩᱱᱤ ᱡᱟᱦᱟᱸ ᱨᱮᱱᱟᱜ ᱞᱤᱯᱤ, ᱢᱚᱛᱞᱚᱵ ᱡᱟᱦᱟᱸ ᱨᱮᱱᱟᱜ ᱵᱷᱟᱥᱟ ᱠᱟᱱ ᱜᱮ, ᱮᱠᱟᱞ᱾ ᱪᱟᱦᱮ ᱡᱟᱢᱥᱮᱫᱽᱯᱩᱨ ᱨᱮᱭᱟᱜ ᱳᱰᱤᱥᱟ ᱨᱮᱱᱟᱜ ᱠᱟᱱ, ᱪᱟᱦᱮ ᱥᱟᱱᱛᱟᱞ ᱯᱟᱨᱜᱟᱱᱟ ᱨᱮᱱᱟᱜ ᱠᱟᱱ, ᱱᱤᱭᱟᱹ ᱢᱟ ᱮᱦᱚᱵ ᱨᱮᱧ ᱢᱮᱱ ᱞᱮᱫᱟ, ᱵᱚᱞᱮ ᱚᱞᱚᱜ ᱡᱟᱹᱨᱩᱲ ᱠᱟᱱᱟ᱾ ᱢᱮᱱᱠᱷᱟᱱ ᱠᱩᱪ ᱠᱩᱪ ᱚᱱᱠᱟᱱᱟᱜ ᱥᱮᱱᱴᱮᱱᱥ ᱦᱤᱡᱩᱜ ᱠᱟᱱᱟ ᱡᱮ ᱵᱟᱝ ᱚᱞᱚᱜ ᱠᱟᱱᱟ, ᱱᱚᱣᱟ ᱠᱟᱱᱟ ᱠᱟᱨᱚᱱ ᱫᱚ᱾ ᱟᱪᱪᱷᱟ, ᱪᱚᱞᱚ, ᱟᱢᱟᱜ ᱠᱟᱛᱷᱟᱧ ᱵᱟᱛᱟᱣ ᱠᱮᱫᱟ᱾ ᱡᱟᱦᱟᱸ ᱠᱟᱛᱷᱟᱢ ᱢᱮᱱᱮᱫ ᱛᱟᱦᱮᱸᱫ ᱡᱮ 20-25 ᱠᱤᱞᱳᱢᱤᱴᱟᱨ ᱚᱱᱛᱚᱨ ᱚᱱᱛᱚᱨ ᱵᱷᱟᱥᱟ ᱵᱚᱫᱚᱞᱚᱜᱼᱟ, ᱦᱩᱭ ᱫᱟᱲᱮᱭᱟᱜᱼᱟ᱾ ᱢᱤᱫ ᱵᱤᱛᱟᱹ ᱪᱷᱟᱲᱟ ᱪᱷᱟᱲᱟ ᱜᱟᱰᱟ ᱞᱟ ᱞᱮᱠᱷᱟᱱ ᱚᱸᱰᱮ ᱨᱮᱱᱟᱜ ᱫᱟᱜ ᱨᱮᱱᱟᱜ ᱥᱤᱵᱤᱞ ᱦᱚᱸ ᱵᱷᱮᱜᱟᱨ ᱦᱩᱭᱩᱜᱼᱟ, ᱦᱩᱭ ᱫᱟᱲᱮᱭᱟᱜᱼᱟ᱾ ᱢᱮᱱᱠᱷᱟᱱ ᱡᱟᱦᱟᱸᱭ ᱩᱲᱤᱥᱥᱟ ᱨᱮ ᱛᱟᱦᱮᱱᱟᱭ, ᱡᱟᱦᱟᱸᱭ ᱡᱷᱟᱲᱠᱷᱚᱸᱰ ᱨᱮ ᱛᱟᱦᱮᱱᱟᱭ, ᱡᱟᱦᱟᱸᱭ ᱵᱮᱝᱜᱚᱞ ᱨᱮ ᱛᱟᱦᱮᱱᱟᱭ, ᱡᱟᱦᱟᱸᱭ ᱥᱟᱱᱛᱟᱲ ᱠᱟᱱᱟ ᱠᱚ, ᱡᱟᱦᱟᱸᱭ ᱟᱥᱟᱢ ᱨᱮ ᱛᱟᱦᱮᱱᱟᱭ, ᱥᱟᱱᱛᱟᱲ ᱠᱟᱱᱟ ᱠᱚ, ᱩᱱᱠᱩ ᱥᱟᱱᱛᱟᱲᱤ ᱵᱮᱜᱚᱨ ᱠᱤ ᱮᱴᱟᱜ ᱯᱟᱹᱨᱥᱤ ᱛᱮᱠᱚ ᱨᱚᱲᱟ? ᱡᱟᱱᱟᱢ ᱯᱟᱹᱨᱥᱤ ᱫᱚᱠᱚ ᱜᱩᱜᱩ ᱟᱹᱜᱩ ᱟᱠᱟᱫᱟ ᱥᱮ᱾ ᱱᱚᱰᱮ ᱥᱩᱱᱤᱞ ᱜᱚᱢᱠᱮ, ᱟᱢ ᱴᱷᱮᱱ ᱟᱨᱚ ᱢᱤᱫᱴᱟᱝ ᱠᱩᱠᱞᱤᱧ ᱫᱚᱦᱚᱭᱮᱫᱟ᱾ ᱟᱢ ᱡᱮᱢ ᱢᱮᱱᱫᱟ ᱡᱮ ᱡᱟᱦᱟᱸ ᱯᱟᱹᱨᱥᱤ ᱠᱟᱱᱟ ᱚᱱᱟ ᱵᱟᱝ ᱚᱞᱚᱜ ᱠᱟᱱᱟ ᱠᱤᱪᱷᱩ ᱠᱤᱪᱷᱩ, IPA ᱮᱢ ᱵᱟᱰᱟᱭᱟ? IPA ᱪᱮᱫ ᱠᱟᱱᱟ, ᱥᱩᱱᱤᱞ ᱜᱚᱢᱠᱮ? IPA, ᱪᱮᱫ ᱢᱮᱱ ᱠᱮᱫᱟ? IPA ᱵᱟᱵᱚᱫ ᱛᱮᱢ ᱵᱟᱲᱟᱭᱟ? ᱤᱱᱴᱟᱨᱱᱮᱥᱱᱟᱞ ᱯᱷᱚᱱᱮᱴᱤᱠ ᱟᱞᱯᱷᱟᱵᱮᱴ ᱢᱮᱱᱛᱮᱢ ᱵᱟᱲᱟᱭᱟ? ᱦᱮᱸ, ᱚᱱᱟ ᱫᱚ ᱨᱳᱢᱟᱱ ᱨᱮᱭᱟᱜ ᱮᱢ ᱞᱟᱹᱭᱮᱫᱟ? ᱦᱮᱸ, ᱦᱮᱸ᱾ ᱦᱮᱸ᱾ ᱦᱮᱸ, ᱚᱱᱟ ᱤᱱᱴᱟᱨᱱᱮᱥᱱᱟᱞ ᱯᱷᱚᱱᱮᱴᱤᱠ ᱟᱞᱯᱷᱟᱵᱮᱴ ᱵᱟᱵᱚᱫ ᱛᱮᱢ ᱵᱟᱲᱟᱭᱟ? ᱚᱱᱟ ᱧᱮᱞ ᱢᱮ, ᱚᱱᱟ ᱫᱚ ᱤᱧ ᱩᱱᱟᱹᱜ ᱚᱱᱟ ᱪᱮᱫ ᱠᱚ ᱢᱮᱱᱟ, ᱨᱳᱢᱟᱱ ᱨᱮᱭᱟᱜ ᱡᱟᱦᱟᱱ ᱤᱭᱟᱹ ᱫᱚ ᱵᱟᱹᱱᱩᱜ ᱛᱤᱧᱟᱹ, ᱩᱱᱟᱹᱜ ᱡᱟᱱᱠᱟᱨᱤ ᱨᱳᱢᱟᱱ ᱵᱟᱵᱚᱫ ᱛᱮ ᱨᱳᱢᱟᱱ ᱨᱮᱱᱟᱜ ᱠᱟᱛᱷᱟ ᱫᱚ ᱵᱟᱹᱧ ᱢᱮᱱᱫᱟ, ᱚᱱᱟ ᱫᱚ ᱨᱳᱢᱟᱱ ᱨᱮᱱᱟᱜ ᱠᱟᱛᱷᱟ ᱫᱚ ᱵᱟᱝ ᱠᱟᱱᱟ, ᱱᱚᱣᱟ ᱞᱮᱝᱜᱩᱭᱮᱡᱽ ᱨᱮᱱᱟᱜ ᱠᱟᱛᱷᱟ ᱠᱟᱱᱟ, ᱯᱟᱹᱨᱥᱤ ᱨᱮᱱᱟᱜ ᱠᱟᱛᱷᱟ ᱠᱟᱱᱟ, ᱯᱟᱹᱨᱥᱤ ᱨᱮᱱᱟᱜ, ᱵᱷᱟᱥᱟ ᱨᱮᱱᱟᱜ ᱠᱟᱛᱷᱟ ᱠᱟᱱᱟ᱾ IPA, international ᱯᱷᱚᱱᱮᱴᱤᱠ ᱟᱞᱯᱷᱟᱵᱮᱴ ᱨᱮᱱᱟᱜ ᱠᱟᱛᱷᱟ ᱠᱟᱱᱟ, ᱡᱮ IPA ᱥᱮ ᱤᱱᱴᱟᱨᱱᱮᱥᱱᱟᱞ ᱯᱷᱚᱱᱮᱴᱤᱠ ᱟᱞᱯᱷᱟᱵᱮᱴ ᱱᱚᱝᱠᱟᱱᱟᱜ ᱠᱟᱱᱟ ᱡᱮ ᱫᱷᱟᱹᱨᱛᱤ ᱨᱮᱱᱟᱜ ᱡᱟᱦᱟᱱᱟᱜ ᱯᱟᱹᱨᱥᱤ ᱜᱮ ᱡᱩᱫᱤ ᱚᱱᱟ IPA ᱛᱮᱢ ᱚᱞᱟ ᱥᱮ ᱤᱱᱴᱟᱨᱱᱮᱥᱱᱟᱞ ᱯᱷᱚᱱᱮᱴᱤᱠ ᱟᱞᱯᱷᱟᱵᱮᱴ ᱛᱮᱢ ᱚᱞᱟ, ᱚᱱᱟ ᱞᱮᱠᱟ ᱜᱮ ᱩᱪᱨᱟᱹᱜᱼᱟ᱾ ᱪᱤᱠᱤ ᱢᱤᱫᱴᱟᱝ ᱚᱱᱠᱟᱱᱟᱜ IPA ᱠᱟᱱᱟ ᱢᱮᱱᱛᱮ ᱟᱹᱰᱤ ᱴᱷᱟᱶ ᱨᱮ ᱱᱚᱣᱟ ᱨᱮᱱᱟᱜ ᱢᱟᱱᱱᱚᱛᱟ ᱦᱚᱸᱭ ᱧᱟᱢ ᱟᱠᱟᱫᱟ ᱥᱮ ᱧᱮᱞᱚᱜᱚᱜ ᱠᱟᱱᱟ ᱚᱱᱟ ᱨᱮᱱᱟᱜ ᱵᱮᱣᱦᱟᱨ ᱨᱮ᱾ ᱛᱟᱦᱞᱮ ᱟᱯᱮ ᱪᱤᱠᱟᱹ ᱞᱮᱠᱟᱨᱮ ᱪᱤᱠᱤ ᱯᱮ ᱵᱤᱨᱳᱫᱷ ᱮᱫᱟ? ᱪᱤᱠᱤ ᱵᱤᱨᱳᱫᱷ ᱨᱮᱱᱟᱜ ᱢᱟ ᱚᱱᱠᱟᱱᱟᱜ ᱠᱳᱱᱳ ᱞᱚᱡᱤᱠ ᱜᱮ ᱵᱟᱹᱱᱩᱜ ᱟᱠᱟᱫ ᱛᱟᱯᱮᱭᱟ᱾ ᱟᱪᱪᱷᱟ, ᱵᱟᱛᱟᱣ ᱠᱤᱫᱟᱹᱧ ᱟᱯᱮ ᱪᱤᱠᱤ ᱯᱮ ᱵᱤᱨᱳᱫᱷ ᱮᱫᱟ, ᱟᱯᱮ ᱥᱟᱱᱛᱟᱲᱤ ᱯᱟᱹᱨᱥᱤ ᱞᱟᱹᱜᱤᱫ ᱚᱠᱟᱴᱟᱜ ᱪᱤᱠᱤ ᱯᱮ ᱠᱷᱚᱡᱚᱜ ᱠᱟᱱᱟ? ᱧᱮᱞ ᱢᱮ, ᱥᱟᱱᱛᱟᱲᱤ ᱯᱟᱹᱨᱥᱤ ᱞᱟᱹᱜᱤᱫ ᱫᱚ ᱱᱤᱛᱚᱜ ᱡᱮ ᱪᱟᱞᱟᱜ ᱠᱟᱱᱟ, ᱢᱚᱛᱞᱚᱵ ᱥᱟᱱᱛᱟᱲ ᱯᱟᱨᱜᱟᱱᱟ ᱨᱮ ᱚᱠᱟ ᱯᱷᱤᱞᱦᱟᱞ ᱫᱮᱣᱱᱟᱜᱽᱨᱤ ᱢᱮᱱᱟᱜᱼᱟ, ᱱᱤᱭᱟᱹ ᱪᱟᱞᱟᱣ ᱦᱟᱛᱟᱲ ᱦᱚᱪᱚᱣᱟᱜ᱾ ᱤᱱᱟᱹ ᱠᱟᱛᱮ ᱟᱵᱚᱨᱮᱱ, ᱟᱞᱮᱭᱟᱜ ᱢᱮᱱ ᱡᱚᱝᱟᱜ ᱠᱟᱱᱟ, ᱟᱵᱚᱨᱮᱱ ᱵᱤᱫᱽᱣᱟᱱ ᱠᱚᱠᱚ ᱫᱩᱲᱩᱵᱼᱟ᱾ ᱚᱱᱛᱮ ᱪᱮᱫ ᱠᱚ ᱢᱮᱱᱟ, ᱩᱛᱛᱚᱨᱤ ᱥᱟᱱᱛᱷᱟᱞᱤ ᱣᱟᱞᱟ ᱦᱚᱸ, ᱫᱚᱠᱠᱷᱤᱱᱤ ᱥᱟᱱᱛᱷᱟᱞᱤ ᱣᱟᱞᱟ ᱦᱚᱸ, ᱱᱩᱠᱩ ᱢᱤᱞᱟᱹᱣ ᱠᱟᱛᱮ ᱡᱟᱦᱟᱸᱴᱟᱜ ᱪᱤᱠᱤ ᱠᱚ ᱵᱟᱪᱷᱟᱣᱟ, ᱚᱱᱟ ᱪᱤᱠᱤ ᱜᱮ ᱢᱚᱛᱞᱚᱵ ᱚᱱᱟ ᱞᱟᱹᱜᱩᱭ ᱡᱟᱹᱨᱩᱲ ᱠᱟᱱᱟ᱾ ᱟᱢ ᱛᱚ ᱱᱚᱣᱟ ᱨᱮᱱᱟᱜ ᱢᱤᱫᱴᱟᱝ ᱞᱚᱡᱤᱠ ᱦᱚᱸ ᱵᱟᱢ ᱩᱫᱩᱜ ᱫᱟᱲᱮᱭᱟᱫᱟ ᱪᱤᱠᱤ ᱵᱤᱨᱩᱫᱷ ᱨᱮᱱᱟᱜ᱾ ᱢᱤᱫᱴᱟᱝ ᱡᱟᱥᱴ ᱟᱨ ᱢᱤᱫᱴᱟᱝ ᱠᱚᱥᱪᱮᱱ ᱟᱢ ᱴᱷᱮᱱᱤᱧ ᱫᱚᱦᱚᱭᱮᱫᱟ᱾ ᱢᱟᱱᱮ ᱥᱟᱱᱛᱟᱲᱤ ᱢᱤᱫᱴᱟᱝ ᱞᱮᱝᱜᱩᱭᱮᱡᱽ ᱡᱟᱦᱟᱸ ᱠᱟᱱᱟ, ᱞᱮᱝᱜᱩᱭᱮᱡᱽ ᱪᱟᱦᱮ ᱡᱟᱦᱟᱱᱟᱜ ᱜᱮ ᱦᱩᱭ ᱦᱚᱪᱚᱱᱤᱡ, ᱱᱚᱣᱟ ᱥᱟᱱᱛᱟᱲᱤ ᱦᱩᱭ ᱫᱟᱲᱮᱭᱟᱜᱼᱟ, ᱦᱤᱱᱫᱤ ᱦᱩᱭ ᱫᱟᱲᱮᱭᱟᱜᱼᱟ, ᱵᱟᱝᱞᱟ ᱦᱩᱭ ᱫᱟᱲᱮᱭᱟᱜᱼᱟ, ᱩᱲᱤᱭᱟ ᱦᱩᱭ ᱫᱟᱲᱮᱭᱟᱜᱼᱟ, ᱟᱥᱟᱢᱤᱭᱟ ᱦᱩᱭ ᱫᱟᱲᱮᱭᱟᱜᱼᱟ, ᱡᱮ ᱠᱳᱱᱳ ᱢᱤᱫᱴᱟᱝ ᱞᱮᱝᱜᱩᱭᱮᱡᱽ ᱦᱩᱭ ᱫᱟᱲᱮᱭᱟᱜᱼᱟ᱾ ᱢᱤᱫᱴᱟᱝ ᱞᱮᱝᱜᱩᱭᱮᱡᱽ ᱥᱴᱮᱱᱰᱟᱨᱰ ᱢᱮᱱᱛᱮ ᱥᱮ ᱫᱟᱲ ᱢᱟᱠᱟᱲ ᱢᱮᱱᱛᱮ ᱛᱤᱨᱮ ᱞᱮᱠᱷᱟᱜᱼᱟ, ᱥᱮ ᱚᱱᱟᱨᱮ ᱞᱮᱠᱷᱟᱜ ᱞᱟᱹᱜᱤᱫ ᱛᱮ, ᱥᱴᱮᱱᱰᱟᱨᱰ ᱞᱮᱝᱜᱩᱭᱮᱡᱽ ᱞᱮᱠᱟᱛᱮ ᱞᱮᱠᱷᱟᱜ ᱞᱟᱹᱜᱤᱫ ᱛᱮ ᱚᱱᱟ ᱨᱮᱱᱟᱜ ᱢᱩᱲᱦᱩᱫ ᱜᱩᱱ ᱪᱮᱫ ᱠᱟᱱᱟ, ᱩᱨᱜᱟᱹᱱ ᱪᱮᱫ ᱠᱟᱱᱟ, ᱟᱢᱮᱢ ᱞᱟᱹᱭ ᱫᱟᱲᱮᱭᱟᱜᱼᱟ? ᱥᱩᱱᱤᱞ ᱜᱚᱢᱠᱮ, ᱢᱤᱫᱴᱟᱝ ᱯᱟᱹᱨᱥᱤ ᱥᱴᱮᱱᱰᱟᱨᱰ ᱯᱟᱹᱨᱥᱤ ᱠᱟᱱᱟ ᱢᱮᱱᱛᱮ ᱥᱮ ᱥᱴᱮᱱᱰᱟᱨᱰ ᱞᱮᱝᱜᱩᱭᱮᱡᱽ ᱠᱟᱱᱟ ᱢᱮᱱᱛᱮ ᱚᱱᱟ ᱡᱮ ᱞᱮᱠᱷᱟᱜᱼᱟ, ᱛᱤᱱ ᱨᱮ ᱞᱮᱠᱷᱟᱜᱼᱟ, ᱥᱮ ᱚᱱᱟᱨᱮ ᱞᱮᱠᱷᱟ ᱞᱟᱹᱜᱤᱫ ᱛᱮ ᱢᱩᱲᱦᱩᱫ ᱵᱳᱭᱥᱤᱥᱴᱚ ᱪᱮᱫ ᱠᱟᱱᱟ, ᱩᱨᱜᱟᱹᱱ ᱪᱮᱫ ᱠᱟᱱᱟ, ᱢᱩᱲᱦᱩᱫ ᱩᱨᱜᱟᱹᱱ ᱪᱮᱫ ᱠᱟᱱᱟ? ᱡᱟᱦᱟᱱᱟᱜ ᱯᱟᱹᱨᱥᱤ ᱜᱮ ᱥᱮ ᱡᱟᱦᱟᱱᱟᱜ ᱞᱮᱝᱜᱩᱭᱮᱡᱽ ᱞᱮᱠᱷᱟᱜ ᱞᱟᱹᱜᱤᱫ ᱚᱱᱟ ᱨᱮᱭᱟᱜ ᱫᱚ ᱮᱠᱮᱱ ᱢᱚᱛᱞᱚᱵ ᱪᱤᱠᱤ ᱦᱚᱛᱮ ᱛᱮ ᱢᱚᱛᱚ ᱫᱚ ᱵᱟᱝ ᱞᱮᱠᱷᱟᱜᱼᱟ᱾ ᱚᱱᱟ ᱫᱚ ᱵᱟᱹᱧ ᱢᱮᱱᱫᱟ, ᱠᱤᱱᱛᱩ ᱢᱤᱫᱴᱟᱝ ᱞᱮᱝᱜᱩᱭᱮᱡᱽ ᱥᱴᱮᱱᱰᱟᱨᱰ ᱞᱟᱹᱜᱤᱫ ᱛᱮ ᱚᱱᱟ ᱨᱮᱱᱟᱜ ᱛᱚ ᱵᱷᱮᱜᱟᱨ ᱛᱮ ᱢᱤᱫᱴᱟᱝ ᱪᱤᱠᱤ ᱛᱟᱦᱮᱱ ᱞᱟᱹᱠᱛᱤ ᱠᱟᱱᱟ, ᱥᱠᱨᱤᱯᱴ ᱛᱟᱦᱮᱱ ᱞᱟᱹᱠᱛᱤ ᱠᱟᱱᱟ᱾ ᱠᱟᱱᱟ ᱥᱮ ᱵᱟᱝ ᱠᱟᱱᱟ? ᱣᱤᱫᱟᱣᱩᱴ ᱥᱠᱨᱤᱯᱴ ᱢᱤᱫᱴᱟᱝ ᱞᱮᱝᱜᱩᱭᱮᱡᱽ ᱛᱚ ᱵᱟᱭ ᱥᱴᱮᱱᱰᱟᱨᱰ ᱫᱟᱲᱮᱭᱟᱜᱼᱟ᱾ ᱚᱱᱠᱟᱱᱟᱜ ᱚᱠᱟ ᱤᱭᱟᱹᱨᱮ ᱥᱚᱝᱵᱤᱫᱷᱟᱱ ᱨᱮ ᱚᱞ ᱢᱮᱱᱟᱜᱼᱟ, ᱚᱱᱠᱟᱱᱟᱜ ᱟᱭᱢᱟ ᱞᱮᱝᱜᱩᱭᱮᱡᱽ ᱢᱮᱱᱟᱜᱼᱟ, ᱵᱷᱟᱥᱟ ᱠᱚ ᱢᱮᱱᱟᱜᱼᱟ, ᱚᱠᱟ ᱫᱚ ᱟᱭᱢᱟ ᱵᱚᱞᱛᱮ ᱛᱤᱱᱟᱹᱜ? ᱥᱚᱝᱵᱤᱫᱷᱟᱱ ᱨᱮ ᱛᱤᱱᱟᱹᱜ ᱵᱷᱟᱥᱟ ᱢᱮᱱᱟᱜ ᱛᱮ? ᱱᱚᱣᱟ ᱫᱤᱥᱚᱢ ᱨᱮ ᱛᱚ 6000 ᱠᱷᱚᱱᱟᱜ ᱦᱚᱸ ᱡᱟᱹᱥᱛᱤ ᱵᱷᱟᱥᱟ ᱢᱮᱱᱟᱜ ᱟᱠᱟᱫᱟ, ᱠᱤᱱᱛᱩ ᱥᱚᱝᱵᱤᱫᱷᱟᱱ ᱨᱮ ᱛᱚ ᱡᱚᱛᱚ ᱵᱷᱟᱥᱟ ᱫᱚ ᱵᱟᱹᱱᱩᱜ ᱟᱠᱟᱫᱟ᱾ ᱡᱚᱛᱚ ᱵᱷᱟᱥᱟ ᱵᱟᱹᱱᱩᱜᱼᱟ, ᱢᱮᱱᱠᱷᱟᱱ 22ᱴᱤ ᱵᱷᱟᱥᱟ ᱢᱮᱱᱟᱜᱼᱟ᱾ 22ᱴᱤ ᱵᱷᱟᱥᱟ ᱨᱮ ᱢᱚᱴᱟᱢᱩᱴᱤ ᱚᱞ ᱢᱮᱱᱟᱜᱼᱟ ᱤᱭᱟᱹᱛᱮ, ᱫᱮᱣᱱᱟᱜᱽᱨᱤ ᱛᱮ ᱯᱟᱸᱪ ᱪᱷᱚᱴᱤ ᱵᱷᱟᱥᱟ ᱨᱮᱭᱟᱜ ᱚᱞ ᱢᱮᱱᱟᱜᱼᱟ᱾ ᱟᱪᱪᱷᱟ᱾ ᱟᱫᱚ ᱢᱟᱱ ᱞᱤᱭᱟ ᱚᱱᱟ ᱡᱮ ᱫᱮᱣᱱᱟᱜᱽᱨᱤ ᱛᱮ ᱩᱱᱟᱹᱜ ᱦᱟᱹᱵᱤᱡ ᱥᱮᱴᱮᱨ ᱟᱠᱟᱱᱟ, ᱛᱚᱵᱮ ᱟᱵᱚᱣᱟᱜ ᱫᱚ ᱟᱨᱦᱚᱸ ᱪᱤᱠᱟᱹᱛᱮ ᱵᱟᱝ ᱥᱮᱴᱮᱨ ᱠᱚᱜᱼᱟ? ᱮᱠᱟᱞ, ᱪᱚᱞᱚ, ᱤᱧ ᱦᱟᱸᱜ ᱱᱚᱣᱟ ᱵᱟᱵᱚᱫ ᱛᱮᱜᱮᱧ ᱦᱤᱡᱩᱜᱚᱜ ᱠᱟᱱᱟ, ᱤᱧ ᱱᱚᱣᱟ ᱵᱟᱵᱚᱫ ᱛᱮᱜᱮᱧ ᱦᱤᱡᱩᱜᱚᱜ ᱠᱟᱱᱟ, ᱨᱩᱣᱟᱹᱲ ᱦᱤᱡᱩᱜᱚᱜ ᱠᱟᱹᱱᱟᱹᱧ ᱡᱮ ᱫᱮᱵᱽᱱᱟᱜᱚᱨᱤ ᱜᱮᱵᱚᱱ ᱵᱮᱣᱦᱟᱨᱟ, ᱪᱤᱠᱤ ᱫᱚ ᱵᱟᱝᱟ᱾ ᱱᱚᱰᱮ ᱡᱟᱦᱟᱸ ᱥᱩᱱᱤᱞ ᱜᱚᱢᱠᱮ ᱢᱮᱱᱮᱫ ᱛᱟᱦᱮᱸᱫ, ᱱᱚᱣᱟ ᱠᱩᱠᱞᱤ ᱟᱛᱮ ᱤᱧ ᱦᱤᱡᱩᱜᱼᱟ ᱦᱟᱸᱜ, ᱤᱧ ᱪᱩᱱᱰᱟᱹ ᱜᱚᱢᱠᱮ ᱴᱷᱮᱱ ᱤᱧ ᱦᱤᱡᱩᱜᱼᱟ, ᱢᱮᱱᱠᱷᱟᱱ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱚᱞᱪᱤᱠᱤ ᱥᱚᱢᱚᱨᱛᱷᱚᱠ ᱢᱩᱨᱫᱟᱵᱟᱫ! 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 ᱚᱞᱪᱤᱠᱤ ᱥᱚᱢᱚᱨᱛᱷᱚᱠ ᱢᱩᱨᱫᱟᱵᱟᱫ! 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 ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣ ᱮᱫᱟ ᱱᱚᱰᱮ ᱪᱤᱠᱤ ᱵᱟᱵᱚᱫ ᱛᱮ, ᱢᱮᱱᱫᱚ ᱥᱟᱱᱛᱟᱲᱤ ᱯᱟᱹᱨᱥᱤ ᱨᱮᱱᱟᱜ ᱪᱤᱠᱤ ᱪᱮᱫ ᱦᱩᱭᱩᱜ ᱞᱟᱹᱠ ᱠᱟᱱᱟ, ᱚᱞᱪᱤᱠᱤ ᱥᱮ ᱫᱮᱵᱽᱱᱟᱜᱚᱨᱤ ᱥᱮ ᱟᱨᱦᱚᱸ ᱵᱟᱝ ᱪᱮᱫ? ᱟᱨ ᱱᱚᱣᱟ ᱵᱟᱵᱚᱫ ᱛᱮ ᱢᱮᱱᱫᱚ ᱚᱞᱪᱤᱠᱤ ᱨᱮᱱᱟᱜ ᱠᱚ ᱵᱤᱨᱳᱫ ᱟᱠᱟᱫᱟ, ᱟᱨ ᱱᱚᱣᱟ ᱵᱟᱵᱚᱫ ᱛᱮ ᱨᱚᱯᱚᱲ ᱠᱟᱱᱟ ᱠᱤᱱ, ᱢᱤᱫ ᱥᱮᱫ ᱚᱞᱪᱤᱠᱤ ᱵᱤᱨᱳᱫᱷᱤ ᱞᱮᱠᱟᱛᱮ ᱢᱮᱱᱟᱭ ᱠᱟᱫᱮᱭᱟ ᱥᱩᱱᱤᱞ ᱢᱩᱨᱢᱩ, ᱟᱨ ᱥᱟᱯᱳর্ᱴᱟᱨ ᱞᱮᱠᱟᱛᱮ ᱢᱮᱱᱟᱭ ᱠᱟᱫᱮᱭᱟ ᱪᱩᱱᱰᱟᱹ ᱥᱚᱨᱮᱱ ᱜᱚᱢᱠᱮ᱾ ᱵᱟᱱᱟᱨ ᱜᱚᱢᱠᱮ ᱜᱮ ᱱᱚᱰᱮ ᱜᱮ ᱢᱮᱱᱟᱜ ᱟᱠᱟᱫ ᱠᱤᱱᱟ᱾ ᱱᱚᱰᱮ ᱡᱤᱨᱟᱹᱣ ᱥᱮᱱᱚᱜ ᱢᱟᱲᱟᱝ ᱨᱮ ᱥᱩᱱᱤᱞ ᱜᱚᱢᱠᱮ ᱡᱟᱦᱟᱸ ᱠᱟᱛᱷᱟᱭ ᱢᱮᱱᱮᱫ ᱛᱟᱦᱮᱸᱫ ᱡᱮ ᱫᱮᱵᱽᱱᱟᱜᱚᱨᱤ ᱪᱤᱠᱤᱛᱮ ᱟᱭᱢᱟ ᱯᱟᱹᱨᱥᱤ ᱨᱮᱱᱟᱜ ᱚᱞ ᱟᱠᱟᱱᱟ, ᱟᱹᱰᱤ ᱟᱭᱢᱟ ᱯᱟᱹᱨᱥᱤ ᱚᱞ ᱟᱠᱟᱱᱟ ᱥᱮ ᱚᱞᱚᱜ ᱠᱟᱱᱟ, ᱡᱟᱦᱟᱸ ᱠᱷᱟᱹᱛᱤᱨ ᱛᱮ ᱥᱟᱱᱛᱟᱲᱤ ᱯᱟᱹᱨᱥᱤ ᱦᱚᱸ ᱫᱮᱵᱽᱱᱟᱜᱚᱨᱤ ᱛᱮ ᱚᱞ ᱦᱩᱭᱩᱜᱼᱟ᱾ ᱪᱩᱱᱰᱟᱹ ᱜᱚᱢᱠᱮ᱾ ᱤᱧ ᱫᱚ ᱱᱚᱝᱠᱟᱧ ᱢᱮᱱᱟ, ᱢᱤᱫ ᱯᱟᱹᱨᱥᱤ ᱢᱤᱫ ᱞᱤᱯᱤ, ᱢᱤᱫ ᱯᱟᱹᱨᱥᱤ ᱢᱤᱫ ᱦᱚᱨᱚᱯ᱾ ᱟᱫᱚ ᱡᱩᱫᱤ ᱚᱞᱪᱤᱠᱤ ᱢᱮᱱᱟᱜᱼᱟ ᱥᱟᱱᱛᱟᱲᱤ ᱯᱟᱹᱨᱥᱤ ᱞᱟᱹᱜᱤᱫ ᱛᱮ, ᱮᱸᱰᱮᱠᱷᱟᱱ ᱮᱴᱟᱜ ᱯᱟᱹᱨᱥᱤ ᱫᱚ ᱪᱮᱫᱟᱜ ᱵᱚᱱ ᱟᱯᱱᱟᱨᱟ? ᱚᱱᱠᱟ ᱢᱟ 1863 ᱠᱷᱚᱱ ᱨᱳᱢᱟᱱ ᱞᱤᱯᱤ ᱛᱮ ᱚᱞ ᱟᱠᱟᱱᱟ᱾ 1838 ᱠᱷᱚᱱ ᱵᱟᱝᱞᱟ ᱞᱤᱯᱤ ᱛᱮ ᱚᱞ ᱞᱮᱱᱟ᱾ 1947 ᱠᱷᱚᱱ ᱫᱮᱵᱽᱱᱟᱜᱚᱨᱤ ᱞᱤᱯᱤ ᱛᱮ ᱚᱞ ᱞᱮᱱᱟ᱾ 1978 ᱠᱷᱚᱱ ᱪᱟᱢᱯᱟ ᱫᱟᱜᱽ ᱜᱚᱲᱦᱚᱱ ᱞᱤᱯᱤ ᱛᱮ ᱢᱤᱫ ᱵᱟᱨ ᱠᱚ ᱚᱞ ᱟᱠᱟᱫᱟ᱾ ᱟᱫᱚ ᱚᱱᱟ ᱫᱚ ᱪᱮᱫ, ᱟᱢᱨᱮᱱ ᱢᱤᱫ ᱦᱚᱲ, ᱤᱧ ᱫᱚ ᱱᱚᱝᱠᱟᱧ ᱢᱮᱱᱟ, ᱢᱤᱫ ᱦᱚᱲ ᱨᱮᱱ ᱡᱩᱫᱤ ᱢᱤᱫᱴᱮᱡ ᱜᱤᱫᱽᱨᱟᱹᱭ ᱦᱩᱭᱱᱟ, ᱮᱸᱰᱮᱠᱷᱟᱱ ᱩᱱᱤ ᱜᱤᱫᱽᱨᱟᱹ ᱜᱮ ᱦᱟᱨᱟ ᱨᱟᱠᱟᱵᱮᱢ᱾ ᱢᱤᱫᱴᱮᱡ ᱯᱟᱹᱨᱥᱤ ᱞᱟᱹᱜᱤᱫ ᱛᱮ ᱡᱩᱫᱤ ᱢᱤᱫᱴᱮᱡ ᱞᱤᱯᱤ ᱦᱩᱭᱱᱟ, ᱥᱠᱨᱤᱯᱴ ᱦᱩᱭᱱᱟ, ᱮᱸᱰᱮᱠᱷᱟᱱ ᱚᱱᱟ ᱜᱮ ᱦᱟᱨᱟ ᱨᱟᱠᱟᱵ ᱢᱮ᱾ ᱟᱢᱟᱜ ᱵᱟᱰᱟᱭ ᱨᱮ ᱠᱟᱱᱟ ᱚᱱᱟ ᱫᱚ ᱪᱮᱫ ᱞᱮᱠᱟᱢ ᱚᱞᱟ ᱢᱮᱱᱛᱮ᱾ ᱚᱞ ᱪᱤᱠᱤ ᱛᱮ ᱥᱟᱱᱟᱢᱟᱜ ᱥᱚᱵᱫ ᱚᱞᱚᱜᱚᱜᱼᱟ᱾ ᱱᱚᱝᱠᱟᱱᱟᱜ ᱢᱤᱫᱴᱮᱡ ᱦᱚᱸ ᱵᱟᱹᱱᱩᱜ ᱟᱱᱟᱝ ᱥᱚᱵᱫ ᱥᱟᱱᱛᱟᱲᱤ ᱨᱮᱭᱟᱜ ᱡᱟᱦᱟᱸᱴᱟᱜ ᱫᱚ ᱵᱟᱝ ᱚᱞᱚᱜᱚᱜᱼᱟ᱾ ᱚᱱᱟ ᱤᱭᱟᱹᱛᱮ ᱚᱞ ᱪᱤᱠᱤ ᱡᱟᱦᱟᱸᱴᱟᱜ ᱥᱟᱱᱛᱟᱲᱤ ᱞᱟᱹᱜᱤᱫ ᱛᱮ ᱜᱩᱨᱩ ᱜᱚᱢᱠᱮᱭ ᱵᱮᱱᱟᱣ ᱟᱠᱟᱫᱟ, ᱚᱱᱟ ᱫᱚ ᱥᱚᱴᱷᱤᱠ ᱜᱮᱭᱟ, ᱵᱮᱥ ᱜᱮᱭᱟ᱾ ᱟᱨ ᱚᱱᱟ ᱞᱟᱹᱜᱤᱫ ᱛᱮ, ᱚᱱᱟ ᱤᱭᱟᱹᱛᱮ ᱥᱟᱱᱛᱟᱲᱤ ᱞᱟᱹᱜᱤᱫ ᱛᱮ ᱚᱞ ᱪᱤᱠᱤ ᱥᱠᱨᱤᱯᱴ ᱜᱮ ᱛᱟᱦᱮᱱᱟ᱾ ᱮᱠᱟᱞ, ᱟᱢ ᱢᱟ ᱪᱩᱱᱰᱟᱹ ᱜᱚᱢᱠᱮᱢ ᱢᱮᱱᱫᱟ ᱡᱮ ᱥᱟᱱᱛᱟᱲᱤ ᱞᱟᱹᱜᱤᱫ ᱛᱮ ᱚᱞ ᱪᱤᱠᱤ ᱥᱠᱨᱤᱯᱴ ᱜᱮ ᱛᱟᱦᱮᱱᱟ, ᱟᱨ ᱟᱯᱮ ᱚᱱᱟ ᱥᱟᱱᱛᱟᱲ ᱯᱟᱨᱜᱟᱱᱟ ᱨᱮᱜᱮ ᱛᱚᱠᱚ ᱵᱤᱨᱳᱫᱷ ᱮᱫᱟ᱾ ᱪᱮᱫᱟᱜ ᱛᱟᱦᱞᱮ ᱟᱯᱮ ᱫᱩᱲᱩᱵ ᱠᱟᱛᱮ ᱢᱤᱫ ᱥᱟᱶᱛᱮ ᱜᱟᱞᱢᱟᱨᱟᱣ ᱠᱟᱛᱮ ᱵᱟᱯᱮ ᱥᱚᱞᱦᱮᱭᱮᱫᱟ? ᱟᱫᱚ ᱱᱚᱝᱠᱟ ᱢᱮᱱᱟᱜᱼᱟ, ᱟᱢ ᱡᱩᱫᱤᱢ ᱟᱹᱱᱟᱹᱲᱤ ᱜᱮ ᱠᱷᱟᱡ, ᱯᱮᱲᱟ ᱚᱲᱟᱜ ᱮᱢ ᱪᱟᱞᱟᱜ ᱠᱟᱱᱟ, ᱢᱤᱫᱴᱮᱡ ᱯᱟᱨᱚᱢ ᱦᱟᱸᱜ ᱤᱧ ᱞᱟᱹᱭᱟ, ᱛᱚᱵᱮ ᱮᱴᱟᱜ ᱚᱲᱟᱜ ᱛᱮᱦᱚᱸᱢ ᱵᱚᱞᱚ ᱫᱟᱲᱮᱭᱟᱜᱼᱟ᱾ ᱵᱟᱢ ᱧᱮᱞ ᱠᱟᱜ ᱛᱟᱭᱟ ᱚᱱᱟ ᱯᱮᱲᱟ ᱚᱲᱟᱜ, ᱠᱩᱞᱤ ᱠᱚᱣᱟ, ᱚᱠᱟᱴᱟᱜ ᱠᱟᱱᱟ ᱯᱷᱟᱞᱱᱟ ᱛᱟᱠᱚ ᱚᱲᱟᱜ᱾ ᱱᱚᱜᱼᱚ ᱱᱚᱝᱠᱟᱱᱟᱜ ᱛᱮᱦᱮᱧ ᱡᱟᱦᱟᱸᱴᱟᱜ ᱫᱚ ᱟᱵᱮᱱᱟᱜ ᱚᱠᱚᱭᱟᱜ ᱴᱷᱮᱱ ᱪᱚᱝ ᱟᱹᱰᱤ ᱡᱟᱹᱥᱛᱤ ᱥᱟᱰᱮ ᱠᱟᱱᱟ, ᱡᱟᱦᱟᱸ ᱠᱷᱟᱹᱛᱤᱨ ᱛᱮ ᱨᱚᱲ ᱵᱟᱝ ᱟᱸᱡᱚᱢ ᱦᱤᱡᱩᱜᱚᱜ ᱠᱟᱱᱟ᱾ ᱟᱫᱚ ᱞᱟᱦᱟᱛᱮ ᱡᱟᱦᱟᱸᱴᱟᱜ ᱵᱟᱰᱟᱭ ᱢᱮᱱᱟᱜ ᱠᱷᱟᱡ ᱫᱚ ᱮᱠᱟᱞ, ᱱᱚᱰᱮ ᱪᱩᱱᱰᱟᱹ ᱜᱚᱢᱠᱮ ᱴᱷᱮᱱ ᱠᱷᱚᱱ ᱥᱟᱣᱩᱱᱰ ᱵᱟᱝ ᱦᱤᱡᱩᱜᱚᱜ ᱠᱟᱱ ᱛᱟᱦᱮᱸᱫ, ᱢᱮᱱᱫᱚ ᱵᱟᱝ ᱦᱤᱡᱩᱜ ᱠᱟᱱ ᱛᱟᱦᱮᱸᱫ ᱵᱚᱞᱛᱮ ᱩᱱᱤᱭᱟᱜ ᱡᱟᱦᱟᱸ ᱵᱟᱭᱨᱮ ᱨᱮᱱᱟᱜ ᱥᱟᱣᱩᱱᱰ, ᱚᱱᱟᱜᱮ ᱡᱟᱹᱥᱛᱤ ᱟᱸᱡᱚᱢᱚᱜ ᱠᱟᱱ ᱛᱟᱦᱮᱸᱫ᱾ ᱤᱧ ᱦᱤᱡᱩᱜᱚᱜ ᱠᱟᱹᱱᱟᱹᱧ ᱪᱩᱱᱰᱟᱹ ᱜᱚᱢᱠᱮ ᱴᱷᱮᱱ᱾ ᱱᱟᱥᱮᱱᱟᱜ ᱥᱩᱱᱤᱞ ᱜᱚᱢᱠᱮ ᱴᱷᱮᱱ ᱤᱧ ᱦᱤᱡᱩᱜᱚᱜᱼᱟ᱾ ᱥᱩᱱᱤᱞ ᱜᱚᱢᱠᱮ, ᱱᱚᱰᱮ ᱟᱯᱮ ᱡᱟᱦᱟᱸ ᱯᱮ ᱢᱮᱱ ᱮᱫᱟ ᱡᱮ ᱫᱮᱵᱽᱱᱟᱜᱚᱨᱤ ᱛᱮ ᱚᱞ ᱦᱚᱪᱚ ᱦᱩᱭ ᱦᱚᱪᱚ ᱩᱱᱤ, ᱢᱮᱱᱠᱷᱟᱱ ᱚᱱᱟ ᱞᱟᱦᱟ ᱨᱳᱢᱟᱱ ᱛᱮ ᱚᱞ ᱟᱠᱟᱱᱟ, ᱵᱟᱝᱞᱟ ᱛᱮᱦᱚᱸ ᱚᱞ ᱟᱠᱟᱱᱟ᱾ ᱛᱟᱦᱞᱮ ᱚᱱᱟ ᱠᱚᱛᱮ ᱫᱚ, ᱛᱟᱦᱞᱮ ᱛᱚ ᱟᱹᱰᱤ ᱦᱚᱲ ᱜᱮᱠᱚ ᱢᱮᱱ ᱫᱟᱲᱮᱭᱟᱜᱼᱟ ᱵᱟᱝᱞᱟ ᱛᱮᱵᱚᱱ ᱚᱞᱟ, ᱟᱹᱰᱤ ᱦᱚᱲ ᱠᱚ ᱢᱮᱱ ᱫᱟᱲᱮᱭᱟᱜᱼᱟ ᱨᱳᱢᱟᱱ ᱛᱮᱵᱚᱱ ᱚᱞᱟ᱾ ᱮᱸᱰᱮᱠᱷᱟᱱ ᱪᱤᱠᱟᱹ ᱞᱮᱠᱟᱨᱮ ᱦᱩᱭᱩᱜᱼᱟ? ᱟᱨ ᱟᱯᱮ ᱱᱤᱛ ᱯᱮ ᱢᱮᱱᱫᱟ ᱫᱮᱵᱽᱱᱟᱜᱚᱨᱤ ᱛᱮ, ᱪᱤᱠᱟᱹ ᱞᱮᱠᱟᱨᱮ ᱦᱩᱭᱩᱜᱼᱟ? ᱢᱮᱱ ᱨᱮᱭᱟᱜ ᱢᱚᱛᱞᱚᱵ ᱫᱚ ᱱᱤᱭᱟᱹ ᱠᱟᱱᱟ ᱡᱮ ᱱᱤᱛ ᱫᱮᱵᱽᱱᱟᱜᱚᱨᱤ ᱛᱮ ᱛᱟᱦᱮᱸ ᱦᱟᱛᱟᱲ ᱦᱚᱪᱚ ᱜᱮ, ᱤᱱᱟᱹ ᱠᱟᱛᱮ ᱟᱵᱚᱨᱮᱱ ᱵᱤᱫᱽᱣᱟᱱ ᱠᱚ ᱡᱟᱦᱟᱸᱭ ᱢᱮᱱᱟᱜ ᱠᱚᱣᱟ, ᱟᱹᱠᱤᱞᱟᱱ ᱠᱚ, ᱱᱩᱠᱩ ᱢᱤᱫ ᱫᱚᱢ ᱫᱩᱲᱩᱵ ᱧᱟᱯᱟᱢ ᱠᱟᱛᱮ ᱩᱱᱠᱩ ᱪᱤᱠᱤ ᱠᱚ ᱵᱟᱪᱷᱟᱣᱟ, ᱚᱠᱟᱴᱟᱜ ᱵᱷᱟᱜᱤᱭᱟ, ᱚᱠᱟᱴᱟᱜ ᱢᱚᱡᱟ, ᱚᱱᱟ ᱟᱨ ᱟᱵᱚ ᱛᱟᱞᱟ ᱨᱮᱠᱚ ᱞᱟᱹᱭ ᱥᱟᱰᱮᱭᱟ, ᱟᱨ ᱚᱱᱟ ᱟᱵᱚ ᱡᱚᱛᱚ ᱦᱚᱲ ᱟᱯᱱᱟᱨ ᱡᱟᱹᱨᱩᱲ ᱠᱟᱱ ᱛᱟᱵᱚᱱᱟ᱾ ᱚᱠᱟᱴᱟᱜ ᱵᱷᱟᱜᱮᱭᱟ ᱵᱚᱞᱛᱮ ᱚᱠᱟ ᱞᱮᱠᱟ, ᱵᱷᱟᱜᱮ ᱵᱟᱹᱲᱤᱡ ᱫᱚ ᱚᱠᱟ ᱞᱮᱠᱟ? ᱮᱴᱟᱜ ᱯᱟᱹᱨᱥᱤ ᱨᱮᱱᱟᱜ ᱪᱤᱠᱤ ᱟᱹᱜᱩ ᱠᱟᱛᱮ ᱠᱤ ᱚᱱᱟ ᱨᱮᱱᱟᱜ ᱵᱷᱟᱜᱮ ᱵᱟᱹᱲᱤᱡ ᱠᱚ ᱵᱤᱪᱟᱹᱨᱟ? ᱮᱨᱯᱚᱨ ᱱᱚᱰᱮ ᱢᱤᱫᱴᱟᱝ ᱠᱟᱛᱷᱟ, ᱥᱩᱱᱤᱞ ᱜᱚᱢᱠᱮ, ᱟᱢ ᱡᱮᱢ ᱢᱮᱱᱫᱟ ᱡᱮ ᱵᱤᱫᱽᱣᱟᱱ ᱠᱚ ᱦᱮᱡ ᱠᱟᱛᱮ, ᱱᱤᱛ ᱫᱚ ᱟᱢᱮᱢ ᱢᱮᱱᱫᱟ ᱫᱮᱵᱽᱱᱟᱜᱚᱨᱤ ᱛᱟᱦᱮᱸ ᱦᱚᱪᱚ ᱩᱱᱤ ᱟᱨ ᱵᱤᱫᱽᱣᱟᱱ ᱠᱚ ᱫᱩᱲᱩᱵ ᱠᱟᱛᱮ ᱠᱚ ᱥᱟᱞᱟ ᱜᱚᱴᱟᱭᱟ᱾ ᱟᱢᱮᱢ ᱢᱮᱱᱫᱟ ᱱᱤᱛ ᱛᱟᱦᱮᱸ ᱦᱚᱪᱚ ᱩᱱᱤ, ᱯᱚᱨᱮᱛᱮ ᱟᱢ ᱯᱚᱨᱮ ᱨᱮᱱ ᱡᱟᱦᱟᱸᱭ ᱯᱤᱲᱦᱤ ᱠᱚ ᱢᱮᱱᱟᱜ ᱠᱚᱣᱟ ᱩᱱᱠᱩ ᱦᱚᱸᱠᱚ ᱢᱮᱱᱟ ᱱᱤᱛ ᱛᱟᱦᱮᱸ ᱦᱚᱪᱚ ᱩᱱᱤ, ᱩᱱᱠᱩ ᱯᱚᱨᱮ ᱨᱮᱱ ᱯᱤᱲᱦᱤ ᱦᱚᱸᱠᱚ ᱢᱮᱱᱟ ᱱᱤᱛ ᱛᱟᱦᱮᱸ ᱦᱚᱪᱚ ᱩᱱᱤ᱾ ᱱᱤᱝᱠᱟᱹ ᱠᱟᱛᱮ ᱫᱚ ᱟᱨ ᱛᱤᱱᱟᱹᱜ ᱫᱤᱱ ᱪᱟᱞᱟᱜᱼᱟ? ᱵᱟᱝ, ᱚᱱᱠᱟ ᱫᱚ ᱢᱟᱱ ᱞᱤᱭᱟ ᱱᱤᱛ ᱟᱵᱚ ᱵᱚᱱ ᱜᱚᱴᱟᱭᱮᱫ ᱠᱟᱱ ᱠᱷᱟᱡ ᱫᱚ ᱱᱤᱛ ᱟᱵᱚᱣᱟᱜ ᱱᱚᱣᱟ ᱠᱟᱹᱢᱤ ᱦᱚᱨᱟ ᱡᱟᱹᱨᱩᱲ ᱠᱟᱱᱟ ᱛᱚ᱾ ᱩᱱ ᱡᱚᱠᱷᱮᱡ ᱫᱚ ᱩᱱᱟᱹᱜ ᱥᱚᱝᱥᱟᱫᱷᱚᱱ ᱦᱚᱲ ᱴᱷᱮᱱ ᱵᱟᱝ ᱛᱟᱦᱮᱸ ᱠᱟᱱᱟ, ᱢᱟᱱ ᱞᱤᱭᱟ ᱚᱱᱟ ᱞᱤᱯᱤ ᱚᱱᱛᱮ ᱨᱮ ᱟᱵᱤᱥᱠᱟᱨ ᱦᱩᱭᱱᱟ, ᱵᱮᱱᱟᱣ ᱠᱮᱫᱟᱭ, ᱵᱷᱟᱜᱮ, ᱟᱹᱰᱤ ᱢᱚᱡᱽ ᱜᱮ ᱠᱟᱹᱢᱤ ᱠᱮᱫᱟ, ᱢᱮᱱᱠᱷᱟᱱ ᱩᱱᱟᱹᱜ ᱡᱚᱛᱚ ᱦᱚᱲ ᱴᱷᱮᱱ ᱵᱟᱝ ᱥᱮᱴᱮᱨ ᱞᱮᱱᱟ᱾ ᱟᱨ ᱚᱱᱟ ᱤᱭᱟᱹᱛᱮ ᱱᱚᱰᱮ ᱦᱚᱸ ᱵᱤᱨᱳᱫᱷ ᱦᱩᱭᱩᱜ ᱠᱟᱱᱟ, ᱡᱚᱛᱚ ᱦᱚᱲ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱚᱠᱚᱭ ᱫᱮᱣᱱᱟᱜᱽᱨᱤ ᱨᱮ ᱢᱮᱱᱟᱜ ᱵᱚᱱᱟ, ᱚᱠᱚᱭ ᱨᱳᱢᱟᱱ ᱨᱮ ᱢᱮᱱᱟᱜ ᱵᱚᱱᱟ, ᱚᱠᱚᱭ ᱚᱞᱪᱤᱠᱤ ᱨᱮ ᱢᱮᱱᱟᱜ ᱵᱚᱱᱟ᱾ ᱟᱫᱚ ᱡᱚᱛᱚ ᱨᱮᱱ ᱜᱮ ᱵᱤᱫᱽᱣᱟᱱ ᱡᱳᱲ ᱢᱮᱱᱟᱜ ᱠᱚᱣᱟ, ᱟᱹᱠᱤᱞᱟᱱ ᱦᱚᱲ ᱫᱚ ᱡᱚᱛᱚ ᱨᱮᱜᱮ ᱡᱳᱲ ᱢᱮᱱᱟᱜ ᱠᱚᱣᱟ᱾ ᱟᱫᱚ ᱥᱟᱱᱟᱢ ᱦᱚᱲ ᱡᱩᱫᱤ ᱢᱤᱫ ᱴᱷᱮᱡ ᱠᱚ ᱫᱩᱲᱩᱵ ᱡᱟᱨᱣᱟ ᱞᱮᱱᱠᱷᱟᱱ ᱟᱨ ᱚᱱᱟ ᱨᱮᱭᱟᱜ ᱥᱟᱱᱟᱢ, ᱚᱱᱟ ᱨᱮᱭᱟᱜ ᱟᱲᱟᱝ ᱠᱚ ᱩᱰᱩᱠᱟ᱾ ᱢᱟᱱᱮ ᱮᱴᱠᱮᱴᱚᱬᱮ ᱫᱚ, ᱢᱟᱱᱮ ᱵᱟᱝ, ᱵᱟᱝ, ᱟᱯᱮᱭᱟᱜ ᱯᱨᱚᱴᱮᱥᱴ ᱨᱮᱱᱟᱜ ᱟᱥᱚᱞ ᱠᱟᱨᱚᱱ ᱫᱚ ᱛᱟᱦᱚᱞᱮ ᱪᱮᱫ ᱠᱟᱱᱟ? ᱟᱯᱮᱭᱟᱜ ᱯᱨᱚᱴᱮᱥᱴ ᱨᱮᱱᱟᱜ ᱟᱥᱚᱞ ᱠᱟᱨᱚᱱ ᱫᱚ ᱪᱤᱠᱤ ᱵᱟᱝ ᱯᱮ ᱵᱩᱡᱷᱟᱹᱣ ᱫᱟᱲᱮᱭᱟᱜ ᱠᱟᱱᱟ? ᱥᱩᱱᱤᱞ ᱜᱚᱢᱠᱮ, ᱟᱯᱮᱭᱟᱜ ᱪᱤᱠᱤ ᱵᱤᱨᱳᱫᱷ ᱨᱮᱱᱟᱜ ᱟᱥᱚᱞ ᱠᱟᱨᱚᱱ ᱫᱚ ᱪᱤᱠᱤ ᱵᱟᱝ ᱯᱮ ᱵᱩᱡᱷᱟᱹᱣ ᱫᱟᱲᱮᱭᱟᱜ ᱠᱟᱱᱟ, ᱱᱚᱣᱟ ᱜᱮᱛᱚ? ᱥᱩᱱᱤᱞ ᱜᱚᱢᱠᱮ, ᱢᱮᱱᱫᱟᱹᱧ ᱱᱚᱣᱟ ᱜᱮᱛᱚ ᱠᱟᱨᱚᱱ ᱠᱟᱱᱟ᱾ ᱚᱱᱟ ᱪᱤᱠᱤ ᱵᱟᱝ ᱵᱩᱡᱷᱟᱹᱜ ᱠᱟᱱᱟ ᱟᱨ ᱮᱠᱟᱞ, ᱮᱠᱟᱞ, ᱵᱟᱝ ᱵᱩᱡᱷᱟᱹᱜ ᱠᱟᱱᱟ ᱱᱚᱣᱟ, ᱟᱯᱮ ᱯᱮ ᱯᱨᱚᱴᱮᱥᱴ ᱠᱟᱫᱟ᱾ ᱮᱠᱟᱞ, ᱮᱠᱟᱞ, ᱤᱧ ᱟᱢ ᱴᱷᱮᱱᱤᱧ ᱦᱤᱡᱩᱜ ᱠᱟᱱᱟ, ᱪᱩᱱᱰᱟᱹ ᱜᱚᱢᱠᱮ ᱴᱷᱮᱱᱤᱧ ᱦᱤᱡᱩᱜᱼᱟ᱾ ᱪᱩᱱᱰᱟᱹ ᱜᱚᱢᱠᱮ, ᱩᱱᱠᱩ ᱪᱤᱠᱤ ᱵᱟᱝ ᱠᱚ ᱵᱩᱡᱷᱟᱹᱣ ᱫᱟᱲᱮᱭᱟᱜ ᱠᱟᱱᱟ, ᱢᱮᱱᱠᱷᱟᱱ ᱟᱯᱮᱭᱟᱜ ᱦᱚᱸᱛᱚ ᱱᱚᱣᱟ ᱫᱟᱭᱵᱷᱟᱨ ᱛᱟᱦᱮᱸ ᱠᱟᱱᱟ ᱩᱱᱠᱩ ᱪᱤᱠᱤ ᱵᱟᱰᱟᱭ ᱦᱚᱪᱚ ᱠᱚ ᱥᱮ ᱵᱩᱡᱷᱟᱹᱣ ᱦᱚᱪᱚ ᱠᱚ᱾ ᱱᱚᱣᱟ ᱵᱟᱰᱟᱭ ᱦᱚᱪᱚ ᱠᱚᱫᱚ ᱪᱮᱫ ᱵᱟᱝ, ᱱᱚᱣᱟ ᱢᱟ ᱤᱧ ᱫᱚ ᱠᱤᱛᱟᱹᱵ ᱤᱧ ᱚᱞ ᱠᱟᱫᱟ, ᱞᱟᱹᱴᱩ ᱠᱤᱛᱟᱹᱵ ᱤᱧ ᱚᱞ ᱠᱟᱫᱟ, ᱦᱟᱯᱲᱟᱢ ᱠᱚᱣᱟᱜ ᱥᱟᱶᱛᱟ ᱡᱤᱭᱚᱱ, ᱚᱞ ᱪᱤᱠᱤ ᱛᱮ 300 ᱯᱮᱡᱽ ᱨᱮᱭᱟᱜ ᱠᱟᱱᱟ᱾ ᱪᱩᱱᱰᱟᱹ ᱜᱚᱢᱠᱮ, ᱱᱚᱰᱮ ᱯᱩᱛᱷᱤ ᱚᱞ ᱞᱮᱠᱷᱟᱱ ᱜᱮ ᱠᱟᱹᱢᱤ ᱢᱩᱪᱟᱹᱫ ᱮᱱᱟ, ᱱᱚᱣᱟ ᱠᱟᱛᱷᱟ ᱫᱚ ᱵᱟᱝ ᱠᱟᱱᱟ᱾ ᱪᱩᱱᱰᱟᱹ ᱜᱚᱢᱠᱮ, ᱯᱩᱛᱷᱤ ᱚᱞ ᱞᱮᱠᱷᱟᱱ ᱜᱮ ᱠᱟᱛᱷᱟ ᱢᱩᱪᱟᱹᱫ ᱮᱱᱟ, ᱱᱚᱣᱟ ᱠᱟᱛᱷᱟ ᱫᱚ ᱵᱟᱝ ᱠᱟᱱᱟ᱾ ᱡᱟᱦᱟᱸᱭ ᱦᱚᱭᱛᱳ ᱪᱤᱠᱤ ᱵᱟᱝ ᱠᱚ ᱵᱩᱡᱷᱟᱹᱣ ᱫᱟᱲᱮᱭᱟᱜ ᱠᱟᱱᱟ, ᱩᱱᱠᱩ ᱪᱤᱠᱤ ᱪᱮᱢᱮᱫ ᱦᱚᱪᱚ ᱠᱚ ᱦᱩᱭᱩᱜᱼᱟ ᱛᱚ᱾ ᱪᱤᱠᱤ ᱪᱮᱢᱮᱫ ᱨᱮᱱᱟᱜ ᱫᱟᱭᱵᱷᱟᱨ ᱛᱚ ᱩᱱᱠᱩᱣᱟᱜ ᱠᱟᱱᱟ, ᱡᱟᱦᱟᱸᱭ ᱪᱤᱠᱤ ᱠᱚ ᱵᱟᱰᱟᱭᱟ᱾ ᱟᱹᱰᱤ ᱩᱛᱟᱹᱨ ᱠᱚ ᱪᱮᱫ ᱟᱠᱟᱫᱟ᱾ ᱤᱧ ᱵᱟᱛᱟᱣ ᱠᱤᱫᱟᱹᱧ, ᱟᱢ ᱟᱹᱰᱤ ᱩᱛᱟᱹᱨ ᱯᱩᱛᱷᱤᱢ ᱚᱞ ᱟᱠᱟᱫᱟ, 100 ᱜᱟᱱ ᱯᱩᱛᱷᱤᱢ ᱚᱞ ᱟᱠᱟᱫᱟ, ᱤᱧ ᱚᱱᱟ ᱦᱚᱸᱧ ᱵᱩᱡᱽ ᱠᱮᱫᱟ᱾ ᱢᱮᱱᱠᱷᱟᱱ ᱯᱩᱛᱷᱤ ᱚᱞ ᱠᱟᱛᱮ ᱜᱮ ᱡᱮ ᱫᱟᱭᱵᱷᱟᱨ ᱪᱟᱵᱟᱭᱮᱱ ᱛᱟᱢᱟ, ᱚᱱᱟ ᱠᱟᱛᱷᱟ ᱫᱚ ᱵᱟᱝ ᱠᱟᱱᱟ᱾ ᱡᱟᱦᱟᱸᱭ ᱪᱤᱠᱤ ᱵᱟᱭ ᱵᱟᱰᱟᱭᱟ, ᱟᱢ ᱯᱩᱛᱷᱤ ᱚᱞ ᱢᱮᱥᱮ, ᱟᱫᱚ ᱩᱱᱤ ᱫᱚ ᱪᱤᱠᱟᱹᱛᱮᱭ ᱯᱟᱲᱦᱟᱣ ᱛᱟᱢᱟᱭ? ᱠᱟᱛᱷᱟ ᱫᱚ ᱦᱩᱭᱩᱜᱚᱜ ᱠᱟᱱᱟ, ᱟᱢ ᱪᱤᱠᱤᱢ ᱵᱟᱰᱟᱭᱟ ᱥᱮ ᱟᱯᱮ ᱡᱟᱦᱟᱸᱭ ᱪᱤᱠᱤ ᱠᱚᱯᱮ ᱵᱟᱰᱟᱭᱟ, ᱡᱟᱦᱟᱸᱭ ᱵᱟᱝ ᱠᱚ ᱵᱟᱰᱟᱭᱟ, ᱩᱱᱠᱩ ᱪᱤᱠᱤ ᱪᱮᱫ ᱟᱠᱚ ᱛᱚ ᱟᱯᱮᱭᱟᱜ ᱫᱟᱭᱵᱷᱟᱨ ᱛᱟᱦᱮᱸ ᱠᱟᱱ ᱛᱟᱯᱮᱭᱟ᱾ ᱟᱯᱮ ᱪᱮᱫᱟᱜ ᱵᱟᱝ ᱯᱮ ᱪᱮᱫ ᱟᱠᱟᱫ ᱠᱚᱣᱟ? ᱱᱚᱣᱟ ᱛᱚ ᱟᱯᱮᱭᱟᱜ ᱛᱚ, ᱟᱯᱮ ᱪᱮᱛᱟᱱ ᱨᱮᱜᱮ ᱛᱚ ᱱᱚᱣᱟ ᱫᱚ ᱴᱷᱮᱞᱟᱜᱼᱟ᱾ ᱟᱯᱮ ᱫᱚ ᱵᱟᱛᱟᱣ ᱞᱟᱜᱟᱣ ᱟᱯᱮᱭᱟ ᱡᱮ ᱟᱯᱮ ᱵᱟᱯᱮ ᱪᱮᱫ ᱦᱚᱪᱚ ᱟᱠᱟᱫ ᱠᱚᱣᱟ, ᱟᱯᱮ ᱵᱟᱯᱮ ᱪᱮᱢᱮᱫ ᱦᱚᱪᱚ ᱟᱠᱟᱫ ᱠᱚᱣᱟ ᱥᱟᱱᱛᱟᱞ ᱯᱟᱨᱜᱟᱱᱟ ᱨᱮᱱ ᱦᱚᱲ᱾ ᱚᱞ ᱪᱤᱠᱤ ᱨᱮᱭᱟᱜ ᱴᱨᱮᱱᱤᱝ ᱥᱮᱱᱴᱟᱨ ᱟᱭᱢᱟ ᱴᱷᱮᱡ ᱠᱷᱩᱞᱟᱹᱣ ᱟᱠᱟᱱᱟ᱾ ᱟᱭᱢᱟ ᱜᱤᱫᱽᱨᱟᱹ ᱠᱚ ᱪᱮᱫ ᱠᱮᱫᱟ, ᱟᱭᱢᱟ ᱞᱟᱹᱴᱩ ᱦᱚᱲ ᱠᱚ ᱪᱮᱫ ᱠᱮᱫᱟ᱾ ᱵᱟᱞᱮ ᱪᱮᱫ ᱟᱠᱟᱣᱟᱫ ᱠᱚᱣᱟ ᱚᱱᱠᱟᱱ ᱠᱟᱛᱷᱟ ᱫᱚ ᱵᱟᱝ ᱠᱟᱱᱟ᱾ ᱟᱹᱵᱤ ᱦᱚᱸ ᱴᱨᱮᱱᱤᱝ ᱥᱮᱱᱴᱟᱨ ᱢᱮᱱᱟᱜᱼᱟ, ᱪᱟᱞᱟᱜ ᱠᱟᱱᱟ᱾ ᱟᱫᱚ ᱚᱠᱚᱭ ᱵᱟᱭ ᱪᱮᱫᱟ ᱩᱱᱤ ᱫᱚᱢ ᱪᱤᱠᱟᱹᱭᱮᱭᱟ? ᱵᱟᱝ ᱫᱟᱲᱮᱭᱟᱜᱼᱟ ᱩᱱᱤ ᱫᱚ᱾ ᱮᱠᱟᱞ, ᱥᱩᱱᱤᱞ ᱜᱚᱢᱠᱮ, ᱛᱟᱦᱚᱞᱮ ᱟᱯᱮ ᱫᱚ ᱪᱮᱫ ᱨᱮᱱᱟᱜ ᱜᱮ ᱛᱚ ᱵᱟᱯᱮ ᱠᱩᱨᱩᱢᱩᱴᱩ ᱟᱠᱟᱫᱼᱟ? ᱵᱟᱰᱟᱭ ᱨᱮᱱᱟᱜ ᱜᱮ ᱵᱟᱯᱮ ᱠᱩᱨᱩᱢᱩᱴᱩ ᱟᱠᱟᱫᱼᱟ? ᱠᱷᱩᱵ ᱞᱮ ᱠᱩᱨᱩᱢᱩᱴᱩ ᱟᱠᱟᱫᱟ, ᱠᱷᱩᱵ ᱞᱮ ᱪᱮᱫ ᱟᱠᱟᱣᱟᱫ ᱠᱚᱣᱟ᱾ ᱟᱹᱰᱤ ᱩᱛᱟᱹᱨ ᱦᱚᱲ ᱠᱚ ᱪᱮᱫ ᱟᱠᱟᱫᱟ᱾ ᱮᱠᱟᱞ, ᱮᱠᱟᱞ᱾ ᱥᱩᱱᱤᱞ ᱜᱚᱢᱠᱮ ᱴᱷᱮᱱ ᱱᱚᱣᱟ ᱨᱮᱱᱟᱜ ᱛᱮᱞᱟᱧ ᱦᱟᱛᱟᱣᱟ᱾ ᱥᱩᱱᱤᱞ ᱜᱚᱢᱠᱮ, ᱛᱟᱦᱚᱞᱮ ᱟᱯᱮ ᱫᱚ ᱪᱮᱫ ᱨᱮᱱᱟᱜ ᱜᱮ ᱵᱟᱯᱮ ᱠᱩᱨᱩᱢᱩᱴᱩ ᱟᱠᱟᱫᱼᱟ ᱟᱨ ᱯᱮ ᱵᱤᱨᱳᱫᱷᱮᱜᱼᱟ? ᱚᱱᱠᱟᱱ ᱠᱟᱛᱷᱟ ᱫᱚ ᱵᱟᱝ ᱠᱟᱱᱟ᱾ ᱟᱭᱢᱟ ᱱᱚᱰᱮ ᱦᱚᱸ ᱥᱟᱱᱛᱟᱲ ᱯᱟᱨᱜᱟᱱᱟ ᱨᱮ ᱚᱱᱠᱟᱱ ᱪᱮᱫ ᱵᱟᱞᱟ ᱢᱮᱱᱟᱜ ᱠᱚᱣᱟ, ᱢᱮᱱᱠᱷᱟᱱ ᱚᱠᱟ ᱨᱚᱲ ᱨᱮ ᱰᱤᱯᱷᱟᱨᱮᱱᱥ ᱦᱤᱡᱩᱜ ᱠᱟᱱᱟ, ᱚᱱᱟ ᱨᱚᱲ ᱰᱤᱯᱷᱟᱨᱮᱱᱥ ᱠᱟᱨᱚᱱ ᱛᱮᱜᱮ ᱟᱞᱮ ᱱᱚᱣᱟ ᱞᱮ ᱵᱤᱨᱳᱫᱷᱮᱫ ᱠᱟᱱᱟ᱾ ᱪᱮᱫᱟᱜ ᱡᱮ ᱡᱩᱫᱤ ᱡᱟᱦᱟᱱᱟᱜ ᱜᱮ ᱜᱨᱟᱢᱟᱨ ᱦᱩᱭᱩᱜ ᱠᱷᱟᱱ, ᱫᱚ ᱱᱚᱰᱮ ᱥᱟᱱᱛᱟᱞ ᱯᱟᱨᱜᱟᱱᱟ ᱨᱮ ᱚᱠᱟ ᱞᱮᱠᱟ ᱜᱨᱟᱢᱟᱨ ᱢᱮᱱᱟᱜᱼᱟ ᱱᱤᱛᱚᱜ, ᱱᱚᱣᱟ ᱦᱤᱥᱟᱹᱵ ᱛᱮ ᱜᱨᱟᱢᱟᱨ ᱵᱟᱝ ᱵᱮᱱᱟᱜᱼᱟ᱾ ᱟᱨ ᱪᱤᱠᱤ ᱨᱮᱭᱟᱜ ᱡᱟᱦᱟᱸ ᱛᱮ ᱥᱟᱱᱛᱟᱞ ᱯᱟᱨᱜᱟᱱᱟ ᱨᱮᱫᱚ ᱪᱮᱫ ᱜᱨᱟᱢᱟᱨ ᱵᱷᱮᱜᱟᱨ ᱛᱮ ᱢᱮᱱᱟᱜᱼᱟ? ᱪᱤᱠᱤ ᱚᱠᱟ ᱱᱤᱛᱚᱜ ᱠᱟᱛᱷᱟ ᱦᱤᱡᱩᱜ ᱠᱟᱱᱟ, ᱚᱱᱟ ᱵᱚᱨᱛᱚᱢᱟᱱ ᱨᱮ ᱪᱤᱠᱤ ᱯᱮ ᱦᱚᱲ ᱠᱚ ᱵᱮᱱᱟᱣ ᱠᱟᱫᱟ ᱱᱚᱰᱮ ᱥᱟᱱᱛᱟᱞ ᱯᱟᱨᱜᱟᱱᱟ ᱨᱮ᱾ ᱮᱠᱟᱞ, ᱞᱟᱹᱭ ᱢᱮ᱾ ᱥᱟᱫᱷᱩ ᱨᱟᱢᱪᱚᱸᱫᱽᱨᱚ ᱢᱩᱨᱢᱩ ᱢᱮᱱᱟᱭᱟ, ᱵᱟᱵᱩᱫᱷᱚᱱ ᱢᱩᱨᱢᱩ ᱢᱮᱱᱟᱭᱟ, ᱢᱳᱦᱚᱱᱞᱟᱞ ᱦᱮᱢᱵᱨᱚᱢ ᱢᱮᱱᱟᱭᱟ᱾ ᱟᱫᱚ ᱱᱚᱣᱟ ᱦᱤᱥᱟᱹᱵ ᱛᱮ ᱱᱩᱠᱩ ᱦᱚᱸᱠᱚ ᱢᱮᱱᱮᱫ ᱠᱟᱱᱟ, ᱟᱞᱮᱭᱟᱜ ᱚᱠᱟ ᱪᱤᱠᱤ ᱞᱮ ᱵᱮᱱᱟᱣ ᱠᱟᱫᱟ, ᱱᱚᱣᱟ ᱛᱮᱜᱮ ᱥᱟᱱᱛᱟᱞᱤ ᱫᱚ ᱟᱹᱰᱤ ᱯᱩᱥᱴᱟᱹᱣ ᱚᱞᱚᱜ ᱠᱟᱱᱟ, ᱟᱹᱰᱤ ᱥᱟᱯᱷᱟ ᱚᱞᱚᱜ ᱠᱟᱱᱟ᱾ ᱟᱨ ᱦᱟᱱᱛᱮ ᱢᱚᱛᱞᱚᱵ ᱚᱞ ᱪᱤᱠᱤ ᱛᱮ ᱩᱱᱟᱹᱜ ᱩᱱᱠᱩᱣᱟᱜ ᱢᱮᱱ ᱞᱮᱠᱟ ᱛᱮᱦᱚᱸ ᱚᱞ ᱪᱤᱠᱤ ᱛᱮ ᱩᱱᱟᱹᱜ ᱯᱩᱥᱴᱟᱹᱣ ᱵᱟᱝ ᱚᱞᱚᱜ ᱠᱟᱱᱟ᱾ ᱟᱫᱚ ᱢᱟᱱ ᱞᱤᱭᱟ ᱡᱩᱫᱤ ᱟᱵᱚ ᱱᱚᱣᱟ ᱪᱤᱠᱤ ᱨᱮᱜᱮ ᱛᱟᱯᱟᱢᱚᱜ ᱛᱮᱜᱮ ᱵᱚᱱ ᱛᱟᱦᱮᱸ ᱞᱮᱱᱠᱷᱟᱱ ᱦᱚᱸᱜᱼᱚᱭ ᱱᱚᱣᱟ ᱠᱟᱛᱷᱟ ᱜᱮ, ᱱᱚᱜᱼᱚᱭ ᱱᱚᱣᱟ ᱠᱟᱛᱷᱟ ᱨᱮᱜᱮ ᱛᱚ ᱛᱮᱞᱟ ᱢᱮᱱᱟᱜ ᱟᱠᱟᱫᱟ ᱡᱮ ᱪᱤᱠᱤ ᱛᱮᱜᱮ ᱡᱩᱫᱤ ᱵᱚᱱ ᱛᱟᱯᱟᱢᱚᱜᱼᱟ, ᱟᱢᱟᱜ ᱱᱚᱣᱟ ᱠᱟᱛᱷᱟ ᱨᱮᱜᱮ ᱛᱚ ᱛᱮᱞᱟ ᱢᱮᱱᱟᱜ ᱟᱠᱟᱫᱟ᱾ ᱟᱢᱮᱢ ᱢᱮᱱᱫᱟ ᱥᱟᱹᱫᱷᱩ ᱨᱟᱢᱪᱟᱸᱫᱽ ᱢᱩᱨᱢᱩ ᱪᱤᱠᱤᱭ ᱵᱮᱱᱟᱣ ᱞᱮᱫᱟᱭ, ᱮᱠᱟᱞ ᱵᱮᱱᱟᱣ ᱞᱮᱫᱟᱭ, ᱢᱚᱡᱽ ᱫᱟᱸᱫᱮ ᱨᱟᱜᱽ ᱵᱮᱱᱟᱣ ᱞᱮᱫᱟᱭ, ᱩᱱᱤ ᱵᱟᱭ ᱯᱟᱥᱱᱟᱣ ᱫᱟᱲᱮ ᱠᱟᱣᱫᱟ᱾ ᱟᱱᱟᱴ ᱮᱴᱠᱮᱴᱚᱬᱮ, ᱢᱮᱱᱫᱚ ᱠᱟᱹᱣᱰᱤ ᱨᱮᱱᱟᱜ ᱟᱱᱟᱴ ᱠᱚ ᱛᱟᱦᱮᱸ ᱠᱷᱟᱹᱛᱤᱨ ᱛᱮ ᱵᱟᱭ ᱯᱟᱥᱱᱟᱣ ᱫᱟᱲᱮ ᱠᱟᱣᱫᱟ᱾ ᱢᱮᱱᱠᱷᱟᱱ ᱱᱤᱛ ᱫᱚ ᱪᱤᱠᱤ ᱡᱚᱛᱚ ᱦᱚᱲᱟᱜ ᱚᱲᱟᱜ ᱫᱩᱣᱟᱹᱨ ᱫᱩᱣᱟᱹᱨ ᱦᱟᱹᱵᱤᱡ ᱥᱮᱴᱮᱨ ᱟᱠᱟᱱᱟ᱾ ᱮᱱᱛᱮ ᱠᱷᱟᱱ ᱱᱚᱣᱟ ᱢᱟᱱᱟᱣ ᱵᱟᱛᱟᱣ ᱦᱟᱛᱟᱣ ᱠᱟᱜ ᱨᱮ ᱮᱴᱠᱮᱴᱚᱬᱮ ᱪᱮᱫ ᱠᱟᱱᱟ ᱟᱨ ᱚᱠᱟ ᱴᱷᱮᱱ ᱵᱟᱝ ᱯᱩᱥᱴᱟᱹᱜ ᱠᱟᱱ ᱛᱮ? ᱟᱢ ᱛᱚ ᱞᱟᱹᱭᱟᱢ ᱠᱟᱱᱟ, ᱤᱱᱴᱟᱨᱱᱮᱥᱱᱟᱞ ᱯᱷᱚᱱᱮᱴᱤᱠ ᱟᱞᱯᱷᱟᱵᱮᱴ ᱠᱟᱱᱟ ᱢᱤᱫᱴᱟᱝ ᱪᱤᱠᱤ᱾ ᱡᱟᱦᱟᱸ ᱯᱟᱹᱨᱥᱤ ᱨᱮᱱᱟᱜ ᱵᱷᱟᱥᱟ ᱜᱮ, ᱡᱟᱦᱟᱸ ᱯᱟᱹᱨᱥᱤ ᱨᱮᱱᱟᱜ ᱨᱚᱲ ᱜᱮ ᱟᱢ ᱪᱤᱠᱤᱛᱮᱢ ᱚᱞᱟ, ᱴᱷᱟᱢ ᱴᱷᱟᱢ ᱯᱩᱥᱴᱟᱹᱜᱼᱟ᱾ ᱟᱢ ᱮᱱ ᱨᱮᱦᱚᱸ ᱪᱤᱠᱟᱹᱛᱮᱢ ᱢᱮᱱᱫᱟ ᱡᱮ ᱵᱟᱝ ᱯᱩᱥᱴᱟᱹᱜᱼᱟ? ᱦᱳᱭ, ᱡᱩᱫᱤ ᱵᱟᱢ ᱵᱟᱲᱟᱭᱟ ᱪᱤᱠᱤ, ᱮᱸᱰᱮᱠᱷᱟᱱ ᱱᱚᱰᱮ ᱪᱩᱱᱰᱟᱹ ᱜᱚᱢᱠᱮ ᱢᱮᱱᱟᱭ ᱠᱟᱫᱮᱭᱟ᱾ ᱪᱤᱠᱤ ᱪᱮᱫ ᱨᱮᱱᱟᱜ ᱮᱸᱰᱮᱠᱷᱟᱱ ᱞᱟᱹᱠᱛᱤ ᱢᱮᱱᱟᱜ ᱛᱟᱯᱮᱭᱟ? ᱟᱹᱛᱷᱟᱹᱣᱲᱤ ᱯᱨᱚᱴᱮᱥᱴ ᱨᱮᱱᱟᱜ ᱫᱚ ᱪᱮᱫ ᱢᱟᱱᱮ ᱛᱟᱯᱮ? ᱱᱤᱭᱟᱹ ᱛᱚ ᱦᱚᱲ ᱵᱷᱤᱲᱠᱟᱹᱣ ᱠᱟᱠᱚ ᱦᱩᱭᱩᱜ ᱠᱟᱱᱟ᱾ ᱟᱢᱮᱢ ᱢᱮᱱᱫᱟ ᱪᱤᱠᱤ ᱵᱟᱵᱚᱫ ᱛᱮ 3 ᱫᱤᱱ ᱵᱚᱱ ᱨᱟᱯᱟᱪᱟᱜᱼᱟ, 3 ᱫᱤᱱ ᱵᱚᱱ ᱨᱮᱯᱮᱡᱼᱟ᱾ ᱛᱚ ᱚᱱᱟ ᱜᱮᱛᱚ ᱦᱩᱭᱩᱜᱚᱜ ᱠᱟᱱᱟ᱾ ᱟᱯᱮ ᱯᱮ ᱯᱨᱚᱴᱮᱥᱴ ᱫᱟ, ᱢᱟᱱᱮ ᱪᱤᱠᱤ ᱵᱟᱵᱚᱫ ᱛᱮ ᱨᱟᱯᱟᱪᱟᱜ ᱨᱮᱯᱮᱡ ᱢᱟ ᱟᱯᱮ ᱜᱮᱯᱮ ᱥᱤᱨᱡᱟᱹᱣᱮᱫ᱾ ᱥᱩᱱᱤᱞ ᱜᱚᱢᱠᱮ᱾ ᱚᱱᱟᱜᱮ ᱢᱚᱛᱞᱚᱵ ᱢᱟᱱ ᱞᱤᱭᱟ ᱱᱤᱛᱚᱜ ᱡᱩᱫᱤ ᱚᱱᱠᱟ ᱵᱚᱱ ᱨᱟᱯᱟᱪᱟᱜ ᱠᱟᱱᱟ, ᱨᱮᱯᱮᱴᱮᱜ ᱠᱟᱱᱟ ᱵᱚᱱ, ᱨᱮᱯᱮᱴᱮᱜ ᱠᱟᱱᱟ ᱵᱚᱱ ᱢᱟᱱ ᱞᱤᱭᱟ, ᱟᱫᱚ ᱴᱷᱤᱠ ᱜᱮᱭᱟ, ᱡᱩᱫᱤ ᱱᱚᱝᱠᱟᱱ ᱧᱮᱞᱮᱫ ᱠᱟᱱᱟ ᱵᱚᱱ ᱥᱤᱪᱩᱭᱮᱥᱚᱱ ᱨᱟᱠᱟᱵ ᱠᱟᱱᱟ, ᱟᱫᱚ ᱱᱚᱣᱟ ᱥᱤᱪᱩᱭᱮᱥᱚᱱ ᱚᱠᱟ ᱦᱩᱭᱩᱜ ᱠᱟᱱᱟ, ᱱᱚᱣᱟ ᱞᱟᱹᱜᱤᱫ ᱫᱚ ᱜᱷᱟᱱᱮ ᱜᱷᱟᱱᱮ ᱢᱤᱫ ᱠᱟᱛᱷᱟ ᱜᱤᱧ ᱢᱮᱱᱮᱫ ᱠᱟᱱᱟ, ᱟᱵᱚᱨᱮᱱ ᱦᱚᱲ ᱠᱚ ᱫᱩᱲᱩᱵ ᱧᱟᱯᱟᱢᱚᱜᱼᱟ, ᱪᱮᱫᱟᱜ ᱡᱮ ᱩᱱ ᱡᱚᱠᱷᱮᱡ ᱫᱚ ᱚᱱᱛᱮᱱ ᱠᱚ ᱦᱚᱲ ᱦᱚᱸ ᱮᱠᱟᱞ, ᱱᱚᱜᱼᱚᱭ ᱛᱚ ᱟᱢᱮᱢ ᱫᱩᱲᱩᱵ ᱧᱟᱯᱟᱢ ᱟᱠᱟᱱ ᱛᱟᱵᱚᱱᱟ ᱛᱤᱦᱤᱧ, ᱡᱟᱦᱟᱸᱭ ᱫᱚ ᱪᱤᱠᱤ ᱵᱤᱨᱳᱫᱷᱤ ᱠᱟᱱᱟᱭ, ᱟᱢᱮᱢ ᱫᱩᱲᱩᱵ ᱧᱟᱯᱟᱢ ᱟᱠᱟᱱ ᱛᱟᱵᱚᱱᱟ, ᱟᱢ ᱞᱟᱹᱭ ᱛᱟᱵᱚᱱ ᱢᱮ ᱢᱟ᱾ ᱟᱢ ᱴᱷᱮᱱ ᱠᱩᱠᱞᱤ ᱫᱚᱦᱚᱭ ᱦᱩᱭᱩᱜ ᱠᱟᱱᱟ, ᱟᱢ ᱞᱟᱹᱭ ᱛᱟᱵᱚᱱ ᱢᱮ ᱡᱮ ᱫᱮᱵᱽᱱᱟᱜᱚᱨᱤ ᱨᱮᱱᱟᱜ ᱪᱮᱫ ᱠᱷᱟᱥᱤᱭᱟᱛ ᱢᱮᱱᱟᱜ ᱟᱠᱟᱫᱟ, ᱡᱟᱦᱟᱸ ᱨᱮ ᱪᱤᱠᱤ ᱛᱮ ᱵᱟᱝ ᱩᱪᱨᱟᱹᱜ ᱠᱟᱱᱟ, ᱫᱮᱵᱽᱱᱟᱜᱚᱨᱤ ᱛᱮ ᱩᱪᱨᱟᱹᱜ ᱠᱟᱱᱟ? ᱵᱷᱮᱜᱟᱨ ᱛᱮ ᱞᱟᱹᱭ ᱛᱟᱵᱚᱱ᱾ ᱫᱮᱵᱽᱱᱟᱜᱚᱨᱤ ᱛᱮ ᱟᱭᱢᱟ ᱞᱮᱠᱟᱱᱟᱜ, ᱟᱫᱚ ᱚᱠᱟ ᱚᱦᱚᱫ ᱢᱮᱱᱟᱜᱼᱟ ᱤᱭᱟᱹ ᱨᱮ, ᱚᱞ ᱪᱤᱠᱤ ᱨᱮ, ᱚᱱᱟ ᱟᱪᱪᱷᱟ, ᱪᱚᱞᱚ, ᱤᱧ, ᱢᱟᱱᱮ, ᱦᱤᱱᱫᱤ ᱵᱷᱟᱥᱟ ᱞᱟᱹᱜᱤᱫ ᱢᱤᱫᱴᱟᱝ ᱫᱮᱵᱽᱱᱟᱜᱚᱨᱤ ᱪᱤᱠᱤ ᱠᱟᱱᱟ, ᱱᱚᱣᱟ ᱫᱚ ᱮᱠᱫᱚᱢ ᱴᱷᱮᱞᱟᱣ ᱥᱟᱦᱟ ᱨᱮᱱᱟᱜ ᱫᱚ ᱵᱟᱹᱱᱩᱜ ᱟᱠᱟᱫᱟ᱾ ᱡᱟᱦᱟᱸ ᱦᱤᱱᱫᱤ ᱨᱚᱲ ᱠᱟᱱᱟ, ᱦᱤᱱᱫᱤ ᱨᱚᱲ ᱨᱮ ᱠᱩᱲᱤ ᱠᱚ ᱟᱨ ᱠᱚᱲᱟ ᱠᱚ ᱵᱷᱮᱜᱟᱨ ᱵᱷᱟᱵᱽ ᱛᱮᱠᱚ ᱥᱚᱢᱵᱳᱫᱷᱚᱱ ᱠᱚᱣᱟ, ᱵᱷᱮᱜᱟᱨ ᱵᱷᱟᱵᱽ ᱛᱮᱠᱚ ᱢᱮᱛᱟᱣ ᱠᱚᱣᱟ, ᱦᱮᱸ ᱥᱮ ᱵᱟᱝ? ᱠᱤᱱᱛᱩ ᱥᱟᱱᱛᱟᱲᱤ ᱨᱚᱲ ᱨᱮ ᱠᱤ ᱢᱮᱱᱟᱜ ᱟᱠᱟᱫᱟ ᱚᱱᱟ? ᱡᱮ ᱠᱚᱲᱟ ᱠᱩᱲᱤ ᱞᱟᱹᱜᱤᱫ ᱵᱷᱮᱜᱟᱨ ᱵᱷᱮᱜᱟᱨ ᱵᱮᱣᱦᱟᱨᱚᱜᱼᱟ, ᱡᱟᱦᱟᱱᱟᱜ ᱢᱮᱱᱟᱜ ᱟᱠᱟᱫᱟ ᱠᱤ? ᱥᱩᱱᱤᱞ ᱜᱚᱢᱠᱮ, ᱟᱵᱚᱣᱟᱜ ᱥᱟᱱᱛᱟᱲᱤ ᱨᱚᱲ ᱱᱩᱱᱟᱹᱜ ᱥᱴᱮᱱᱰᱟᱨᱰ ᱛᱟᱵᱚᱱᱟ, ᱟᱢ ᱵᱟᱢ ᱫᱷᱟᱨᱚᱱᱟ ᱫᱟᱲᱮᱭᱟᱜᱼᱟ, ᱠᱤᱱᱛᱩ ᱮᱱ ᱨᱮᱦᱚᱸ ᱪᱤᱠᱟᱹ ᱞᱮᱠᱟᱨᱮ ᱟᱯᱮ ᱥᱟᱱᱛᱟᱲᱤ ᱯᱟᱹᱨᱥᱤ ᱞᱟᱹᱜᱤᱫ ᱪᱤᱠᱤ ᱯᱮ ᱵᱤᱨᱳᱫᱷ ᱮᱫᱟ, ᱱᱚᱣᱟ ᱨᱮᱱᱟᱜ ᱢᱤᱫᱴᱟᱝ ᱦᱚᱸ ᱴᱷᱳᱥ ᱥᱚᱵᱩᱛ ᱵᱟᱝ ᱯᱮ ᱩᱫᱩᱜ ᱫᱟᱲᱮᱭᱟᱜ ᱠᱟᱱᱟ, ᱢᱤᱫᱴᱟᱝ ᱞᱚᱡᱤᱠ ᱵᱟᱝ ᱯᱮ ᱩᱫᱩᱜ ᱫᱟᱲᱮᱭᱟᱜ ᱠᱟᱱᱟ᱾ ᱟᱢ, ᱮᱢᱚᱱ ᱠᱤ ᱟᱢ ᱦᱚᱸ ᱵᱟᱢ ᱩᱫᱩᱜ ᱫᱟᱲᱮᱭᱟᱜ ᱠᱟᱱᱟ ᱱᱤᱛ ᱦᱚᱸ᱾ ᱟᱢ ᱢᱮᱱᱟᱜ ᱢᱮ ᱛᱟᱵᱚᱱᱟ, ᱟᱢ ᱞᱚᱡᱤᱠ ᱩᱫᱩᱜ ᱛᱟᱵᱚᱱ ᱢᱮ ᱡᱮ ᱟᱯᱮ ᱱᱚᱣᱟ ᱠᱷᱟᱹᱛᱤᱨ ᱛᱮ, ᱮᱠᱫᱚᱢ ᱯᱨᱚᱯᱟᱨ ᱱᱚᱣᱟ ᱨᱤᱡᱚᱱ ᱠᱟᱱᱟ, ᱱᱚᱣᱟ ᱠᱷᱟᱹᱛᱤᱨ ᱛᱮ ᱟᱞᱮ ᱪᱤᱠᱤ ᱞᱮ ᱵᱤᱨᱳᱫᱷ ᱮᱫᱟ᱾ ᱯᱨᱚᱯᱟᱨ ᱨᱤᱡᱚᱱ ᱞᱟᱹᱭ ᱢᱮ, ᱯᱨᱚᱯᱟᱨ, ᱮᱠᱫᱚᱢ ᱯᱨᱚᱯᱟᱨ ᱞᱚᱡᱤᱠ ᱞᱟᱹᱭ ᱢᱮ᱾ ᱟᱨ ᱪᱮᱫ ᱠᱟᱨᱚᱱ ᱢᱮᱱᱟᱜ ᱛᱟᱯᱮᱭᱟ? ᱟᱢ ᱛᱚ ᱞᱟᱹᱭᱟᱢ ᱠᱟᱱᱟ ᱡᱮ ᱱᱚᱣᱟᱛᱮ ᱪᱤᱠᱤᱛᱮ ᱴᱷᱟᱢ ᱴᱷᱟᱢ ᱥᱟᱱᱛᱟᱲᱤ ᱨᱚᱲ ᱯᱩᱥᱴᱟᱹᱜᱼᱟ, ᱮᱠᱫᱚᱢ ᱴᱷᱟᱢ ᱴᱷᱟᱢ᱾ ᱫᱷᱟᱹᱨᱛᱤ ᱨᱮᱱᱟᱜ ᱢᱤᱫᱴᱟᱝ ᱥᱚᱨᱮᱥ IPA ᱠᱟᱱᱟ ᱚᱞ ᱪᱤᱠᱤ, ᱞᱟᱹᱭᱟᱢ ᱠᱟᱱᱟ᱾ ᱮᱱ ᱨᱮᱦᱚᱸ ᱟᱢᱮᱢ ᱢᱮᱱᱫᱟ ᱡᱮ ᱵᱟᱝ ᱯᱩᱥᱴᱟᱹᱜᱼᱟ᱾ ᱟᱪᱪᱷᱟ, ᱚᱠᱟᱴᱟᱜ ᱨᱚᱲ ᱵᱟᱝ ᱯᱩᱥᱴᱟᱹᱜ ᱠᱟᱱᱟ, ᱟᱢ ᱞᱟᱹᱭ ᱢᱮ ᱢᱟ᱾ ᱱᱚᱰᱮ ᱪᱩᱱᱰᱟᱹ ᱜᱚᱢᱠᱮ ᱢᱮᱱᱟᱭ ᱠᱟᱫᱮᱭᱟ, ᱟᱢ ᱞᱟᱹᱭ ᱢᱮ ᱚᱠᱟᱴᱟᱜ ᱨᱚᱲ ᱵᱟᱝ ᱯᱩᱥᱴᱟᱹᱜ ᱠᱟᱱᱟ᱾ ᱢᱮᱱ ᱨᱮᱭᱟᱜ ᱢᱚᱛᱞᱚᱵ ᱫᱚ ᱱᱤᱭᱟᱹ ᱜᱮ ᱠᱟᱱᱟ, ᱡᱮᱭᱥᱮ ᱱᱚᱰᱮ ᱟᱫᱷᱟ ᱛᱚ ᱨᱮᱭᱟᱜ ᱤᱭᱟᱹ ᱦᱤᱡᱩᱜᱼᱟ, ᱱᱚᱣᱟ ᱟᱫᱷᱟ ᱠᱚ ᱨᱮᱭᱟᱜ ᱦᱤᱡᱩᱜᱼᱟ, ᱪᱟᱞᱟᱜ, ᱢᱟ, ᱠᱷᱟᱞᱟᱜ, ᱮᱢᱟᱱ ᱛᱮᱭᱟᱜ᱾ ᱟᱨ ᱡᱮᱭᱥᱮ ᱚᱱᱟ ᱞᱮᱠᱟ ᱜᱮ ᱯᱚ ᱨᱮᱦᱚᱸᱢ ᱧᱮᱞ ᱞᱮᱠᱷᱟᱡ ᱦᱟᱹᱲᱩᱵ, ᱫᱩᱲᱩᱵ, ᱮᱢᱟᱱ ᱛᱮᱭᱟᱜ᱾ ᱟᱨ ᱚᱱᱠᱟ ᱜᱮ ᱚᱸᱰᱮᱱᱟᱜ ᱚᱠᱟ ᱤᱭᱟᱹ ᱠᱟᱱᱟ, ᱢᱚᱛᱞᱚᱵ ᱦᱟᱸᱰᱮ ᱠᱷᱚᱡ ᱡᱩᱫᱤ ᱯᱩᱛᱷᱤ ᱛᱮᱭᱟᱨᱚᱜᱼᱟ, ᱛᱚᱵᱮ ᱚᱱᱟ ᱵᱷᱟᱥᱟ ᱱᱚᱰᱮ ᱦᱤᱡᱩᱜᱼᱟ, ᱱᱚᱰᱮᱱ ᱠᱚ ᱦᱚᱲ ᱚᱱᱟ ᱞᱟᱹᱜᱤᱫ ᱛᱮ ᱟᱹᱰᱤ ᱟᱭᱢᱟ ᱩᱛᱟᱹᱨ ᱵᱷᱟᱥᱟ ᱛᱚ, ᱥᱩᱱᱤᱞ ᱜᱚᱢᱠᱮ, ᱵᱷᱟᱥᱟ ᱛᱚ ᱟᱨ ᱵᱟᱝ ᱦᱟᱱᱛᱮ ᱱᱟᱛᱮᱜ ᱠᱟᱱᱟ᱾ ᱱᱚᱰᱮ ᱢᱤᱫᱴᱟᱝ ᱠᱟᱛᱷᱟᱧ ᱞᱟᱹᱭ ᱞᱮᱜᱮ, ᱵᱷᱟᱥᱟ ᱛᱚ ᱟᱨ ᱵᱟᱝ ᱦᱟᱱᱛᱮ ᱱᱟᱛᱮᱜ ᱠᱟᱱᱟ᱾ ᱟᱢ ᱥᱟᱱᱛᱟᱲ ᱯᱟᱨᱜᱟᱱᱟ ᱨᱮ ᱢᱮᱱᱟᱜ ᱢᱮᱭᱟ, ᱪᱮᱫ ᱥᱟᱱᱛᱟᱲᱤ ᱛᱮᱜᱮᱢ ᱨᱚᱲ ᱠᱟᱱᱟ ᱥᱮ? ᱥᱟᱱᱛᱟᱲᱤ ᱛᱮᱢ ᱨᱚᱲ ᱠᱟᱱᱟ ᱥᱮ, ᱥᱩᱱᱤᱞ ᱜᱚᱢᱠᱮ? ᱢᱮᱱᱫᱟᱹᱧ ᱥᱟᱱᱛᱟᱲᱤ ᱵᱷᱟᱥᱟ ᱛᱮᱜᱮᱢ ᱨᱚᱲ ᱠᱟᱱᱟ ᱥᱮ ᱱᱤᱛ? ᱨᱚᱲᱮᱫ ᱠᱟᱱᱟ, ᱢᱮᱱᱠᱷᱟᱱ ᱮᱱᱦᱚᱸ ᱚᱸᱰᱮ ᱜᱮᱛᱚᱧ ᱠᱩᱞᱤᱭᱮᱫ ᱢᱮᱭᱟ, ᱡᱟᱦᱟᱸᱭ ᱩᱲᱤᱥᱥᱟ ᱨᱮ ᱢᱮᱱᱟᱭᱟ, ᱩᱱᱤ ᱦᱚᱸ ᱥᱮ ᱥᱟᱱᱛᱟᱲᱤ ᱛᱮᱜᱮ ᱨᱚᱲ ᱠᱟᱱᱟᱭ᱾ ᱡᱟᱦᱟᱸᱭ ᱵᱮᱝᱜᱚᱞ ᱨᱮ ᱢᱮᱱᱟᱭᱟ, ᱩᱱᱤ ᱦᱚᱸ ᱥᱟᱱᱛᱟᱲᱤ ᱛᱮ ᱨᱚᱲ ᱠᱟᱱᱟᱭ᱾ ᱤᱧ ᱦᱚᱸᱛᱚ ᱥᱟᱱᱛᱟᱲᱤ ᱛᱤᱧ ᱨᱚᱲ ᱠᱟᱱᱟ᱾ ᱦᱟᱸᱰᱮ ᱱᱟᱰᱮ ᱢᱮᱱᱟᱜ ᱵᱚᱱᱟ, ᱥᱟᱱᱛᱟᱲᱤ ᱛᱮᱜᱮ ᱵᱚᱱ ᱨᱚᱲ ᱠᱟᱱᱟ ᱥᱮ᱾ ᱵᱷᱟᱥᱟ ᱛᱚ ᱟᱨ ᱵᱟᱝ ᱦᱟᱱᱛᱮ ᱱᱟᱛᱮᱜ ᱠᱟᱱ ᱛᱟᱵᱚᱱᱟ᱾ ᱚᱱᱟ ᱫᱚ ᱠᱟᱱ ᱜᱮᱭᱟ, ᱢᱮᱱᱠᱷᱟᱱ ᱡᱮᱭᱥᱮ ᱱᱚᱰᱮ ᱥᱟᱱᱛᱟᱞ ᱯᱟᱨᱜᱟᱱᱟ ᱨᱮ ᱟᱢ ᱜᱮ ᱱᱤᱛᱮᱢ ᱢᱮᱱᱮᱫ ᱠᱟᱱᱟ, ᱨᱚᱲ ᱠᱟᱱᱟ, ᱟᱫᱚ ᱱᱚᱰᱮ ᱫᱚ ᱥᱟᱱᱛᱟᱞ ᱯᱟᱨᱜᱟᱱᱟ ᱨᱮ ᱚᱱᱟ ᱫᱚ ᱨᱚᱲᱮᱫ ᱠᱟᱱᱟ, ᱨᱚᱲᱮᱫ ᱠᱟᱱᱟ ᱦᱤᱡᱩᱜ ᱠᱟᱱᱟ᱾ ᱟᱫᱚ ᱱᱚᱣᱟ ᱫᱚ, ᱱᱚᱣᱟ ᱠᱤ ᱟᱱᱟᱴ ᱠᱟᱱᱟ? ᱱᱚᱣᱟ ᱠᱤ ᱯᱨᱚᱵᱞᱮᱢ ᱠᱟᱱᱟ? ᱱᱚᱣᱟ ᱠᱤ ᱨᱤᱡᱤᱱ ᱠᱟᱱᱟ ᱪᱤᱠᱤ ᱵᱤᱨᱳᱫᱷ ᱨᱮᱱᱟᱜ? ᱨᱚᱲ ᱠᱟᱱᱟ, ᱨᱚᱲᱮᱫ ᱠᱟᱱᱟ, ᱱᱚᱣᱟ ᱜᱮ ᱠᱤ ᱨᱤᱡᱤᱱ ᱠᱟᱱ ᱛᱟᱯᱮᱭᱟ ᱪᱤᱠᱤ ᱵᱤᱨᱳᱫᱷ ᱨᱮᱱᱟᱜ? ᱱᱚᱣᱟ ᱫᱚ ᱚᱠᱟ ᱞᱮᱠᱟᱱ ᱨᱤᱡᱤᱱ ᱛᱟᱯᱮ? ᱡᱩᱫᱤ ᱵᱟᱝ ᱚᱱᱠᱟ ᱵᱟᱝ ᱩᱪᱪᱟᱨ, ᱚᱱᱠᱟ ᱞᱮᱠᱟ ᱡᱩᱫᱤ ᱵᱟᱝ ᱩᱪᱪᱟᱨᱚᱱᱚᱜ ᱠᱷᱟᱱ ᱫᱚ ᱚᱱᱟ ᱫᱚ ᱡᱟᱭᱮᱡᱽ ᱜᱮᱭᱟ ᱥᱮ, ᱩᱪᱪᱟᱨᱚᱱ ᱤᱭᱟᱹ ᱞᱟᱹᱜᱤᱫ ᱫᱚ᱾ ᱟᱨᱮ ᱜᱚᱢᱠᱮ, ᱪᱤᱠᱤ ᱫᱚ ᱱᱚᱣᱟ ᱠᱟᱱᱟ, ᱟᱢ ᱚᱠᱟ ᱞᱮᱠᱟᱢ ᱩᱪᱨᱟᱹᱣᱟ, ᱚᱱᱮ ᱚᱱᱠᱟ ᱞᱮᱠᱟ ᱚᱞᱚᱜᱼᱟ᱾ ᱟᱢ ᱡᱩᱫᱤ ᱨᱚᱲᱮᱫ ᱮᱢ ᱢᱮᱱᱫᱟ, ᱮᱸᱰᱮᱠᱷᱟᱱ ᱨᱚᱲᱮᱫ ᱜᱮ ᱚᱞᱚᱜᱼᱟ᱾ ᱡᱩᱫᱤ ᱨᱚᱲᱮᱢ ᱢᱮᱱᱫᱟ, ᱮᱸᱰᱮᱠᱷᱟᱱ ᱨᱚᱲ ᱜᱮ ᱚᱞᱚᱜᱼᱟ᱾ ᱨᱚᱲᱮᱫ ᱜᱮ ᱚᱞᱚᱜ ᱡᱟᱹᱨᱩᱲ ᱠᱟᱱᱟ᱾ ᱟᱢ ᱛᱟᱦᱞᱮ ᱵᱷᱟᱥᱟᱢ ᱵᱤᱨᱳᱫᱷ ᱫᱟ ᱥᱮ ᱪᱤᱠᱤᱢ ᱵᱤᱨᱳᱫᱷ ᱫᱟ? ᱚᱠᱟᱴᱟᱜ ᱮᱢ ᱵᱤᱨᱳᱫᱷ ᱫᱟ? ᱠᱟᱛᱷᱟ ᱱᱚᱣᱟ ᱟᱯᱮ ᱞᱟᱦᱟ ᱴᱷᱟᱹᱣᱠᱟᱹ ᱞᱮᱢ, ᱚᱠᱟᱴᱟᱜ ᱮᱢ ᱵᱤᱨᱳᱫᱷ ᱫᱟ? ᱵᱷᱟᱥᱟ ᱥᱮ ᱪᱤᱠᱤ? ᱡᱩᱫᱤ ᱪᱤᱠᱤ ᱛᱮ ᱵᱟᱝ ᱚᱞᱚᱜ ᱠᱟᱱᱟ ᱢᱚᱡᱽ ᱛᱮ, ᱛᱚᱵᱮ ᱪᱤᱠᱤ ᱟᱨᱮ, ᱚᱱᱟ ᱜᱮᱛᱚᱧ ᱢᱮᱛᱟᱢ ᱠᱟᱱᱟ, ᱟᱢ ᱡᱩᱫᱤᱢ ᱩᱪᱨᱟᱹᱣ ᱮᱫᱟ, ᱨᱚᱲᱮᱫ ᱠᱟᱱᱟ, ᱪᱤᱠᱤ ᱛᱮ ᱨᱚᱲᱮᱫ ᱠᱟᱱᱟ ᱜᱮ ᱚᱞᱚᱜᱼᱟ᱾ ᱟᱨ ᱡᱩᱫᱤᱢ ᱞᱟᱹᱭ ᱮᱫᱟ ᱡᱮ ᱨᱚᱲ ᱠᱟᱱᱟ, ᱮᱸᱰᱮᱠᱷᱟᱱ ᱪᱤᱠᱤ ᱛᱮ ᱨᱚᱲ ᱠᱟᱱᱟ ᱜᱮ ᱚᱞᱚᱜᱚᱜᱼᱟ᱾ ᱟᱫᱚ ᱚᱱᱟ ᱥᱚᱸᱜᱮ ᱥᱚᱸᱜᱮ ᱛᱮ ᱵᱷᱟᱥᱟ ᱨᱮᱭᱟᱜ ᱦᱚᱸ ᱱᱚᱰᱮ ᱤᱭᱟᱹ ᱦᱤᱡᱩᱜ ᱠᱟᱱᱟ ᱛᱚ, ᱯᱨᱚᱵᱷᱟᱵᱽ ᱯᱟᱲᱟᱜ ᱠᱟᱱᱟ ᱚᱱᱟ ᱦᱤᱥᱟᱹᱵ ᱛᱮ᱾ ᱵᱷᱟᱥᱟ ᱨᱮᱱᱟᱜ ᱯᱨᱚᱵᱷᱟᱵᱽ ᱫᱚ ᱯᱟᱲᱟᱜ ᱜᱮᱭᱟ᱾ ᱟᱢ ᱥᱟᱱᱛᱟᱞ ᱯᱟᱨᱜᱟᱱᱟ ᱨᱮᱢ ᱛᱟᱦᱮᱱᱟ, ᱦᱤᱱᱫᱤ ᱵᱷᱟᱥᱟ ᱨᱮᱱᱟᱜ ᱯᱨᱚᱵᱷᱟᱵᱽ ᱟᱢᱟᱜ ᱨᱚᱲ ᱨᱮ ᱟᱸᱡᱚᱢᱚᱜᱚᱜ ᱠᱟᱱᱟ᱾ ᱟᱢ ᱡᱟᱦᱟᱸᱢ ᱨᱚᱲ ᱠᱟᱱᱟ, ᱚᱱᱟ ᱦᱤᱱᱫᱤ ᱴᱟᱱ ᱢᱮᱱᱟᱜᱼᱟ, ᱱᱚᱣᱟ ᱚᱨᱥᱚᱝ ᱢᱮᱱᱟᱜ ᱟᱠᱟᱫᱟ, ᱚᱱᱟ ᱫᱚ ᱵᱚᱞᱚᱱ ᱜᱮᱭᱟ᱾ ᱤᱧᱟᱹᱜ ᱨᱚᱲ ᱨᱮ ᱥᱮ ᱡᱟᱦᱟᱸᱭ ᱵᱮᱝᱜᱚᱞ ᱯᱚᱱᱚᱛ ᱨᱮᱱ ᱦᱚᱲ ᱢᱮᱱᱟᱜ ᱠᱚᱣᱟ, ᱩᱱᱠᱩᱣᱟᱜ ᱨᱚᱲ ᱨᱮ ᱵᱟᱝᱞᱟ ᱯᱟᱹᱨᱥᱤ ᱨᱮᱱᱟᱜ ᱚᱨᱥᱚᱝ ᱛᱟᱦᱮᱱ ᱜᱮᱭᱟ᱾ ᱡᱟᱦᱟᱸᱭ ᱩᱲᱤᱥᱥᱟ ᱨᱮᱱ ᱦᱚᱲ ᱠᱟᱱᱟ ᱠᱚ, ᱩᱱᱠᱩᱣᱟᱜ ᱩᱲᱤᱭᱟ ᱨᱚᱲ ᱨᱮᱱᱟᱜ ᱚᱨᱥᱚᱝ ᱛᱟᱦᱮᱱ ᱜᱮᱭᱟ᱾ ᱱᱚᱣᱟ ᱚᱨᱥᱚᱝ ᱫᱚ ᱛᱟᱦᱮᱱ ᱜᱮᱭᱟ, ᱱᱚᱣᱟ ᱛᱚ ᱟᱨ ᱵᱟᱢ ᱴᱷᱮᱞᱟᱣ ᱥᱟᱦᱟᱣ ᱫᱟᱲᱮᱭᱟᱜᱼᱟ᱾ ᱱᱚᱣᱟ ᱛᱚ ᱟᱨ ᱵᱟᱢ ᱴᱷᱮᱞᱟᱣ ᱥᱟᱦᱟᱣ ᱫᱟᱲᱮᱭᱟᱜᱼᱟ᱾ ᱮᱨᱯᱚᱨᱮ ᱠᱟᱛᱷᱟ ᱫᱚ ᱦᱩᱭᱩᱜ ᱠᱟᱱᱟ, ᱱᱚᱜᱼᱚᱭ ᱱᱚᱣᱟ ᱠᱤ ᱠᱟᱨᱚᱱ ᱠᱟᱱ ᱛᱟᱯᱮᱭᱟ, ᱨᱤᱡᱤᱱ ᱠᱟᱱ ᱛᱟᱯᱮᱭᱟ ᱪᱤᱠᱤ ᱵᱤᱨᱳᱫᱷ ᱨᱮᱱᱟᱜ? ᱠᱟᱛᱷᱟ ᱱᱚᱣᱟ ᱠᱟᱱᱟ, ᱟᱢ ᱨᱤᱡᱤᱱ ᱞᱟᱹᱭ ᱢᱮ, ᱯᱨᱚᱯᱟᱨ ᱨᱤᱡᱤᱱ ᱞᱟᱹᱭ ᱢᱮ ᱡᱮ ᱟᱯᱮᱭᱟᱜ ᱪᱤᱠᱤ ᱵᱤᱨᱳᱫᱷ ᱨᱮᱱᱟᱜ ᱯᱨᱚᱯᱟᱨ ᱨᱤᱡᱤᱱ ᱪᱮᱫ ᱠᱟᱱᱟ, ᱠᱟᱨᱚᱱ ᱪᱮᱫ ᱠᱟᱱᱟ? ᱟᱢ ᱦᱟᱹᱲᱩᱵ ᱫᱩᱲᱩᱵ ᱮᱢ ᱢᱮᱱᱫᱟ, ᱚᱱᱟ ᱦᱟᱹᱲᱩᱵ ᱫᱩᱲᱩᱵ ᱦᱚᱸ ᱴᱷᱟᱢ ᱴᱷᱟᱢ ᱚᱞᱚᱜᱼᱟ ᱪᱤᱠᱤᱛᱮ᱾ ᱮᱱᱠᱷᱟᱱ ᱟᱯᱮᱭᱟᱜ ᱨᱤᱡᱤᱱ ᱪᱮᱫ ᱠᱟᱱᱟ ᱵᱤᱨᱳᱫᱷ ᱨᱮᱱᱟᱜ? ᱦᱟᱹᱲᱩᱵ ᱮᱢ ᱢᱮᱱ, ᱫᱩᱲᱩᱵ ᱮᱢ ᱢᱮᱱ, ᱮᱰᱷᱮᱢ ᱢᱮᱱ, ᱡᱟᱜᱮᱢ ᱢᱮᱱ, ᱴᱷᱟᱢ ᱴᱷᱟᱢ ᱚᱞᱚᱜᱼᱟ᱾ ᱢᱮᱱᱠᱷᱟᱱ ᱟᱯᱮᱭᱟᱜ ᱪᱤᱠᱤ ᱵᱤᱨᱳᱫᱷ ᱨᱮᱱᱟᱜ ᱠᱟᱨᱚᱱ ᱪᱮᱫ ᱠᱟᱱᱟ? ᱤᱧ ᱢᱤᱫ ᱦᱚᱲ ᱚᱱᱟ ᱫᱟᱜ ᱟᱨ ᱫᱟᱜᱽ ᱨᱮᱧ ᱚᱞ ᱦᱚᱪᱚ ᱞᱮᱫᱮᱭᱟ, ᱚᱱᱟ ᱱᱤᱛᱚᱜ ᱚᱸᱰᱮ ᱥᱠᱨᱤᱱ ᱨᱮᱧ ᱧᱮᱞ ᱦᱚᱪᱚᱭᱮᱫ ᱢᱮᱭᱟ᱾ ᱟᱫᱚ ᱚᱱᱟ ᱩᱱᱤ ᱥᱮᱢ ᱥᱯᱮᱞᱤᱝ ᱜᱮ ᱮᱢ ᱠᱟᱫᱟ, ᱫᱟ ᱟ ᱜᱚ, ᱫᱟᱜᱽ᱾ ᱟᱨ ᱱᱚᱰᱮ ᱫᱟᱜᱽ ᱨᱮᱭᱟᱜ ᱦᱚᱸ ᱫᱟ ᱟ ᱜᱚ ᱜᱮ ᱮᱢ ᱠᱟᱫᱟ᱾ ᱚᱱᱟ ᱱᱚᱰᱮ ᱟᱢ ᱥᱟᱯᱷᱟᱛᱮ ᱱᱤᱭᱟᱹ ᱤᱭᱟᱹ ᱨᱮᱢ ᱧᱮᱞ ᱫᱟᱲᱮᱭᱟᱜ ᱠᱟᱱᱟ, ᱚᱸᱰᱮ ᱧᱮᱞ ᱧᱟᱢᱚᱜ ᱠᱟᱱ ᱠᱷᱟᱡ᱾ ᱟᱪᱪᱷᱟ, ᱚᱱᱟ ᱩᱫᱩᱜ ᱫᱚ ᱵᱟᱝ ᱦᱩᱭᱩᱜᱼᱟ, ᱤᱧᱤᱧ ᱞᱟᱹᱭᱟᱢ ᱠᱟᱱᱟ, ᱤᱧᱤᱧ ᱞᱟᱹᱭᱟᱢ ᱠᱟᱱᱟ᱾ ᱩᱫ, ᱟ, ᱮᱨᱮ ᱜᱚᱝᱠᱮ, ᱟᱸᱡᱚᱢ ᱢᱮ ᱥᱩᱱᱤᱞ ᱜᱚᱝᱠᱮ, ᱤᱧᱤᱧ ᱞᱟᱹᱭᱟᱢ ᱠᱟᱱᱟ, ᱛᱚ ᱱᱚᱰᱮ ᱪᱩᱱᱰᱟᱹ ᱜᱚᱝᱠᱮ ᱦᱚᱸ ᱢᱮᱱᱟᱭ ᱠᱟᱫᱮᱭᱟ, ᱤᱧᱤᱧ ᱞᱟᱹᱭᱟᱢ ᱠᱟᱱᱟ᱾ ᱴᱷᱤᱠ ᱜᱮᱭᱟ, ᱤᱧ ᱚᱸᱰᱮᱧ ᱧᱮᱞ ᱠᱮᱫᱟ, ᱢᱤᱫ ᱦᱚᱲ ᱡᱩᱫᱤ ᱵᱷᱩᱞᱮ ᱚᱞ ᱠᱮᱫᱟ, ᱟᱫᱚ ᱚᱱᱟ ᱵᱟᱛᱟᱣ ᱦᱟᱛᱟᱣ ᱠᱟᱛᱮ ᱜᱮ ᱟᱢ ᱫᱚᱢ ᱞᱟᱦᱟ ᱪᱟᱞᱟᱜᱼᱟ? ᱢᱤᱫ ᱦᱚᱲ ᱡᱩᱫᱤ ᱵᱷᱩᱞᱮ ᱚᱞ ᱠᱮᱫᱟ, ᱤᱧᱤᱧ ᱞᱟᱹᱭᱟᱢ ᱠᱟᱱᱟ ᱛᱚ, ᱩᱫ ᱟ ᱚᱜ, ᱱᱚᱣᱟ ᱫᱚ ᱦᱩᱭᱱᱟ ᱫᱟᱜ, ᱟᱨ ᱩᱫ ᱟ ᱚᱜ, ᱚᱦᱚᱫ, ᱱᱚᱣᱟ ᱫᱚ ᱦᱩᱭᱱᱟ ᱫᱟᱜᱽ᱾ ᱟᱢ ᱞᱟᱹᱭᱟᱢ ᱠᱟᱱᱟ ᱛᱚ, ᱚᱱᱟ ᱚᱦᱚᱫ ᱴᱷᱮᱱ ᱜᱮ ᱱᱚᱣᱟ ᱨᱮᱱᱟᱜ ᱵᱷᱮᱜᱟᱨ ᱛᱟᱫ ᱫᱚ᱾ ᱚᱦᱚᱫ ᱵᱟᱹᱭᱥᱟᱹᱣ ᱮᱱᱟ, ᱚᱱᱟ ᱛᱟᱹᱯᱩᱫ ᱠᱮᱪᱮᱫ ᱟᱲᱟᱝ ᱯᱟᱨᱦᱟᱲ ᱮᱱᱟ᱾ ᱟᱢ ᱛᱚ ᱞᱟᱹᱭᱟᱢ ᱠᱟᱱᱟ, ᱦᱚᱸᱜᱼᱚᱭ ᱱᱚᱰᱮ ᱜᱮ ᱵᱷᱮᱜᱟᱨ ᱛᱮᱫ ᱫᱚ, ᱵᱷᱮᱱᱮᱜᱟᱨ ᱛᱮᱫ ᱫᱚ᱾ ᱮᱱᱠᱷᱟᱱ ᱟᱯᱮᱭᱟᱜ ᱯᱨᱚᱴᱮᱥᱴ ᱨᱮᱱᱟᱜ ᱠᱟᱨᱚᱱ ᱪᱮᱫ? ᱨᱤᱡᱤᱱ ᱪᱮᱫ ᱠᱟᱱᱟ? ᱚᱱᱟ ᱫᱟᱜ ᱚᱠᱟ ᱠᱟᱱᱟ, ᱚᱱᱟ ᱟᱢᱟᱜ ᱰᱟᱣᱩᱴ ᱠᱤ? ᱟᱪᱪᱷᱟ, ᱟᱢᱟᱜ ᱰᱟᱣᱩᱴ ᱡᱩᱫᱤ ᱵᱟᱝ ᱯᱩᱨᱟᱹᱣ ᱠᱟᱱᱟ, ᱪᱩᱱᱰᱟᱹ ᱜᱚᱝᱠᱮ, ᱱᱚᱣᱟ ᱫᱟᱜ ᱟᱨ ᱫᱟᱜᱽ ᱵᱟᱵᱚᱫ ᱛᱮ ᱥᱩᱱᱤᱞ ᱜᱚᱝᱠᱮ ᱡᱟᱦᱟᱸ ᱰᱟᱣᱩᱴ ᱠᱟᱱ ᱛᱟᱭᱟ, ᱦᱤᱫᱤᱡ ᱠᱟᱱ ᱛᱟᱭᱟ, ᱚᱱᱟ ᱟᱢ ᱯᱩᱨᱟᱹᱣ ᱠᱟᱛᱟᱭ ᱢᱮ᱾ ᱱᱚᱣᱟ ᱫᱚ ᱯᱩᱨᱟᱹ ᱴᱷᱤᱠ ᱜᱮᱭᱟ᱾ ᱟᱫᱚ ᱱᱚᱜᱼᱚᱭ ᱮᱢ ᱞᱟᱹᱞᱟᱹᱭ ᱠᱟᱱ ᱰᱟᱭᱠᱨᱤᱴᱤᱠᱮᱞ ᱢᱟᱨᱠ ᱡᱟᱦᱟᱸᱴᱟᱜ ᱢᱮᱱᱟᱜᱼᱟ, ᱚᱱᱟ ᱠᱚ ᱡᱤᱱᱤᱥ ᱟᱨ ᱠᱮᱪᱮᱫ ᱡᱟᱦᱟᱸᱴᱟᱜ ᱚᱠᱠᱷᱚᱨ ᱢᱮᱱᱟᱜᱼᱟ, ᱪᱮᱫ ᱞᱮᱠᱟ ᱚ ᱦᱩᱭᱱᱟ, ᱟᱡ ᱦᱩᱭᱱᱟ, ᱳ ᱦᱩᱭᱱᱟ, ᱱᱚᱜᱼᱚ ᱱᱚᱝᱠᱟᱱᱟᱜ ᱚᱱᱟ ᱯᱩᱨᱟᱹᱣ ᱞᱟᱹᱜᱤᱫ ᱛᱮ ᱪᱮᱫ ᱞᱮᱠᱟᱢ ᱢᱮᱱᱟ? ᱫᱟᱜ, ᱫᱟᱜ ᱡᱩᱫᱤᱢ, ᱫᱟᱜ ᱨᱮᱭᱟᱜ ᱜᱮᱵᱚᱱ ᱜᱟᱞᱢᱟᱨᱟᱣ ᱠᱟᱱᱟ, ᱫᱟᱜ ᱨᱮᱭᱟᱜ ᱜᱮᱵᱚᱱ ᱨᱚᱲ ᱠᱟᱱᱟ᱾ ᱫᱟᱜ, ᱢᱟᱱᱮ ᱩᱫ, ᱟ, ᱚ᱾ ᱫᱟᱜ ᱦᱩᱭᱱᱟ, ᱫᱟᱜᱽ᱾ ᱫᱟᱜᱽ ᱡᱩᱫᱤᱢ ᱢᱮᱱᱟ, ᱮᱸᱰᱮᱠᱷᱟᱡ ᱩᱫ, ᱟ, ᱚ ᱟᱨ ᱚ᱾ ᱫᱟᱜᱽ ᱦᱩᱭᱱᱟ᱾ ᱡᱟᱦᱟᱸᱴᱟᱜ ᱠᱮᱪᱮᱫ ᱢᱮᱱᱟᱜ ᱟᱱᱟᱝ, ᱚᱱᱟ ᱠᱚᱨᱮ ᱟᱡ ᱨᱮ, ᱚᱜ ᱨᱮ, ᱚᱜ ᱨᱮ ᱟᱨ ᱩᱫ ᱨᱮ, ᱱᱚᱣᱟ ᱠᱚᱫᱚ ᱚᱱᱟ ᱚᱦᱚᱜ ᱛᱮᱜᱮ ᱯᱩᱨᱟᱹᱜᱼᱟ᱾ ᱮᱸᱰᱮᱠᱷᱟᱱ ᱥᱩᱱᱤᱞ ᱜᱚᱢᱠᱮ, ᱟᱢᱟᱜ ᱱᱚᱣᱟ ᱯᱩᱥᱴᱟᱹᱣ ᱞᱮᱱᱟ ᱥᱮ ᱵᱟᱝ, ᱡᱮ ᱱᱚᱣᱟ ᱠᱚ ᱛᱟᱹᱯᱩᱜ ᱠᱮᱪᱮᱫ ᱟᱲᱟᱝ ᱯᱟᱨᱦᱟᱲ ᱞᱟᱹᱜᱤᱫ ᱛᱮ ᱚᱸᱰᱮ ᱚᱦᱚᱫ ᱵᱟᱹᱭᱥᱟᱹᱣ ᱮᱱᱟ ᱥᱮ ᱡᱟᱯᱟᱜ ᱮᱱᱟ? ᱱᱚᱣᱟ ᱯᱩᱥᱴᱟᱹᱣ ᱮᱱᱟ ᱥᱮ ᱵᱟᱝ ᱟᱢ ᱴᱷᱮᱱ, ᱥᱩᱱᱤᱞ ᱜᱚᱢᱠᱮ? ᱚᱱᱟ ᱚᱠᱟ ᱚᱞᱚᱜ ᱠᱟᱱᱟ, ᱚᱱᱟ ᱨᱮ ᱡᱮᱭᱥᱮ ᱱᱚᱰᱮ ᱫᱚ ᱞᱟᱹᱭ ᱢᱮ, ᱞᱟᱹᱭ ᱢᱮ, ᱥᱩᱱᱤᱞ ᱜᱚᱢᱠᱮ, ᱞᱟᱹᱭ ᱢᱮ᱾ ᱱᱚᱰᱮ ᱫᱚ ᱱᱚᱣᱟ ᱨᱮᱫᱚ ᱜ ᱞᱟᱜᱟᱜ ᱠᱟᱱᱟ, ᱡᱮ ᱫᱟᱜ, ᱫᱟᱜ᱾ ᱜ ᱫᱚ ᱵᱟᱝ ᱠᱟᱱᱟ, ᱚᱱᱟ ᱫᱚ ᱚᱜ ᱠᱟᱱᱟ᱾ ᱤᱭᱟᱹ ᱜᱮᱢ ᱞᱟᱜᱟᱜ᱾ ᱚᱱᱟ ᱫᱚ ᱢᱟᱱᱮ ᱴᱷᱤᱠ ᱜᱮᱭᱟ, ᱚᱜ ᱡᱩᱫᱤ ᱦᱩᱭᱩᱜ ᱠᱟᱱᱟ, ᱛᱚᱵᱮ ᱚᱸᱰᱮ ᱫᱚ ᱡᱮᱭᱥᱮ ᱱᱚᱣᱟ ᱤᱭᱟᱹ ᱠᱤᱛᱟᱹᱵ ᱚᱠᱟ ᱢᱮᱱᱟᱜᱼᱟ ᱚᱞ ᱪᱤᱠᱤ ᱨᱮᱭᱟᱜ, ᱱᱚᱣᱟ ᱨᱮᱫᱚ ᱚᱜ ᱡᱟᱭᱜᱟ ᱨᱮ ᱚᱸᱰᱮ ᱫᱚ ᱚᱜ ᱠᱚ ᱮᱢ ᱠᱟᱣᱫᱟ, ᱚᱞ ᱠᱟᱫᱟ ᱠᱚ, ᱚᱜ ᱠᱚ ᱚᱞ ᱠᱟᱫᱟ᱾ ᱪᱮᱫ, ᱱᱚᱣᱟ ᱫᱚ ᱫᱮᱵᱽᱱᱟᱜᱚᱨᱤ ᱛᱮᱠᱚ ᱚᱞ ᱠᱟᱫᱟ ᱛᱚ? ᱫᱮᱵᱽᱱᱟᱜᱚᱨᱤ ᱛᱮᱠᱚ ᱚᱞ ᱠᱟᱫᱟ ᱛᱚ? ᱫᱮᱵᱽᱱᱟᱜᱚᱨᱤ ᱛᱮ ᱚᱜ ᱠᱚ ᱚᱞ ᱠᱟᱜᱼᱟ᱾ ᱟᱨᱮ ᱥᱩᱱᱤᱞ ᱜᱚᱢᱠᱮ, ᱢᱮᱱᱫᱟᱹᱧ ᱫᱮᱵᱽᱱᱟᱜᱚᱨᱤ ᱛᱮ ᱚᱜ ᱠᱚ ᱚᱞ ᱠᱟᱜᱼᱟ᱾ ᱫᱮᱵᱽᱱᱟᱜᱚᱨᱤ ᱛᱮ ᱚᱜ ᱠᱚ ᱚᱞ ᱠᱟᱜᱼᱟ᱾ ᱦᱮᱸ, ᱚᱱᱟ ᱜᱮ ᱠᱟᱛᱷᱟ ᱠᱟᱱᱟ᱾ ᱟᱢ ᱥᱟᱱᱛᱟᱲᱤ ᱯᱟᱹᱨᱥᱤ ᱮᱴᱟᱜ ᱠᱳᱱᱳ ᱪᱤᱠᱤ ᱛᱮ ᱯᱩᱥᱴᱟᱹ ᱯᱩᱥᱴᱤ ᱚᱞ ᱜᱮ ᱵᱟᱢ ᱚᱞ ᱫᱟᱲᱮᱭᱟᱜᱼᱟ᱾ ᱯᱷᱟᱨᱟᱠ ᱛᱮᱫ ᱫᱚ ᱦᱚᱸᱜᱼᱚᱭ ᱱᱚᱰᱮ᱾ ᱯᱷᱟᱨᱟᱠ ᱛᱮᱫ ᱫᱚ ᱦᱚᱸᱜᱼᱚᱭ ᱱᱚᱰᱮ᱾ ᱡᱮ ᱟᱢ ᱥᱟᱱᱛᱟᱲᱤ ᱯᱟᱹᱨᱥᱤ ᱨᱮᱱᱟᱜ ᱡᱟᱦᱟᱸ ᱜᱟᱹᱦᱞᱟᱹ ᱨᱮᱱᱟᱜ ᱵᱮᱣᱦᱟᱨ ᱠᱚ ᱢᱮᱱᱟᱜ ᱟᱠᱟᱫᱟ, ᱡᱟᱦᱟᱸ ᱛᱟᱹᱯᱩᱜ ᱨᱮᱱᱟᱜ ᱵᱮᱣᱦᱟᱨ ᱠᱚ ᱢᱮᱱᱟᱜ ᱟᱠᱟᱫᱟ, ᱚᱱᱟ ᱛᱟᱹᱯᱩᱜ ᱮᱴᱟᱜ ᱯᱟᱹᱨᱥᱤ ᱛᱮ, ᱮᱴᱟᱜ ᱯᱟᱹᱨᱥᱤ ᱨᱮᱱᱟᱜ ᱪᱤᱠᱤ ᱛᱮ ᱟᱢ ᱚᱞ ᱜᱮ ᱵᱟᱢ ᱚᱞ ᱫᱟᱲᱮᱭᱟᱜᱼᱟ, ᱯᱩᱥᱴᱟᱹᱣ ᱜᱮ ᱵᱟᱢ ᱫᱟᱲᱮᱭᱟᱜᱼᱟ᱾ ᱟᱫᱚ ᱢᱟᱱ ᱞᱤᱭᱟ ᱚᱱᱟ ᱫᱮᱵᱽᱱᱟᱜᱚᱨᱤ ᱦᱚᱸ ᱢᱤᱫᱴᱮᱡ ᱪᱤᱠᱤ᱾ ᱟᱪᱪᱷᱟ, ᱪᱚᱞᱚ, ᱟᱢ ᱚᱱᱟ ᱫᱟᱜ ᱨᱮᱱᱟᱜ ᱥᱯᱮᱞᱤᱝ ᱜᱮ ᱫᱮᱵᱽᱱᱟᱜᱚᱨᱤ ᱛᱮ ᱞᱟᱹᱭ ᱢᱮ ᱢᱟ᱾ ᱚᱞ ᱪᱤᱠᱤ ᱛᱮ ᱡᱩᱫᱤ ᱡᱚᱛᱚ ᱞᱤᱯᱤ, ᱚᱞ ᱪᱤᱠᱤ ᱛᱮ ᱡᱩᱫᱤ ᱡᱚᱛᱚ ᱵᱷᱟᱥᱟ ᱜᱮ ᱚᱞᱚᱜ ᱠᱷᱟᱡ, ᱫᱮᱵᱽᱱᱟᱜᱚᱨᱤ ᱫᱚ ᱟᱨᱦᱚᱸ ᱪᱤᱠᱟᱛᱮ ᱵᱟᱝ ᱚᱞᱚᱜ ᱠᱟᱱᱟ ᱥᱟᱱᱛᱟᱲᱤ ᱵᱷᱟᱥᱟ? ᱟᱢ ᱪᱮᱫ ᱤᱧ ᱞᱟᱹᱭᱫᱟ, ᱪᱮᱫ ᱮᱢ ᱵᱩᱡᱽ ᱮᱫᱟ? ᱟᱢ ᱫᱮᱵᱽᱱᱟᱜᱚᱨᱤ ᱨᱮᱱᱟᱜ ᱥᱮ ᱦᱤᱱᱫᱤ ᱵᱷᱟᱥᱟ ᱟᱢ ᱪᱤᱠᱤ ᱛᱮᱢ ᱚᱞ ᱫᱟᱲᱮᱭᱟᱜᱼᱟ, ᱠᱤᱱᱛᱩ ᱥᱟᱱᱛᱟᱲᱤ ᱯᱟᱹᱨᱥᱤ ᱟᱢ ᱫᱮᱵᱽᱱᱟᱜᱚᱨᱤ ᱛᱮ ᱯᱩᱥᱴᱟᱹ ᱯᱩᱥᱴᱤ ᱵᱟᱢ ᱚᱞ ᱫᱟᱲᱮᱭᱟᱜᱼᱟ᱾ ᱟᱢ ᱡᱟᱦᱟᱸ ᱫᱟᱜ ᱨᱮᱱᱟᱜ ᱩᱱ ᱜᱷᱟᱹᱲᱤᱡ ᱫᱟᱹᱭᱠᱟᱹᱢ ᱮᱢ ᱮᱫᱟ, ᱢᱟᱥᱮ ᱞᱟᱹᱭ ᱢᱮ, ᱚᱱᱮ ᱚᱱᱟ ᱫᱟᱜ ᱨᱮᱱᱟᱜ ᱫᱮᱵᱽᱱᱟᱜᱚᱨᱤ ᱛᱮ ᱚᱠᱟ ᱞᱮᱠᱟᱢ ᱚᱞᱟ? ᱢᱟᱥᱮ ᱚᱱᱟ ᱫᱟᱜ ᱨᱮᱱᱟᱜ ᱞᱟᱹᱭᱟᱹᱧ ᱢᱮ, ᱪᱮᱫ ᱞᱮᱠᱟᱢ ᱚᱞᱟ? ᱫᱮᱵᱽᱱᱟᱜᱚᱨᱤ ᱛᱮ ᱚᱱᱟ ᱨᱮᱱᱟᱜ ᱥᱯᱮᱞᱤᱝ ᱪᱮᱫ ᱞᱮᱠᱟ ᱦᱩᱭᱩᱜᱼᱟ? ᱢᱟ ᱞᱟᱹᱭ ᱛᱟᱵᱚᱱ ᱢᱮ᱾ ᱫᱚ ᱟᱠᱟᱨ ᱫᱟᱜ, ᱦᱮᱸ, ᱫᱚ ᱨᱮ ᱟᱠᱟᱨᱮᱢ ᱞᱟᱜᱟᱣᱟ, ᱫᱚ ᱟᱠᱟᱨ ᱫᱟ᱾ ᱤᱱᱟᱹᱛᱮ ᱚᱠᱟ ᱛᱟᱯᱚᱨᱮ? ᱚᱠᱟᱭᱮᱱᱟᱢ ᱜᱚᱢᱠᱮ? ᱮᱠᱟᱞ ᱤᱧ ᱥᱩᱱᱤᱞ ᱜᱚᱢᱠᱮ ᱴᱷᱮᱱ ᱱᱚᱣᱟ ᱫᱟᱜ ᱟᱨ ᱫᱟᱜᱽ ᱵᱟᱵᱚᱫ ᱛᱮᱜᱮᱧ ᱦᱤᱡᱩᱜᱚᱜ ᱠᱟᱱᱟ᱾ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱚᱞᱪᱤᱠᱤ ᱥᱚᱢᱚᱨᱛᱷᱚᱱ ᱢᱩᱨᱫᱟᱵᱟᱫ! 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 ᱚᱞᱪᱤᱠᱤ ᱥᱚᱢᱚᱨᱛᱷᱚᱱ ᱢᱩᱨᱫᱟᱵᱟᱫ! ᱚᱞᱪᱤᱠᱤ ᱥᱚᱢᱚᱨᱛᱷᱚᱱ ᱢᱩᱨᱫᱟᱵᱟᱫ! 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 ᱚᱞᱪᱤᱠᱤ ᱥᱚᱢᱚᱨᱛᱷᱚᱱ ᱢᱩᱨᱫᱟᱵᱟᱫ! ᱡᱤᱨᱟᱹᱣ ᱛᱟᱭᱚᱢ ᱟᱨᱚ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣ ᱮᱫᱟ ᱪᱤᱠᱤ ᱨᱮᱱᱟᱜ ᱡᱟᱦᱟᱸ ᱠᱚᱱᱴᱨᱳᱵᱷᱟᱨᱥᱤ, ᱚᱱᱟ ᱦᱚᱸ ᱥᱟᱱᱛᱟᱞ ᱯᱟᱨᱜᱟᱱᱟ ᱨᱮ᱾ ᱱᱚᱣᱟ ᱥᱟᱱᱛᱟᱞ ᱯᱟᱨᱜᱟᱱᱟ ᱨᱮ ᱢᱤᱫ ᱥᱮᱫ ᱪᱤᱠᱤ ᱨᱮᱱ ᱥᱟᱯᱳর্ᱴᱟᱨ ᱠᱚ ᱢᱮᱱᱟᱜ ᱟᱠᱟᱫ ᱠᱚᱣᱟ ᱟᱨ ᱢᱤᱫ ᱥᱮᱫ ᱪᱤᱠᱤ ᱠᱚ ᱵᱤᱨᱳᱫᱷ ᱮᱫᱟ᱾ ᱢᱮᱱᱠᱷᱟᱱ ᱡᱟᱦᱟᱸᱭ ᱠᱚ ᱵᱤᱨᱳᱫᱷ ᱮᱫᱟ, ᱩᱱᱠᱩᱣᱟᱜ ᱨᱤᱡᱤᱱ ᱜᱮ ᱵᱟᱝ ᱪᱮᱫ ᱠᱟᱱᱟ, ᱠᱟᱨᱚᱱ ᱪᱮᱫ ᱠᱟᱱᱟ, ᱱᱤᱛ ᱦᱟᱹᱵᱤᱡ ᱵᱟᱰᱟᱭ ᱵᱟᱝ ᱧᱟᱢ ᱟᱠᱟᱱᱟ᱾ ᱵᱟᱰᱟᱭ ᱨᱮᱱᱟᱜ ᱵᱚᱱ ᱠᱩᱨᱩᱢᱩᱴᱩᱭᱟ᱾ ᱟᱵᱚ ᱥᱟᱞᱟᱜ ᱡᱚᱯᱲᱟᱣ ᱠᱟᱛᱮ ᱢᱮᱱᱟᱭ ᱠᱟᱫᱮᱭᱟ ᱥᱩᱱᱤᱞ ᱢᱩᱨᱢᱩ᱾ ᱥᱩᱱᱤᱞ ᱢᱩᱨᱢᱩ ᱢᱮᱱᱟᱭ ᱠᱟᱫᱮᱭᱟ ᱚᱞᱪᱤᱠᱤ ᱵᱤᱨᱳᱫᱷ ᱨᱮ, ᱟᱨ ᱢᱮᱱᱟᱭ ᱠᱟᱫᱮᱭᱟ ᱪᱩᱱᱰᱟᱹ ᱥᱚᱨᱮᱱ ᱜᱚᱢᱠᱮ᱾ ᱱᱚᱰᱮ ᱥᱩᱱᱤᱞ ᱜᱚᱢᱠᱮ, ᱟᱢ ᱡᱟᱦᱟᱸᱢ ᱢᱮᱱᱮᱫ ᱛᱟᱦᱮᱸᱫ, ᱫᱟᱜ ᱨᱮᱱᱟᱜ ᱥᱯᱮᱞᱤᱝ ᱫᱮᱵᱽᱱᱟᱜᱚᱨᱤ ᱛᱮ ᱵᱟᱝ ᱟᱸᱡᱚᱢ ᱴᱷᱟᱹᱣᱠᱟᱹ ᱞᱮᱱ ᱛᱟᱢᱟ, ᱢᱤᱫ ᱫᱷᱟᱣ ᱢᱟᱥᱮ ᱞᱟᱹᱭ ᱛᱟᱵᱚᱱ ᱢᱮ, ᱫᱟᱜ ᱨᱮᱱᱟᱜ ᱥᱯᱮᱞᱤᱝ ᱫᱮᱵᱽᱱᱟᱜᱚᱨᱤ ᱛᱮ ᱚᱠᱟ ᱞᱮᱠᱟ? ᱫᱮᱵᱽᱱᱟᱜᱚᱨᱤ ᱛᱮ ᱡᱩᱫᱤᱢ ᱮᱢᱟ, ᱚᱞᱟ, ᱛᱚ ᱚᱱᱟ ᱫᱚ ᱫᱚ ᱟᱠᱟᱨ ᱫᱟ, ᱤᱱᱟᱹᱛᱮ ᱠᱚᱢ ᱚᱞᱟ, ᱠᱚ ᱨᱮ ᱞᱟᱛᱟᱨ ᱨᱮ ᱦᱟᱞᱟᱱᱛᱮᱢ ᱞᱟᱜᱟᱣᱟ, ᱚᱠᱟ ᱫᱚ ᱟᱠᱟᱜ ᱠᱟᱱᱟ ᱞᱟᱛᱟᱨ ᱨᱮ, ᱛᱚᱵᱮ ᱚᱱᱟ ᱫᱚ ᱫᱟᱜ ᱨᱮᱭᱟᱜ ᱩᱪᱪᱟᱨᱚᱱ ᱚᱱᱟ ᱠᱚ ᱞᱟᱛᱟᱨ ᱨᱮ ᱪᱮᱫ ᱮᱢ ᱮᱢᱟᱜᱼᱟ ᱜᱚᱢᱠᱮ? ᱚᱱᱟ ᱫᱚ ᱠᱚ ᱞᱟᱛᱟᱨ ᱨᱮ ᱪᱮᱫ ᱮᱢ ᱮᱢᱟᱜᱼᱟ? ᱦᱟᱞᱟᱱᱛ ᱚᱠᱟᱢ ᱠᱮᱪᱟᱜ ᱤᱭᱟᱹᱢ ᱵᱟᱵᱟ, ᱚᱱᱮ ᱚᱱᱟ ᱡᱟᱦᱟᱸᱢ ᱴᱩᱰᱟᱹᱜ ᱞᱟᱹᱜᱤᱫ, ᱜᱮᱫᱟᱜ ᱞᱟᱹᱜᱤᱫ ᱥᱮ ᱠᱮᱪᱟᱜ ᱞᱟᱹᱜᱤᱫ ᱡᱟᱦᱟᱸᱢ ᱮᱢᱟᱜ ᱞᱟᱹᱜᱤᱫ, ᱚᱱᱟ ᱫᱮᱵᱽᱱᱟᱜᱚᱨᱤ ᱪᱤᱠᱤ ᱨᱮ ᱢᱮᱱᱟᱜ ᱟᱠᱟᱫᱟ? ᱪᱤᱠᱤ ᱨᱮ ᱢᱮᱱᱟᱜ ᱟᱠᱟᱫᱟ ᱠᱤ? ᱥᱮ ᱚᱱᱟ ᱫᱚᱠᱚ ᱵᱟᱹᱭᱥᱟᱹᱣ ᱠᱟᱣᱫᱟ? ᱢᱟᱥᱮ ᱢᱤᱫ ᱫᱷᱟᱣ ᱞᱟᱦᱟ ᱱᱚᱣᱟ ᱰᱟᱣᱩᱴ ᱠᱞᱤᱭᱟᱨ ᱜᱚᱫ ᱠᱟᱜ ᱢᱮ᱾ ᱥᱩᱱᱤᱞ ᱜᱚᱢᱠᱮ᱾ ᱡᱟᱦᱟᱱ ᱵᱷᱟᱥᱟ ᱜᱮ ᱚᱞ ᱞᱟᱹᱜᱤᱫ ᱛᱮ ᱚᱱᱟ ᱚᱠᱟ ᱵᱟᱹᱭᱥᱟᱹᱣ ᱟᱠᱟᱱᱟ, ᱴᱷᱤᱠ ᱜᱮᱭᱟ, ᱟᱫᱚ ᱚᱱᱟ ᱛᱮᱜᱮ ᱚᱱᱟ ᱫᱟᱜ ᱨᱮᱭᱟᱜ ᱩᱪᱪᱟᱨᱚᱱ ᱩᱰᱩᱠᱚᱜ ᱠᱟᱱᱟ᱾ ᱟᱨ ᱟᱪᱪᱷᱟ, ᱪᱤᱠᱤ ᱛᱮᱫᱚ ᱫᱟᱜ ᱨᱮᱱᱟᱜ ᱩᱪᱪᱟᱨᱚᱱ ᱵᱟᱝ ᱩᱰᱩᱠᱚᱜ ᱠᱟᱱ ᱛᱟᱦᱮᱸᱫ ᱛᱮ, ᱥᱩᱱᱤᱞ ᱜᱚᱢᱠᱮ? ᱜ ᱨᱮᱭᱟᱜ ᱠᱩᱪ ᱚᱱᱟ ᱫᱚ ᱜ ᱫᱚ ᱵᱟᱝ ᱠᱟᱱᱟ ᱜᱚᱢᱠᱮ, ᱚᱱᱟ ᱫᱚ ᱚᱜ ᱠᱟᱱᱟ᱾ ᱞᱟᱹᱭᱟᱢ ᱠᱟᱱ ᱫᱚ, ᱚᱱᱟ ᱫᱚ ᱜᱚ ᱫᱚ ᱵᱟᱝ ᱠᱟᱱᱟ᱾ ᱟᱢ ᱜᱚ ᱛᱤᱱ ᱜᱷᱟᱹᱲᱤᱡ ᱮᱢ ᱩᱪᱨᱟᱹᱣᱟ ᱥᱮ, ᱛᱤᱱ ᱜᱷᱟᱹᱲᱤᱡ ᱮᱢ ᱞᱟᱹᱭᱟ, ᱩᱱ ᱦᱟᱹᱵᱤᱡ ᱟᱢ ᱫᱟᱜ ᱜᱮᱛᱚ ᱵᱟᱢ ᱞᱟᱹᱭ ᱫᱟᱲᱮᱭᱟᱜᱼᱟ᱾ ᱢᱮᱱᱠᱷᱟᱱ ᱮᱱ ᱨᱮᱦᱚᱸ ᱥᱩᱱᱤᱞ ᱜᱚᱢᱠᱮ, ᱟᱢ ᱴᱷᱮᱱ ᱠᱷᱚᱱ ᱵᱟᱰᱟᱭ ᱥᱟᱱᱟᱧᱟ, ᱥᱩᱫᱷᱩ ᱤᱧ ᱢᱚᱛᱚ ᱫᱚ ᱵᱟᱝ, ᱫᱤᱥᱚᱢ ᱦᱚᱲ ᱛᱤᱦᱤᱧ ᱜᱚᱴᱟ ᱵᱟᱰᱟᱭ ᱥᱟᱱᱟᱭᱮᱫ ᱠᱚᱣᱟ ᱡᱮ ᱡᱟᱦᱟᱸ ᱚᱠᱛᱚ ᱢᱤᱥᱚᱱ ᱚᱞᱪᱤᱠᱤ, ᱢᱮᱱᱫᱚ 2025 ᱛᱮ ᱥᱟᱱᱟᱢ ᱥᱟᱱᱛᱟᱲ ᱦᱚᱯᱚᱱ ᱪᱤᱠᱤ ᱵᱚᱱ ᱪᱮᱫᱟ, ᱱᱚᱣᱟ ᱡᱚᱠᱷᱚᱱ ᱜᱚᱴᱟ ᱯᱟᱥᱱᱟᱜ ᱠᱟᱱᱟ, ᱜᱚᱴᱟ ᱱᱚᱣᱟ ᱨᱮᱱᱟᱜ ᱠᱟᱹᱢᱤ ᱦᱚᱨᱟ ᱛᱚᱨᱟᱜ ᱠᱟᱱᱟ, ᱥᱟᱱᱛᱟᱞ ᱯᱟᱨᱜᱟᱱᱟ ᱨᱮ ᱱᱚᱣᱟ ᱨᱮᱱᱟᱜ ᱵᱤᱨᱳᱫᱷ ᱪᱮᱫᱟᱜ? ᱯᱨᱚᱯᱟᱨ ᱨᱤᱡᱚᱱ ᱪᱮᱫ? ᱫᱤᱥᱚᱢ ᱦᱚᱲ ᱵᱟᱰᱟᱭ ᱥᱟᱱᱟᱭᱮᱫ ᱠᱚᱣᱟ᱾ ᱤᱧ ᱚᱱᱟ ᱦᱚᱛᱮᱡ ᱛᱮ ᱟᱨᱦᱚᱸ ᱢᱤᱫ ᱫᱷᱟᱣ ᱱᱚᱣᱟ ᱠᱩᱠᱞᱤᱧ ᱫᱚᱦᱚᱭᱮᱫᱟ, ᱯᱨᱚᱯᱟᱨ ᱨᱤᱡᱚᱱ ᱪᱮᱫ? ᱱᱚᱣᱟ ᱫᱚ, ᱱᱚᱣᱟ ᱢᱤᱥᱚᱱ ᱯᱩᱨᱟᱹᱜ ᱠᱟᱱᱟ, ᱱᱚᱣᱟ ᱤᱭᱟᱹᱛᱮ ᱵᱤᱨᱳᱫᱷ ᱦᱩᱭᱩᱜ ᱠᱟᱱᱟ, ᱥᱮ ᱠᱟᱛᱷᱟ ᱫᱚ ᱵᱟᱝ ᱠᱟᱱᱟ᱾ ᱤᱧ ᱵᱩᱡᱽ ᱠᱤᱫᱟᱹᱧ, ᱢᱮᱱᱠᱷᱟᱱ ᱪᱤᱠᱤ ᱵᱤᱨᱳᱫᱷ ᱨᱮᱱᱟᱜ ᱟᱥᱚᱞ ᱠᱟᱨᱚᱱ ᱪᱮᱫ ᱠᱟᱱᱟ? ᱢᱮᱱ ᱨᱤᱡᱚᱱ ᱪᱮᱫ ᱠᱟᱱᱟ? ᱟᱫᱚ ᱩᱱ ᱡᱚᱠᱷᱮᱡ ᱢᱟᱱ ᱞᱤᱭᱟ ᱡᱟᱦᱟᱸᱭ ᱦᱚᱲ ᱩᱱᱟᱹᱜ ᱡᱟᱱᱠᱟᱨ ᱦᱚᱲ ᱵᱟᱠᱚ ᱛᱟᱦᱮᱸ ᱠᱟᱱᱟ, ᱵᱟᱠᱚ ᱦᱩᱫᱤᱥᱮᱫ ᱠᱟᱱ ᱛᱟᱦᱮᱱᱟ ᱵᱚᱞᱮ ᱱᱚᱝᱠᱟ ᱦᱚᱸ ᱦᱩᱭᱩᱜᱼᱟ ᱢᱮᱱᱛᱮ᱾ ᱟᱫᱚ ᱱᱤᱛᱚᱜ ᱡᱩᱫᱤ ᱵᱩᱡᱷᱟᱹᱣ ᱧᱟᱢᱚᱜ ᱠᱟᱱ ᱠᱷᱟᱡ, ᱱᱚᱣᱟ ᱞᱟᱹᱜᱤᱫ ᱫᱚ ᱡᱟᱦᱟᱱ ᱠᱟᱛᱷᱟ ᱫᱚ ᱨᱟᱠᱟᱵ ᱡᱟᱹᱨᱩᱲ ᱜᱮᱭᱟ᱾ ᱟᱨ ᱚᱱᱟ ᱚᱠᱟ ᱵᱟᱝ ᱩᱪᱪᱟᱨᱚᱱ ᱢᱚᱡᱽ ᱛᱮ ᱵᱟᱝ ᱦᱩᱭᱩᱜ ᱠᱟᱱᱟ, ᱚᱱᱟ ᱞᱟᱹᱜᱤᱫ ᱛᱮᱦᱚᱸ ᱱᱤᱛᱚᱜ ᱫᱚ ᱮᱱᱛᱮᱫ ᱠᱟᱛᱷᱟ ᱨᱚᱲ ᱨᱟᱠᱟᱵᱚᱜ ᱠᱟᱱᱟ, ᱟᱨ ᱵᱟᱠᱷᱟᱡ ᱫᱚ ᱚᱱᱠᱟᱱ ᱠᱟᱛᱷᱟ ᱩᱱᱟᱹᱜ ᱫᱤᱱ ᱫᱚ ᱡᱟᱦᱟᱱᱟᱜ ᱫᱚ ᱪᱮᱫ ᱱᱚᱰᱮ ᱥᱩᱱᱤᱞ ᱜᱚᱢᱠᱮ, ᱟᱨᱦᱚᱸ ᱢᱤᱫ ᱫᱷᱟᱣ ᱤᱧ ᱢᱮᱱ, ᱡᱟᱦᱟᱸ ᱥᱟᱵᱟᱫ ᱟᱢᱮᱢ ᱢᱮᱱ ᱠᱮᱫᱟ, ᱚᱱᱟ ᱨᱮᱱᱟᱜ ᱥᱯᱮᱞᱤᱝ ᱞᱟᱹᱭᱟᱫ ᱢᱮᱭᱟ, ᱚᱱᱟ ᱨᱮᱱᱟᱜ ᱩᱪᱨᱟᱹᱣ ᱞᱟᱹᱭᱟᱫ ᱢᱮᱭᱟ, ᱮᱱᱛᱮ ᱠᱷᱟᱱ ᱟᱢᱟᱜ ᱚᱠᱟ ᱴᱷᱮᱱ ᱦᱤᱫᱤᱡ ᱛᱟᱦᱮᱸᱭᱮᱱᱟ? ᱟᱨ ᱟᱢᱟᱜ ᱠᱤ ᱢᱚᱱᱮ ᱦᱩᱭᱩᱜ ᱠᱟᱱᱟ ᱮᱱ ᱨᱮᱦᱚᱸ ᱡᱮ ᱟᱯᱮᱭᱟᱜ ᱪᱤᱠᱤ ᱵᱤᱨᱳᱫᱷ ᱮᱠᱟᱞ ᱴᱷᱤᱠ ᱜᱮᱛᱟ ᱯᱮᱭᱟ? ᱮᱱ ᱨᱮᱦᱚᱸ ᱠᱤ ᱟᱢᱟᱜ ᱢᱚᱱᱮ ᱦᱩᱭᱩᱜᱚᱜ ᱠᱟᱱᱟ ᱡᱮ ᱟᱯᱮ ᱴᱷᱤᱠ ᱯᱮ ᱠᱟᱹᱢᱤᱭᱮᱫᱟ ᱪᱤᱠᱤ ᱵᱤᱨᱳᱫᱷ ᱠᱟᱛᱮ? ᱮᱱ ᱨᱮᱦᱚᱸ ᱠᱤ ᱢᱚᱱᱮ ᱦᱩᱭᱩᱜᱚᱜ ᱠᱟᱱᱟ? ᱥᱩᱱᱤᱞ ᱜᱚᱢᱠᱮ᱾ ᱚᱱᱟ ᱦᱤᱥᱟᱹᱵ ᱛᱮ ᱱᱚᱣᱟ ᱨᱮ, ᱚᱱᱟ ᱨᱮᱭᱟᱜ ᱟᱡ ᱦᱚᱸ, ᱟᱡ ᱚᱠᱟ ᱥᱯᱮᱞᱤᱝ ᱦᱩᱭᱩᱜ ᱠᱟᱱᱟ, ᱚᱱᱟ ᱦᱚᱸ ᱢᱚᱡᱽ ᱛᱮ ᱵᱟᱝ ᱩᱰᱩᱠᱚᱜ ᱠᱟᱱᱟ᱾ ᱚᱱᱟ ᱨᱮᱦᱚᱸ ᱜᱚᱢᱠᱮ, ᱟᱡ ᱚᱱᱟ ᱚᱸᱰᱮ ᱫᱚ ᱤᱭᱟᱹᱨᱮ, ᱮᱠᱟᱞ, ᱦᱮᱸ᱾ ᱚᱱᱟ ᱫᱚ ᱡᱟᱦᱟᱸ ᱟᱡ ᱠᱟᱱᱟ, ᱚᱱᱟ ᱫᱚ ᱟᱡ ᱜᱮ ᱩᱪᱨᱟᱹᱜᱼᱟ᱾ ᱮᱨᱯᱚᱨ ᱚᱱᱟ ᱡᱚᱠᱷᱚᱱ ᱛᱟᱹᱯᱩᱜ ᱠᱮᱪᱮᱫ ᱟᱲᱟᱝ ᱨᱮ ᱚᱦᱚᱫ ᱮᱢ ᱵᱟᱹᱭᱥᱟᱹᱣᱟᱜᱼᱟ, ᱮᱸᱰᱮᱠᱷᱟᱱ ᱚᱱᱟ ᱯᱟᱨᱦᱟᱲᱚᱜᱼᱟ, ᱚᱱᱟ ᱫᱚ ᱟᱸᱡᱽ ᱢᱮᱱᱛᱮ ᱟᱫᱚ ᱩᱪᱨᱟᱹᱜᱼᱟ᱾ ᱮᱸᱰᱮᱠᱷᱟᱱ ᱟᱢᱟᱜ ᱥᱮ ᱟᱯᱮᱭᱟᱜ ᱱᱚᱰᱮ ᱯᱨᱚᱵᱞᱮᱢ ᱚᱠᱟ ᱴᱷᱮᱱ ᱛᱟᱯᱮ? ᱟᱯᱮᱭᱟᱜ ᱮᱱ ᱨᱮᱦᱚᱸ ᱦᱤᱫᱤᱡ ᱚᱠᱟ ᱴᱷᱮᱱ ᱛᱟᱯᱮ? ᱟᱡ ᱟᱨ ᱟᱸᱡᱽ, ᱱᱚᱰᱮ ᱢᱤᱫᱴᱟᱝ ᱚᱦᱚᱫ ᱨᱮᱱᱟᱜ ᱵᱮᱣᱦᱟᱨ ᱟᱨ ᱵᱟᱝ ᱵᱮᱣᱦᱟᱨ᱾ ᱥᱩᱱᱤᱞ ᱜᱚᱢᱠᱮ, ᱤᱧ ᱟᱢ ᱴᱷᱮᱱ ᱢᱤᱫᱴᱟᱝ ᱟᱨᱫᱟᱥ ᱛᱟᱦᱮᱱ ᱛᱤᱧᱟᱹ᱾ ᱡᱮ ᱫᱟᱨᱟᱭ ᱠᱟᱱ ᱫᱤᱱ ᱨᱮ ᱟᱨᱦᱚᱸ ᱡᱚᱠᱷᱚᱱ ᱱᱤᱝᱠᱟᱹ ᱜᱮ ᱫᱩᱲᱩᱵ ᱧᱟᱯᱟᱢ ᱦᱩᱭᱩᱜᱼᱟ, ᱩᱱᱛᱮ ᱪᱤᱠᱤ, ᱟᱥᱚᱜ ᱟᱹᱧ ᱡᱮ ᱪᱤᱠᱤ ᱟᱢ ᱯᱩᱨᱟᱹᱯᱩᱨᱤ ᱴᱷᱟᱢ ᱴᱷᱟᱢ ᱴᱷᱟᱹᱣᱠᱟᱹ ᱴᱷᱟᱹᱣᱠᱟᱹ ᱟᱨᱠᱤ ᱪᱮᱫ ᱠᱟᱛᱮ ᱮᱢ ᱫᱩᱲᱩᱵ ᱛᱟᱵᱚᱱᱟ᱾ ᱟᱨ ᱤᱧ ᱱᱚᱣᱟ ᱦᱚᱸᱧ ᱠᱷᱚᱡᱚᱜᱼᱟ ᱡᱮ ᱟᱯᱮ ᱡᱟᱦᱟᱸ ᱛᱤᱱᱟᱹᱜ ᱦᱚᱲ ᱯᱮ ᱯᱨᱚᱴᱮᱥᱴ ᱮᱫᱟ, ᱠᱚᱢ ᱥᱮ ᱠᱚᱢ ᱵᱟᱰᱟᱭ ᱠᱟᱛᱮ ᱯᱨᱚᱴᱮᱥᱴ ᱯᱮ᱾ ᱪᱤᱠᱤ ᱟᱯᱮ ᱞᱟᱦᱟ ᱵᱩᱡᱽ ᱞᱮᱯᱮ, ᱵᱟᱰᱟᱭ ᱞᱮᱯᱮ, ᱪᱮᱫ ᱞᱮᱯᱮ, ᱛᱟᱨᱯᱚᱨᱮ ᱟᱯᱮ ᱯᱨᱚᱴᱮᱥᱴ ᱯᱮ᱾ ᱵᱟᱝ ᱵᱟᱰᱟᱭ ᱠᱟᱛᱮ ᱯᱨᱚᱴᱮᱥᱴ ᱫᱚ ᱚᱠᱟ ᱞᱮᱠᱟᱱᱟᱜ ᱠᱟᱹᱢᱤ ᱦᱚᱨᱟ ᱱᱚᱣᱟ ᱫᱚ? ᱟᱢ ᱢᱤᱫᱴᱟᱝ ᱴᱷᱤᱠ ᱴᱷᱟᱠ ᱞᱚᱡᱤᱠ ᱵᱟᱢ ᱞᱟᱹᱭ ᱫᱟᱲᱮᱭᱟᱜ ᱠᱟᱱᱟ᱾ ᱱᱚᱣᱟ ᱫᱚ ᱚᱠᱟ ᱞᱮᱠᱟᱱ ᱯᱨᱚᱴᱮᱥᱴ? ᱱᱚᱣᱟ ᱫᱚ ᱟᱹᱣᱦᱟᱹ ᱯᱨᱚᱴᱮᱥᱴ ᱛᱚ ᱮᱸᱰᱮᱠᱷᱟᱱ᱾ ᱡᱟᱦᱟᱱᱟᱜ ᱞᱟᱵᱷ ᱦᱩᱭᱩᱜᱼᱟ? ᱟᱹᱠᱷᱤᱨ ᱨᱮ ᱟᱵᱚᱣᱟᱜ ᱜᱮᱛᱚ ᱞᱚᱥ᱾ ᱛᱤᱦᱤᱧ ᱦᱚᱸ ᱪᱤᱠᱤ ᱞᱟᱹᱭ ᱛᱮᱵᱚᱱ ᱛᱟᱯᱟᱢᱟ, ᱜᱟᱯᱟ ᱦᱚᱸ ᱪᱤᱠᱤ ᱞᱟᱹᱭ ᱛᱮᱵᱚᱱ ᱛᱟᱯᱟᱢᱟ᱾ ᱡᱟᱦᱟᱸ ᱴᱷᱮᱱ ᱚᱞᱪᱤᱠᱤ ᱡᱚᱛᱚ ᱦᱚᱲ ᱠᱚ ᱢᱟᱱᱟᱣ ᱵᱟᱛᱟᱣ ᱦᱟᱛᱟᱣ ᱮᱫᱟ, ᱟᱨ ᱟᱯᱮ ᱚᱸᱰᱮ ᱚᱞᱪᱤᱠᱤ ᱯᱮ ᱵᱤᱨᱳᱫ ᱮᱫᱟ, ᱱᱚᱣᱟ ᱛᱮᱫᱚ ᱨᱟᱯᱟᱪᱟᱜ ᱜᱮ ᱟᱯᱮ ᱯᱮ ᱥᱤᱨᱡᱟᱹᱣ ᱮᱫᱟ, ᱮᱴᱟᱜ ᱦᱚᱲ ᱛᱚ ᱟᱨ ᱵᱟᱝ ᱠᱚ ᱥᱤᱨᱡᱟᱹᱣ ᱮᱫᱟ᱾ ᱟᱨ ᱪᱤᱠᱤ ᱟᱯᱮ ᱚᱱᱟ ᱵᱟᱭᱤᱴ ᱠᱚᱨᱮ ᱦᱚᱸ ᱡᱟᱦᱟᱸ ᱠᱚ ᱞᱟᱹᱭ ᱠᱟᱫᱟ, ᱡᱟᱦᱟᱸ ᱫᱟᱜ ᱨᱮᱱᱟᱜ, ᱟᱢ ᱦᱚᱸ ᱱᱚᱰᱮ ᱚᱱᱟ ᱫᱟᱜ ᱨᱮᱱᱟᱜ ᱮᱢ ᱞᱟᱹᱭ ᱠᱮᱫᱟ, ᱚᱱᱟ ᱫᱟᱜ ᱨᱮᱱᱟᱜ ᱡᱟᱦᱟᱸ ᱰᱟᱣᱩᱴ ᱛᱟᱦᱮᱸ ᱠᱟᱱ ᱛᱟᱯᱮᱭᱟ ᱥᱮ ᱦᱤᱫᱤᱡ ᱛᱟᱦᱮᱸ ᱠᱟᱱ ᱛᱟᱯᱮᱭᱟ, ᱟᱥᱚᱜ ᱟᱹᱧ ᱚᱱᱟ ᱨᱮᱱᱟᱜ ᱥᱯᱮᱞᱤᱝ ᱟᱯᱮᱧ ᱞᱟᱹᱭᱟᱫ ᱯᱮᱭᱟ, ᱥᱮ ᱚᱱᱟ ᱚᱦᱚᱫ ᱨᱮᱱᱟᱜ ᱵᱮᱣᱦᱟᱨ ᱦᱚᱸ ᱞᱟᱹᱭ ᱦᱩᱭᱱᱟ, ᱡᱟᱦᱟᱸᱛᱮ ᱚᱱᱮ ᱚᱱᱟ ᱫᱟᱜ ᱟᱨ ᱫᱟᱜᱽ ᱨᱮᱱᱟᱜ ᱵᱷᱮᱱᱮᱜᱟᱨ ᱚᱠᱟ ᱴᱷᱮᱱ, ᱚᱱᱟ ᱯᱮ ᱵᱩᱡᱷᱟᱹᱣ ᱫᱟᱲᱮᱭᱟᱫᱟ᱾ ᱢᱮᱱᱠᱷᱟᱱ ᱮᱱ ᱨᱮᱦᱚᱸ ᱱᱚᱣᱟ ᱯᱨᱚᱴᱮᱥᱴ ᱡᱟᱦᱟᱸ ᱠᱟᱱ ᱛᱟᱯᱮᱭᱟ, ᱟᱞᱮᱭᱟᱜ ᱫᱚ ᱢᱚᱱᱮ ᱦᱩᱭᱩᱜᱚᱜᱼᱟ ᱠᱚᱢ ᱥᱮ ᱠᱚᱢ ᱟᱹᱣᱦᱟᱹ ᱯᱨᱚᱴᱮᱥᱴ ᱠᱟᱱ ᱛᱟᱯᱮᱭᱟ᱾ ᱫᱟᱨᱟᱭ ᱠᱟᱱ ᱫᱤᱱ ᱨᱮ ᱡᱩᱫᱤ ᱯᱮ ᱯᱨᱚᱴᱮᱥᱴᱟ, ᱞᱟᱦᱟ ᱪᱤᱠᱤ ᱪᱮᱫ ᱯᱮ, ᱪᱮᱢᱮᱫ ᱛᱟᱵᱚᱱ ᱯᱮ, ᱚᱱᱟ ᱛᱟᱭᱚᱢ ᱯᱨᱚᱴᱮᱥᱴ ᱯᱮ, ᱨᱟᱹᱥᱠᱟᱹ ᱞᱮ ᱟᱹᱭᱠᱟᱹᱣᱟ᱾ ᱮᱱᱛᱮ ᱠᱷᱟᱱ ᱛᱮᱦᱮᱧᱟᱜ ᱜᱟᱞᱢᱟᱨᱟᱣ ᱱᱚᱰᱮ ᱜᱮᱵᱚᱱ ᱢᱩᱪᱟᱹᱫᱟ᱾ ᱟᱨ ᱟᱵᱚ ᱥᱟᱶ ᱨᱮᱠᱤᱱ ᱡᱚᱯᱲᱟᱣ ᱟᱠᱟᱱ ᱛᱟᱦᱮᱸᱫ ᱚᱞᱪᱤᱠᱤ ᱵᱤᱨᱳᱫᱷ ᱨᱮ ᱡᱟᱦᱟᱸᱭ ᱛᱟᱦᱮᱸ ᱠᱟᱱᱟ ᱥᱩᱱᱤᱞ ᱢᱩᱨᱢᱩ ᱜᱚᱢᱠᱮ, ᱟᱨ ᱥᱟᱯᱳᱨᱴ ᱨᱮ ᱡᱟᱦᱟᱸᱭ ᱛᱟᱦᱮᱸ ᱠᱟᱱᱟ ᱪᱩᱱᱰᱟᱹ ᱥᱚᱨᱮᱱ ᱜᱚᱢᱠᱮ᱾ ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ᱾ ᱟᱨ ᱟᱵᱚᱣᱟᱜ ᱱᱚᱣᱟ ᱪᱤᱠᱤ ᱵᱟᱵᱚᱛ ᱠᱚᱱᱴᱨᱳᱵᱷᱟᱨᱥᱤ ᱡᱟᱦᱟᱸ ᱪᱟᱞᱟᱜ ᱠᱟᱱᱟ, ᱱᱚᱣᱟ ᱫᱚ ᱯᱟᱞᱮᱱ ᱠᱚᱱᱴᱨᱳᱵᱷᱟᱨᱥᱤ ᱜᱮ ᱵᱟᱝ ᱠᱟᱱᱟ, ᱯᱟᱞᱮᱱ ᱢᱤᱫ ᱵᱟᱨ ᱦᱚᱲ ᱡᱟᱦᱟᱸᱭ ᱠᱚᱱᱴᱨᱳᱵᱷᱟᱨᱥᱤ ᱱᱚᱣᱟ ᱠᱚ ᱥᱤᱨᱡᱟᱹᱣ ᱟᱠᱟᱫᱟ ᱥᱮ ᱠᱚ ᱨᱟᱠᱟᱵ ᱟᱠᱟᱫᱟ, ᱩᱱᱠᱩᱣᱟᱜ ᱯᱟᱞᱮᱱ ᱪᱤᱠᱤ ᱵᱟᱰᱟᱭ ᱵᱟᱹᱱᱩᱜ ᱟᱠᱟᱫ ᱛᱟᱠᱚᱣᱟ᱾ ᱡᱩᱫᱤ ᱵᱟᱰᱟᱭ ᱛᱟᱦᱮᱸ ᱠᱚᱜᱼᱟ, ᱱᱚᱣᱟ ᱯᱟᱹᱛᱭᱟᱹᱣ ᱢᱮᱱᱟᱜ ᱟᱠᱟᱫᱟ, ᱵᱟᱠᱚ ᱵᱤᱨᱳᱫᱷ᱾ ᱮᱱᱛᱮᱠᱷᱟᱱ ᱛᱮᱦᱮᱧᱟᱜ ᱜᱟᱞᱢᱟᱨᱟᱣ ᱱᱚᱰᱮ ᱜᱮᱵᱚᱱ ᱢᱩᱪᱟᱹᱫ ᱠᱮᱫᱟ᱾ ᱡᱚᱦᱟᱨ᱾